ᱚᱱᱠᱟ ᱫᱚᱦᱚᱭ ᱦᱩᱭᱩᱜᱼᱟ, ᱱᱚᱝᱠᱟ᱾ ᱥᱟᱢᱟᱝ ᱥᱮᱫ ᱫᱚᱦᱚᱭ ᱦᱩᱭᱩᱜᱼᱟ ᱱᱚᱰᱮ ᱠᱷᱚᱱ᱾ ᱥᱟᱯᱷᱟ ᱧᱚᱜ ᱠᱟᱜ ᱯᱮ᱾ ᱥᱟᱯᱷᱟ ᱤᱫᱤ ᱢᱮ, ᱵᱟᱝ ᱥᱟᱯᱷᱟ ᱤᱫᱤ ᱢᱮ᱾ ᱥᱟᱯᱷᱟ ᱱᱟ ᱛᱚ᱾ ᱛᱟᱭᱚᱢ ᱠᱮᱢᱮᱨᱟ ᱥᱮᱫ ᱠᱷᱚᱡ ᱤᱭᱟᱹ, ᱛᱟᱭᱚᱢ ᱥᱮᱫ ᱠᱷᱚᱡ ᱟᱹᱰᱤ ᱵᱷᱟᱜᱮ᱾ ᱮᱱᱠᱷᱟᱱ ᱤᱱᱟᱹ ᱫᱚ ᱠᱟᱹᱴᱤᱡ ᱮ ᱧᱟᱢ ᱛᱩᱫ ᱠᱟᱫᱟ᱾ ᱱᱤᱭᱟᱹ ᱵᱟᱝ ᱦᱩᱭᱩᱜᱼᱟ᱾ ᱵᱟᱝ ᱛᱟᱦᱮᱱᱟ᱾ ᱮᱢ ᱠᱟᱜ ᱠᱤᱱᱟ ᱵᱩᱠᱤᱝ ᱠᱮᱫᱟ᱾ ᱱᱚᱛᱮ ᱦᱟᱱᱟ ᱱᱚᱛᱮ ᱥᱟᱵ ᱢᱮ, ᱱᱚᱛᱮ ᱥᱟᱵ ᱢᱮ᱾ ᱱᱚᱛᱮ ᱥᱟᱵ ᱢᱮ᱾ ᱪᱮᱫ ᱪᱤᱠᱟᱹᱧ ᱢᱮᱱᱛᱮ? ᱰᱟᱨᱦᱟ ᱵᱟᱝ ᱰᱟᱨᱦᱟᱜ ᱠᱟᱱᱟ᱾ ᱱᱚᱛᱮ ᱠᱷᱚᱱ ᱢᱟ ᱟᱨᱚ ᱵᱷᱟᱜᱮ ᱵᱩᱡᱷᱟᱹᱜᱼᱟ᱾ ᱱᱚᱛᱮ ᱨᱮ᱾ ᱰᱟᱨᱦᱟᱜ ᱜᱮᱭᱟ ᱱᱚᱝᱠᱟ ᱫᱚ᱾ ᱯᱷᱮᱰᱚᱜ᱾ ᱡᱟᱦᱟᱸ ᱠᱚ ᱜᱟᱛᱮ ᱠᱚ ᱩᱥᱟᱹᱨᱟ ᱩᱥᱟᱹᱨᱟ ᱛᱮ ᱦᱤᱡᱩᱜ ᱯᱮ᱾ ᱨᱚᱠᱚᱡ ᱥᱤ ᱠᱚ ᱨᱚᱠᱚᱡ᱾ ᱛᱮᱦᱮᱧ ᱫᱚ ᱨᱚᱠᱚᱡ ᱮ ᱥᱤᱭᱮᱫ ᱠᱚᱣᱟ, ᱨᱚᱠᱚᱡ ᱥᱩ ᱥᱩ ᱛᱮ ᱪᱮᱦᱨᱟᱭ ᱫᱮᱦᱮ ᱦᱩᱭ ᱠᱟᱱᱟ᱾ ᱤᱧ ᱫᱚ ᱨᱚᱠᱚᱡ ᱤᱧ ᱥᱤᱭᱮᱫ ᱠᱚᱣᱟ, ᱨᱚᱠᱚᱡ ᱥᱩ ᱥᱩ ᱛᱮᱜᱮ ᱞᱟᱭᱤᱵᱷ ᱨᱮ ᱦᱮᱡ ᱦᱩᱭ ᱠᱟᱱᱟ᱾ ᱩᱥᱟᱹᱨᱟ ᱩᱥᱟᱹᱨᱟ ᱛᱟᱵᱚᱱ ᱯᱮ, ᱞᱟᱭᱤᱠ ᱛᱟᱵᱚᱱ ᱯᱮ᱾ ᱟᱭᱢᱟ ᱫᱤᱱ ᱦᱩᱭᱮᱱ ᱛᱮ ᱱᱤᱭᱟᱹᱴᱟᱜ, ᱟᱭᱢᱟ ᱫᱤᱱ ᱦᱩᱭᱮᱱ ᱛᱮ ᱱᱤᱭᱟᱹ ᱤᱭᱟᱹᱜ ᱠᱟᱱᱟ, ᱥᱮ ᱥᱤᱞᱤᱧᱚᱜ ᱠᱟᱱᱟ᱾ ᱟᱭᱢᱟ ᱫᱤᱱ ᱦᱩᱭ ᱫᱚ ᱵᱟᱝ, ᱩᱱᱠᱤᱱ ᱠᱤᱱ ᱮᱢ ᱠᱟᱜ ᱠᱤᱱ ᱛᱟᱦᱮᱸ, ᱛᱚᱠᱷᱚᱱ ᱠᱷᱚᱡ ᱤᱭᱟᱹᱣ ᱠᱟᱱᱟ᱾ ᱨᱟᱹᱯᱩᱫ ᱠᱟᱱᱟ᱾ ᱞᱟᱛᱟᱨ ᱨᱮᱱᱟᱜ ᱤᱭᱟᱹ ᱯᱟᱞᱴᱟᱣ ᱞᱮᱠᱷᱟᱡ ᱜᱮ ᱦᱩᱭᱩᱜᱼᱟ, ᱠᱞᱤᱯ ᱛᱮ ᱯᱟᱞᱴᱟᱣ ᱞᱮᱠᱷᱟᱡ ᱜᱮ ᱦᱩᱭᱩᱜᱼᱟ᱾ ᱡᱚᱦᱟᱨ ᱜᱮ ᱜᱟᱛᱮ ᱠᱚ, ᱪᱮᱫ ᱞᱮᱠᱟ ᱦᱮᱱᱟᱜ ᱯᱮᱭᱟ? ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱟᱨ ᱪᱮᱫ ᱯᱮ ᱪᱤᱠᱟᱹᱭᱮᱫᱟ? ᱟᱹᱞᱤᱧ ᱫᱚ ᱱᱚᱜᱼᱚᱭ ᱛᱮᱦᱮᱧ ᱫᱩᱲᱩᱵ ᱫᱩᱲᱩᱵ ᱠᱟᱹᱢᱤ ᱞᱤᱧ ᱧᱟᱢ ᱠᱟᱜᱼᱟ᱾ ᱟᱯᱮ ᱦᱚᱸ ᱠᱚᱢᱮᱱᱴ ᱜᱚᱫ ᱛᱟᱵᱚᱱ ᱯᱮ᱾ ᱞᱟᱭᱤᱠ ᱛᱟᱵᱚᱱ ᱯᱮ, ᱩᱥᱟᱹᱨᱟ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ᱾ ᱦᱮᱞᱳ ᱜᱟᱛᱮ ᱠᱚ, ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ? ᱟᱨ ᱟᱹᱞᱤᱧ ᱫᱚ ᱛᱤᱦᱤᱧ ᱫᱚ ᱟᱹᱰᱤ ᱡᱟᱹᱥᱛᱤ ᱡᱳᱨ ᱞᱤᱧ ᱠᱟᱹᱢᱤ ᱞᱟᱜᱟᱣ ᱠᱟᱱᱟ᱾ ᱧᱮᱞ ᱞᱤᱧ ᱯᱮ᱾ ᱡᱟᱹᱥᱛᱤ ᱜᱮᱞᱤᱧ ᱠᱟᱹᱢᱤᱭᱮᱫᱟ ᱛᱮᱦᱮᱧ ᱫᱚ᱾ ᱟᱨ ᱦᱮᱡ ᱜᱚᱫ ᱛᱟᱵᱚᱱ ᱯᱮ, ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱷᱚᱵᱤ ᱪᱮᱫ ᱞᱮᱠᱟ ᱧᱮᱞᱚᱜ ᱠᱟᱱᱟ, ᱠᱚᱢᱮᱱᱴ ᱨᱮ ᱞᱟᱹᱭ ᱛᱟᱵᱚᱱ ᱯᱮ᱾ ᱥᱟᱣᱩᱱᱰ ᱪᱮᱫ ᱞᱮᱠᱟ ᱦᱤᱡᱩᱜ ᱠᱟᱱᱟ? ᱪᱮᱫ ᱞᱮᱠᱟ ᱧᱮᱞᱚᱜ ᱠᱟᱱᱟ, ᱥᱟᱯᱷᱟ ᱜᱮᱥᱮ ᱦᱮᱸᱫᱮ ᱜᱮ ᱧᱮᱞᱚᱜ ᱠᱟᱱᱟ? ᱟᱹᱰᱤ ᱡᱟᱹᱥᱛᱤ ᱠᱟᱹᱢᱤᱭᱮᱫᱟ ᱜᱟᱛᱮ ᱠᱚ, ᱧᱮᱞ ᱯᱮ᱾ ᱦᱤᱡᱩᱜ ᱯᱮ, ᱟᱯᱮ ᱯᱮ ᱠᱟᱹᱢᱤ ᱠᱷᱟᱡ ᱫᱚ᱾ ᱱᱤᱭᱟᱹ ᱱᱚᱠᱨᱤ ᱠᱟᱹᱢᱤ ᱠᱚ ᱮᱢ ᱠᱟᱜ ᱞᱮᱭᱟ᱾ ᱧᱮᱞ ᱯᱮ ᱚᱠᱟᱴᱟᱜ ᱥᱩᱨ ᱨᱮ ᱠᱟᱱᱟ ᱨᱚᱠᱚᱡ᱾ ᱢᱤᱢᱤᱫ ᱫᱷᱟᱣ ᱞᱩᱪᱟᱭᱟ ᱟᱨ ᱤᱧ ᱵᱟᱨ ᱫᱷᱟᱣ ᱤᱧ ᱞᱩᱪᱟᱭᱟ᱾ ᱠᱚᱢᱮᱱᱴ ᱨᱮ ᱞᱟᱹᱭ ᱛᱟᱵᱚᱱ ᱯᱮ ᱩᱥᱟᱹᱨᱟ ᱩᱥᱟᱹᱨᱟ᱾ ᱟᱨ ᱦᱮᱡ ᱜᱚᱫ ᱛᱟᱵᱚᱱ ᱯᱮ, ᱞᱚᱜᱚᱱ ᱞᱚᱜᱚᱱ ᱠᱚᱢᱮᱱᱴ ᱛᱟᱵᱚᱱ ᱯᱮ᱾ ᱞᱟᱭᱤᱠ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱠᱟᱹᱴᱤᱡ ᱠᱟᱹᱴᱤᱡ᱾ ᱛᱮᱛᱩᱞᱤ ᱨᱮᱱᱟᱜ ᱤᱧ ᱠᱤᱨᱤᱧ ᱟᱹᱜᱩᱭᱟ, ᱛᱮᱛᱩᱞ᱾ ᱦᱮᱸ, ᱟᱵᱟᱨ ᱱᱤᱛᱚᱝ ᱮᱱᱟᱝ ᱧᱚᱜ ᱜᱮᱢ ᱡᱚᱢ ᱠᱮᱫᱟ᱾ ᱱᱤᱛᱚᱝ ᱜᱮ ᱟᱵᱟᱨ ᱡᱟᱦᱟᱱᱟᱜ ᱱᱟᱜ ᱠᱤᱨᱤᱧ ᱟᱹᱜᱩᱭᱟ, ᱱᱤᱭᱟᱹᱧ ᱠᱤᱨᱤᱧ ᱟᱹᱜᱩᱭᱟ᱾ ᱫᱟᱠᱟ ᱟᱨ ᱢᱤᱫ ᱫᱷᱟᱣ ᱡᱚᱢ ᱢᱮᱥᱮ᱾ ᱤᱱᱠᱟᱹ ᱵᱮᱞᱟ ᱠᱷᱟᱡ ᱫᱚ ᱵᱟᱹᱱᱩᱜ ᱠᱟᱫᱮᱭᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱞᱟᱭᱤᱠ ᱨᱮ ᱮᱦᱚᱵᱚᱜ ᱛᱟᱵᱚᱱ ᱯᱮ᱾ ᱟᱨ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱢᱤᱫ ᱫᱷᱟᱣ ᱦᱟᱞᱟᱝ ᱠᱚᱣᱟ ᱟᱨ ᱤᱧ ᱵᱟᱨ ᱫᱷᱟᱣ ᱦᱟᱞᱟᱝ ᱠᱚᱣᱟ᱾ ᱧᱮᱞ ᱯᱮ ᱪᱮᱫᱠᱟᱧ ᱥᱩ ᱫᱟᱲᱮᱭᱟᱠᱚ ᱠᱟᱱᱟ ᱜᱟᱛᱮ ᱠᱚ᱾ ᱛᱚ ᱵᱟᱯᱮ ᱥᱩ ᱫᱟᱲᱮᱭᱟᱠᱚ ᱠᱮᱭᱟ? ᱟᱨ ᱮᱦᱚᱵ ᱛᱟᱵᱚᱱ ᱯᱮ ᱩᱥᱟᱹᱨᱟ ᱩᱥᱟᱹᱨᱟ ᱛᱮ, ᱠᱚᱢᱮᱱᱴ ᱜᱚᱫ ᱛᱟᱵᱚᱱ ᱯᱮ ᱪᱮᱫ ᱠᱚᱯᱮ ᱪᱤᱠᱟ ᱵᱟᱲᱟᱭᱮᱫ ᱠᱟᱱ ᱛᱟᱵᱚᱱᱟ᱾ ᱞᱟᱭᱤᱠ ᱜᱚᱫ ᱛᱟᱵᱚᱱ ᱯᱮ, ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱮᱭ᱾ ᱩᱱᱤ ᱚᱲᱟᱜ ᱡᱷᱤᱡ ᱠᱮᱫ ᱩᱱᱤ ᱢᱮᱨᱚᱢ ᱫᱚ ᱦᱟᱸᱜ᱾ ᱡᱚᱞᱫᱤ ᱡᱚᱞᱫᱤ ᱮᱦᱚᱵᱚᱜ ᱛᱟᱵᱚᱱ ᱯᱮ, ᱠᱚᱢᱮᱱᱴ ᱛᱟᱵᱚᱱ ᱯᱮ᱾ ᱚᱱᱛᱮ ᱪᱟᱞᱟᱣᱱᱟᱭ᱾ ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱯᱮ ᱤᱧᱟᱹᱜ ᱨᱚᱲ ᱯᱮ ᱟᱸᱡᱚᱢᱮᱫ ᱠᱟᱱ ᱛᱤᱧ ᱜᱮᱭᱟ ᱥᱮ ᱵᱟᱝ? ᱥᱟᱺᱜᱤᱧ ᱧᱚᱜ ᱨᱮ ᱫᱩᱲᱩᱵ ᱠᱟᱱᱟ᱾ ᱥᱟᱺᱜᱤᱧ ᱧᱚᱜ ᱨᱮᱜᱮᱧ ᱨᱚᱲ ᱮᱫᱟ᱾ ᱞᱟᱭᱤᱠ ᱜᱚᱫ ᱛᱟᱵᱚᱱ ᱯᱮ ᱜᱟᱛᱮ ᱠᱚ, ᱩᱥᱟᱹᱨᱟ ᱩᱥᱟᱹᱨᱟ ᱛᱮ ᱠᱚᱢᱮᱱᱴ ᱛᱟᱵᱚᱱ ᱯᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱞᱟᱹᱭ ᱛᱟᱵᱚᱱ ᱯᱮ᱾ ᱵᱟᱢ ᱪᱤᱠᱟᱹ ᱠᱟᱫᱟ᱾ ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ᱾ ᱪᱮᱫ ᱠᱚᱯᱮ ᱪᱤᱠᱟᱹ ᱵᱟᱲᱟᱭᱮᱫᱟ? ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱞᱟᱭᱤᱠ ᱛᱟᱵᱚᱱ ᱯᱮ, ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱩᱥᱟᱹᱨᱟ ᱩᱥᱟᱹᱨᱟ ᱞᱚᱜᱚᱱ ᱞᱚᱜᱚᱱ ᱦᱤᱡᱩᱜ ᱛᱟᱵᱚᱱ ᱯᱮ᱾ ᱮᱥᱠᱟᱨ ᱮᱥᱠᱟᱨ ᱛᱮᱜᱮᱧ ᱨᱚᱲ ᱛᱟᱵᱚᱱᱟ᱾ ᱨᱚᱲ ᱠᱚ ᱢᱮ ᱟᱢ ᱦᱚᱸ᱾ ᱤᱧ ᱫᱚ ᱪᱮᱫ ᱤᱧ ᱨᱚᱲ ᱠᱚᱣᱟ? ᱵᱟᱹᱱᱩᱜ ᱠᱚᱣᱟ ᱠᱚ ᱠᱚᱢᱮᱱᱴ ᱞᱮᱠᱷᱟᱡ᱾ ᱨᱚᱲ ᱠᱚ᱾ ᱠᱚᱢᱮᱱᱴ ᱟᱠᱚ ᱫᱚ ᱪᱮᱫ ᱤᱧ ᱨᱚᱲ ᱠᱚᱣᱟ? ᱡᱚᱞᱫᱤ ᱡᱚᱞᱫᱤ ᱠᱚᱢᱮᱱᱴ ᱛᱟᱵᱚᱱ ᱯᱮ, ᱡᱚᱞᱫᱤ ᱡᱚᱞᱫᱤ, ᱡᱚᱞᱫᱤ ᱡᱚᱞᱫᱤ᱾ ᱠᱚᱢᱮᱱᱴ ᱛᱟᱵᱚᱱ ᱯᱮ, ᱩᱥᱟᱹᱨᱟ ᱩᱥᱟᱹᱨᱟ ᱛᱮ ᱞᱟᱭᱤᱠ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ लाइक कीजिए, लाइक कीजिए, जल्दी जल्दी लाइक कीजिए, कमेंट कीजिए। ᱴᱟᱨᱦᱟᱜ ᱢᱮ ᱱᱟᱰᱮ᱾ ᱵᱟᱭ ᱴᱟᱨᱦᱟᱜ ᱠᱟᱱᱟ᱾ देखना पड़ेगा, पड़ेगा। ᱠᱟᱹᱴᱤᱡ ᱠᱟᱹᱴᱤᱡ ᱜᱮ ᱚᱱᱠᱟ ᱠᱚ ᱮᱢᱟᱜ ᱠᱚᱣᱟ, ᱡᱤᱞ ᱠᱚ ᱠᱟᱹᱴᱤᱡ ᱧᱮᱞ ᱠᱮᱫ᱾ ᱞᱟᱹᱴᱩ ᱧᱚᱜ ᱜᱮᱭᱟ ᱠᱚ ᱞᱟᱦᱟ ᱠᱷᱚᱡ ᱫᱚ᱾ ᱛᱷᱚᱲᱟ ᱜᱟᱱ ᱫᱚᱠᱚ ᱞᱟᱹᱴᱩ ᱧᱚᱜ ᱜᱮᱭᱟ ᱞᱟᱦᱟ ᱠᱷᱚᱡ ᱫᱚ, ᱵᱟᱝ? ᱦᱟᱨᱟ ᱧᱚᱜ ᱠᱟᱱᱟ ᱠᱚ᱾ ᱞᱟᱹᱴᱩ ᱧᱚᱜ᱾ ᱢᱟᱡᱷᱮ ᱥᱟᱡᱷᱮ ᱦᱮᱱᱟᱜ ᱠᱟᱜ ᱠᱚᱣᱟ ᱵᱟᱝ? ᱚᱱᱟ ᱫᱚ ᱵᱟᱪᱷᱟ ᱵᱟᱪᱷᱟ ᱛᱮ ᱟᱹᱜᱩ ᱠᱟᱜ ᱠᱚ ᱢᱚᱴᱟ ᱢᱚᱴᱟ ᱜᱮ᱾ ᱢᱚᱴᱟ ᱢᱚᱴᱟ ᱜᱮ᱾ ᱪᱮᱫ ᱵᱟᱪᱷᱟ ᱵᱟᱲᱟ ᱠᱚᱣᱟ ᱥᱮ ᱤᱱᱠᱟ ᱜᱮ? ᱟᱨ ᱡᱟᱦᱟᱸᱴᱟᱜ ᱠᱷᱮᱛ ᱨᱮ ᱦᱟᱞᱟᱝ ᱞᱮᱫ ᱠᱚ, ᱚᱱᱟ ᱠᱷᱮᱛ ᱨᱮᱜᱮ ᱦᱟᱞᱟᱝ ᱠᱮᱫ ᱠᱚᱣᱟ ᱱᱩᱠᱩ᱾ ᱦᱟᱨᱟ ᱧᱚᱜ ᱠᱟᱱᱟ ᱠᱚ᱾ ᱚᱠᱟᱴᱟᱜ ᱦᱟᱸᱜ ᱯᱮ ᱠᱚᱢᱮᱱᱴ ᱞᱮᱫ ᱛᱟᱵᱚᱱᱟ? ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱞᱟᱭᱤᱵᱷ ᱢᱟᱯᱮ ᱧᱮᱞᱮᱫ ᱠᱟᱱ ᱜᱮᱭᱟ, ᱯᱮ ᱠᱚᱢᱮᱱᱴᱮᱫ ᱠᱟᱱᱟ, ᱠᱚᱢᱮᱱᱴ ᱛᱟᱵᱚᱱ ᱯᱮ᱾ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱪᱮᱫ ᱞᱮᱠᱟ ᱦᱮᱱᱟᱜ ᱠᱟᱜ ᱯᱮᱭᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱱᱤᱛ ᱫᱚᱞᱤᱧ ᱠᱟᱹᱢᱤᱭᱮᱫᱟ, ᱠᱟᱹᱢᱤ ᱠᱟᱹᱢᱤ ᱛᱮᱜᱮ ᱞᱤᱧ ᱞᱟᱭᱤᱵᱷ ᱞᱤᱧ ᱵᱮᱱᱟᱣ ᱮᱫᱟ, ᱞᱟᱭᱤᱵᱷ ᱞᱤᱧ ᱵᱮᱱᱟᱣ ᱮᱫᱟ ᱠᱟᱹᱢᱤ ᱠᱟᱹᱢᱤ ᱛᱮᱜᱮ᱾ ᱚᱱᱠᱟ ᱥᱚᱢᱚᱭ ᱵᱟᱹᱞᱤᱧ ᱧᱟᱢᱟ ᱵᱟᱝ᱾ ᱥᱩ ᱵᱚᱨᱟᱵᱚᱨ᱾ ᱵᱚᱞᱚ ᱩᱛᱟᱹᱨᱚᱜ ᱠᱟᱱᱟ᱾ कमेंट कीजिए, लाइक कीजिए, जल्दी जल्दी कमेंट कीजिए, लाइक कीजिए। ᱨᱚᱲ ᱠᱚ ᱧᱟᱢ ᱦᱚᱸ᱾ ᱠᱚᱢᱮᱱᱴ ᱞᱟᱹᱜᱤᱫ ᱠᱷᱟᱱ ᱨᱚᱲ ᱠᱚ ᱦᱟᱸᱜ᱾ ᱠᱚᱢᱮᱱᱴ ᱞᱟᱹᱜᱤᱫ ᱠᱷᱟᱱ ᱴᱷᱤᱠ ᱜᱮ ᱨᱚᱲ ᱠᱚ ᱦᱟᱸᱜ᱾ ᱠᱚᱢᱮᱱᱴ ᱠᱚ ᱨᱚᱲ ᱠᱚ ᱢᱮᱥᱮ᱾ ᱠᱚᱢᱮᱱᱴ ᱞᱮᱠᱷᱟᱡ ᱜᱮ ᱨᱚᱲ ᱠᱚ ᱦᱟᱸᱜ᱾ ᱤᱧ ᱫᱚ ᱨᱚᱲ ᱠᱚ᱾ ᱦᱮᱸ, ᱠᱟᱹᱢᱤ ᱦᱩᱭᱩᱜ ᱠᱟᱱᱟ, ᱞᱟᱭᱤᱵᱷ ᱨᱮᱦᱚᱸ ᱦᱮᱡ ᱦᱩᱭ ᱠᱟᱱᱟ, ᱵᱟᱱᱟᱨ ᱥᱮᱫ ᱠᱟᱹᱢᱤ ᱦᱩᱭᱩᱜ ᱠᱟᱱᱟ᱾ ᱱᱩᱠᱩ ᱟᱯᱮ ᱥᱮ ᱨᱚᱠᱚᱡ ᱦᱮᱱᱟᱜ ᱠᱚᱜᱮᱭᱟ, ᱱᱩᱠᱩ ᱧᱮᱞ ᱠᱚ ᱛᱟᱞᱮ ᱥᱮ ᱨᱚᱠᱚᱡ᱾ ᱛᱤᱱ ᱛᱤᱱ ᱨᱮᱠᱚ ᱦᱟᱨᱟᱜ ᱠᱟᱱᱟ, ᱢᱟᱴᱷ ᱨᱮ ᱨᱚᱠᱚᱡ ᱠᱟᱱᱟ ᱠᱚ, ᱢᱟᱴᱷ ᱨᱮ᱾ ᱟᱯᱮ ᱥᱮ ᱢᱟᱴᱷ ᱨᱮ ᱨᱚᱠᱚᱡ ᱦᱮᱱᱟᱜ ᱠᱚᱜᱮᱭᱟ, ᱱᱩᱠᱩ ᱧᱮᱞ ᱠᱚ ᱛᱟᱞᱮ ᱥᱮ ᱢᱟᱴᱷ ᱨᱮ ᱨᱚᱠᱚᱡ᱾ ᱩᱱᱠᱩ ᱨᱚᱠᱚᱡ ᱜᱮᱞᱤᱧ ᱥᱩᱭᱮᱫ ᱠᱚᱣᱟ ᱛᱮᱦᱮᱧ ᱫᱚ᱾ ᱦᱮᱡ ᱩᱱᱤ ᱟᱵᱟᱨ ᱚᱲᱟᱜ᱾ ᱮᱭ, ᱠᱷᱟᱹᱞᱤ ᱚᱲᱟᱜ ᱨᱮ? ᱦᱮᱸ? ᱱᱚᱛᱮ ᱵᱩᱨᱩᱢ ᱠᱚ ᱱᱚᱰᱮ ᱦᱤᱡᱩᱜ ᱢᱮ᱾ ᱚᱲᱟᱜ ᱪᱟᱞᱟᱜ ᱢᱮ᱾ ᱥᱤᱢ ᱴᱤᱢ ᱞᱟᱹᱭ ᱠᱮᱫᱟ ᱨᱤᱧ ᱦᱤᱲᱤᱧ᱾ ᱩᱱᱠᱩ ᱠᱚᱴᱟ ᱠᱚ ᱞᱟᱹᱭ ᱠᱮᱫᱟ᱾ ᱟᱯᱮ ᱨᱮᱱ ᱛᱮᱧᱟᱝ ᱦᱮᱡ ᱮᱱᱟ, ᱡᱚᱦᱟᱨ ᱜᱮ ᱦᱤᱞᱤ᱾ ᱱᱚᱰᱮ ᱢᱮ᱾ ᱦᱮᱸ, ᱡᱚᱦᱟᱨ ᱜᱮ᱾ ᱡᱚᱦᱟᱨ ᱜᱮ, ᱪᱮᱫ ᱞᱮᱠᱟ ᱦᱮᱱᱟᱜ ᱟᱠᱟᱫ ᱢᱮᱭᱟ? ᱞᱟᱹᱭ ᱢᱮ᱾ ᱟᱨ ᱪᱮᱫ ᱠᱚᱢ ᱪᱤᱠᱟᱹ ᱵᱟᱲᱟᱭᱮᱫᱟ? ᱠᱚᱢᱮᱱᱴ ᱨᱮ ᱞᱟᱹᱭ ᱛᱟᱵᱚᱱ ᱢᱮ᱾ ᱦᱤᱡᱩᱜ ᱠᱟᱱᱟᱭ ᱦᱟᱸᱜ ᱡᱚᱢ ᱞᱟᱹᱜᱤᱫ᱾ ᱦᱟᱭ, ᱦᱟᱭ, ᱦᱤᱡᱩᱜ ᱠᱟᱱᱟᱭ᱾ ᱦᱮᱸ, ᱵᱮᱥ ᱴᱷᱤᱠ ᱜᱮᱭᱟ, ᱦᱤᱡᱩᱜ ᱢᱮ᱾ ᱵᱮᱥ ᱴᱷᱤᱠ ᱜᱮᱭᱟ, ᱡᱚᱞᱫᱤ ᱡᱚᱞᱫᱤ ᱦᱤᱡᱩᱜ ᱢᱮ᱾ ᱦᱮᱸ, ᱵᱚᱞᱚᱱ ᱢᱮ, ᱞᱚᱜᱚᱱ ᱞᱚᱜᱚᱱ᱾ ᱤᱥᱤᱱ ᱞᱮᱠᱚ ᱜᱮᱞᱤᱧ, ᱟᱫᱚᱢ ᱦᱮᱡ ᱜᱚᱫᱚᱜᱼᱟ ᱦᱟᱸᱜ᱾ ᱟᱢ ᱦᱤᱡᱩᱜ ᱢᱮ, ᱟᱢ ᱦᱤᱡᱩᱜ ᱦᱤᱡᱩᱜ ᱛᱮᱜᱮ ᱤᱥᱤᱱᱚᱜᱼᱟ ᱠᱚ᱾ ᱦᱤᱡᱩᱜ ᱦᱤᱡᱩᱜ ᱛᱮᱜᱮ ᱤᱥᱤᱱᱚᱜᱼᱟ, ᱦᱮᱡ ᱜᱚᱫᱚᱜ ᱢᱮ ᱞᱚᱜᱚᱱ ᱞᱚᱜᱚᱱ᱾ ᱟᱢ ᱦᱤᱡᱩᱜ ᱦᱤᱡᱩᱜ ᱛᱮᱜᱮ ᱤᱥᱤᱱᱚᱜᱼᱟ ᱦᱟᱸᱜ᱾ ᱤᱧ ᱢᱟ ᱜᱤᱛᱤᱡ ᱠᱟᱱᱟᱹᱧ ᱦᱤᱞᱤ ᱡᱚᱢ ᱠᱟᱛᱮ᱾ ᱠᱤᱫᱩᱵ ᱵᱮᱲᱟᱢ ᱡᱚᱢ ᱠᱚᱣᱟ, ᱠᱤᱫᱩᱵ ᱵᱮᱲᱟ, ᱢᱟᱱᱮ ᱧᱤᱫᱟᱹ ᱵᱮᱲᱟ ᱰᱤᱱᱟᱨ ᱥᱚᱸᱜᱮ᱾ ᱰᱤᱱᱟᱨ ᱥᱚᱢᱚᱭ ᱵᱚᱱ ᱡᱚᱢᱟᱭᱟ᱾ ᱦᱤᱡᱩᱜ ᱟᱢ, ᱧᱤᱫᱟᱹ ᱵᱮᱲᱟ ᱦᱤᱡᱩᱜ ᱟᱢ, ᱟᱨᱮᱢ ᱡᱚᱢ ᱠᱚᱣᱟ, ᱦᱤᱡᱩᱜ ᱟᱢ᱾ ᱧᱩᱛᱩᱢ ᱫᱚ ᱵᱟᱹᱞᱤᱧ ᱴᱷᱟᱹᱣᱠᱟᱹ ᱧᱤᱫᱟᱹ᱾ ᱵᱨᱳᱠᱮᱱ ᱦᱟᱨᱴ, ᱟᱯᱮ ᱨᱮᱱ ᱛᱮᱧᱟᱝ᱾ ᱟᱯᱮ ᱨᱮᱱ ᱛᱮᱧᱟᱝ᱾ ᱱᱮᱛᱟᱨ ᱫᱚ ᱟᱯᱮ ᱨᱮᱱ ᱛᱮᱧᱟᱝ᱾ ᱟᱢᱜᱮ ᱞᱟᱹᱴᱩᱭᱮᱱ ᱛᱟᱵᱚᱱᱟ, ᱛᱮᱧᱟᱝ ᱠᱟᱱ ᱜᱮᱭᱟᱢ᱾ ᱞᱟᱭᱤᱠ ᱪᱟᱵᱟᱭᱮᱱᱟ᱾ ᱱᱤᱭᱟᱹᱴᱟᱜ, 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 ᱱᱤᱭᱟᱹᱴᱟᱜ᱾ ᱴᱩᱱᱰᱩᱭᱮᱫ ᱠᱟᱱ ᱜᱮ ᱱᱤᱭᱟᱹ ᱨᱮ ᱴᱨᱟᱭ ᱵᱟᱲᱟ ᱤᱭᱟᱹ ᱠᱟᱱᱟ᱾ ᱪᱟᱞᱟᱜ ᱠᱟᱛᱷᱟ᱾ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱞᱮᱠᱟ ᱦᱮᱱᱟᱜ ᱟᱠᱟᱫ ᱢᱮᱭᱟ? ᱟᱵᱟᱨᱤᱧ ᱡᱚᱴᱮᱫᱟ, ᱚᱱᱟ ᱟᱵᱟᱨ ᱱᱚᱱᱛᱮ ᱜᱮ ᱦᱤᱡᱩᱜᱼᱟ᱾ ᱠᱚᱢᱮᱱᱴ ᱨᱮ ᱞᱟᱹᱭ ᱛᱟᱵᱚᱱ ᱢᱮ, ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ ᱟᱨ ᱪᱮᱫ ᱞᱮᱠᱟ ᱦᱮᱱᱟᱜ ᱟᱠᱟᱫ ᱢᱮᱭᱟ? ᱯᱷᱳᱱ ᱵᱟᱝ ᱡᱩᱛᱩᱜ ᱠᱟᱱᱟ᱾ ᱯᱷᱳᱱ ᱵᱟᱝ ᱡᱩᱛᱩᱜ ᱠᱟᱱ ᱛᱤᱧᱟᱹ ᱦᱟᱯᱳᱭ᱾ ᱧᱩᱨᱩᱭᱮᱱ ᱜᱮᱭᱟ᱾ ᱤᱧ ᱢᱮᱱᱮᱫ ᱜᱮᱭᱟ ᱦᱟᱸᱜ ᱧᱩᱨᱩᱜᱼᱟ᱾ ᱟᱯᱮ ᱨᱮᱱ ᱛᱮᱧᱟᱝ ᱠᱚᱢᱮᱱᱴᱮᱫ ᱠᱟᱱ ᱛᱟᱵᱚᱱᱟ, "ᱦᱮᱸ ᱫᱟᱫᱟ, ᱧᱤᱫᱟᱹ ᱦᱚᱸ ᱡᱚᱢᱟᱵᱚᱱ ᱦᱟᱸᱜ᱾" ᱦᱮᱸ᱾ ᱟᱨ ᱧᱤᱫᱟᱹ ᱜᱮᱵᱚᱱ ᱡᱚᱢᱟ ᱦᱟᱸᱜ, ᱱᱤᱛᱚᱝ ᱥᱟᱞᱟᱨ ᱠᱚᱜᱮ ᱤᱥᱤᱱ ᱞᱮᱱ ᱜᱮ, ᱤᱥᱤᱱ ᱞᱮᱠᱚ ᱜᱮᱵᱚᱱ, ᱫᱤᱭᱮ ᱵᱚᱱ ᱧᱤᱫᱟᱹ ᱵᱚᱱ ᱡᱚᱢ ᱠᱚᱣᱟ ᱦᱟᱸᱜ᱾ ᱱᱚᱰᱮ ᱤᱭᱟᱹ ᱦᱚᱸ ᱵᱟᱝ ᱴᱟᱨᱦᱟᱜᱼᱟ᱾ ᱢᱚᱡᱽ ᱠᱚᱧ ᱴᱟᱨᱦᱟᱣ ᱞᱮᱫᱟ, ᱟᱨ ᱱᱤᱛᱚᱝ ᱵᱟᱝ ᱴᱟᱨᱦᱟᱜᱼᱟ᱾ ᱡᱚᱴᱮᱫ ᱠᱮᱫᱟᱢ ᱛᱚ? ᱡᱚᱴᱮᱫ ᱠᱮᱫᱮ ᱢᱟ, ᱵᱟᱹᱧ ᱡᱚᱴᱮᱫ ᱞᱮᱠᱷᱟᱡ ᱦᱩᱭᱩᱜᱼᱟ᱾ ᱡᱚᱴᱮᱫ ᱞᱮᱠᱷᱟᱡ ᱵᱟᱝ ᱦᱩᱭᱩᱜᱼᱟ᱾ ᱯᱷᱳᱱ ᱠᱚ ᱯᱟᱲᱦᱟᱜ ᱠᱟᱱ ᱛᱟᱭᱟ, ᱯᱷᱳᱱ ᱠᱚ ᱧᱩᱨᱩᱜ ᱠᱟᱱ ᱛᱟᱭᱟ᱾ ᱧᱩᱨᱩᱜ ᱠᱟᱱ ᱛᱟᱭᱟ ᱯᱷᱳᱱ ᱠᱚ, ᱚᱱᱛᱮ ᱱᱚᱛᱮ ᱚᱱᱛᱮ ᱪᱟᱞᱟᱜ ᱠᱟᱱᱟ ᱟᱹᱣᱨᱤ ᱥᱮᱫ᱾ ᱟᱨ ᱵᱟᱝ ᱪᱟᱞᱟᱜᱼᱟ᱾ ᱟᱨᱮ ᱫᱚᱦᱚᱭᱟ, ᱵᱟᱭ ᱫᱚᱦᱚᱭᱟ, ᱩᱱᱤ ᱤᱭᱟᱹ ᱵᱟᱭ ᱧᱮᱞ ᱮᱫᱟ, ᱯᱷᱳᱱ ᱠᱚ ᱧᱩᱨᱩᱜ ᱠᱟᱱ ᱛᱟᱭᱟ᱾ ᱱᱚᱱᱛᱮ ᱠᱷᱚᱡ ᱪᱷᱚᱵᱤ ᱢᱚᱡᱽ ᱵᱟᱝ ᱧᱮᱞᱚᱜᱼᱟ᱾ ᱢᱚᱡᱽ ᱛᱮ ᱦᱤᱞᱤ ᱤᱥᱤᱱ ᱢᱮ᱾ ᱦᱮᱸ, ᱢᱚᱡᱽ ᱛᱮᱜᱮᱧ ᱤᱥᱤᱱᱟ, ᱟᱨ ᱵᱟᱵᱟᱨᱮ᱾ ᱦᱟᱺᱰᱤ ᱥᱚᱸᱜᱮ ᱪᱟᱠᱷᱱᱟ ᱭᱟ ᱫᱟᱫᱟ᱾ ᱦᱮᱸ᱾ ᱦᱮᱸ, ᱢᱚᱡᱽ ᱛᱮᱜᱮ ᱤᱥᱤᱱᱟ, ᱪᱟᱠᱷᱱᱟ ᱞᱟᱹᱜᱤᱫ ᱦᱚᱸ ᱛᱷᱚᱲᱟ ᱦᱟᱸᱜ ᱤᱥᱤᱱ ᱫᱚᱦᱚ ᱠᱟᱜᱼᱟ᱾ ᱢᱤᱫ ᱫᱷᱟᱣ ᱤᱧᱟᱹᱜ ᱩᱛᱩᱢ ᱡᱚᱢ ᱞᱮᱠᱷᱟᱱ ᱪᱤᱨᱚᱡᱤᱵᱚᱱ ᱞᱮᱠᱟ ᱵᱟᱢ ᱦᱤᱲᱤᱧ ᱫᱟᱲᱮᱭᱟᱹᱧᱟ᱾ ᱢᱮᱱᱫᱟ ᱦᱟᱺᱰᱤ ᱥᱚᱸᱜᱮ ᱪᱟᱠᱷᱱᱟᱭᱟ ᱫᱟᱫᱟ ᱛᱷᱚᱲᱟ ᱤᱥᱤᱱ ᱫᱚᱦᱚ᱾ ᱦᱮᱸ, ᱦᱮᱸ, ᱦᱟᱺᱰᱤ ᱥᱟᱛᱮ ᱦᱚᱸ ᱪᱟᱠᱷᱱᱟ ᱵᱤᱱᱟᱹᱧ ᱟᱨ ᱛᱷᱚᱲᱟ ᱜᱟᱱ ᱫᱟᱠᱟ ᱥᱟᱛᱮ ᱵᱮᱱ ᱡᱚᱢ ᱠᱮᱫ ᱜᱮ᱾ ᱵᱟᱢ ᱦᱤᱲᱤᱧ ᱫᱟᱲᱮᱭᱟᱜᱼᱟ ᱤᱧᱟᱹᱜ ᱩᱛᱩᱢ ᱡᱚᱢ ᱞᱮᱠᱷᱟᱡ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱᱟ? ᱠᱚᱢᱮᱱᱴ ᱨᱮ ᱞᱟᱹᱭ ᱛᱟᱵᱚᱱ ᱢᱮ, ᱪᱮᱫ ᱞᱮᱠᱟ ᱦᱮᱱᱟᱜ ᱟᱠᱟᱫ ᱢᱮᱭᱟ? ᱟᱭᱳ ᱜᱳ, ᱵᱤᱡᱟᱭ ᱦᱤᱞᱤ᱾ ᱦᱮᱸ, ᱥᱟᱹᱨᱤᱱᱟᱜ᱾ ᱵᱤᱡᱟᱭ ᱦᱤᱞᱤ ᱫᱚ ᱵᱟᱝ, ᱥᱟᱹᱨᱤᱱᱟᱜ᱾ ᱦᱮᱸ, ᱤᱧᱟᱹᱜ ᱩᱛᱩᱢ ᱡᱚᱢ ᱞᱮᱠᱷᱟᱡ ᱡᱤᱨᱟᱹ ᱡᱤᱨᱟᱹ ᱞᱮᱠᱟ ᱵᱟᱢ ᱦᱤᱲᱤᱧ ᱫᱟᱲᱮᱭᱟᱜᱼᱟ᱾ ᱠᱩᱞᱤ ᱠᱮᱫ ᱢᱤᱭᱟᱹᱧ ᱪᱮᱫ ᱠᱚᱢ ᱪᱤᱠᱟᱹ ᱵᱟᱲᱟᱭᱮᱫᱟ, ᱵᱟᱢ ᱞᱟᱹᱭ ᱞᱮᱫ᱾ ᱪᱟᱞᱟᱣᱱᱟ᱾ ᱟᱵᱟᱨ ᱦᱤᱡᱩᱜᱼᱟ᱾ ᱩᱱᱤ ᱪᱮᱫ ᱮ ᱞᱟᱹᱭ ᱫᱟ? ᱴᱷᱤᱠ ᱜᱮᱭᱟ, ᱟᱢᱟᱜ ᱛᱤ ᱨᱮᱭᱟᱜ ᱫᱟᱠᱟ ᱩᱛᱩ ᱜᱮ ᱡᱚᱢᱟᱹᱧ ᱦᱟᱸᱜ ᱰᱮᱞᱤ᱾ ᱦᱮᱸ, ᱦᱮᱸ᱾ ᱤᱧᱟᱹᱜ ᱛᱤ ᱨᱮ ᱫᱟᱠᱟᱧ ᱮᱢᱟᱢᱟᱹᱧ, ᱦᱤᱡᱩᱜᱼᱟ᱾ ᱟᱞᱮ ᱥᱮᱫ ᱮᱢ ᱦᱤᱡᱩᱜᱼᱟ, ᱛᱟᱦᱞᱮ ᱠᱷᱟᱱ ᱦᱤᱡᱩᱜ ᱟᱭᱮᱢ ᱟᱞᱮ ᱥᱮᱫ᱾ ᱫᱟᱠᱟ ᱠᱚ ᱦᱟᱸᱜ ᱡᱚᱢ ᱛᱚᱨᱟᱭ ᱛᱟᱭᱟ᱾ ᱟᱨ ᱪᱮᱫ ᱞᱮᱠᱟ ᱦᱮᱱᱟᱜ ᱟᱠᱟᱫ ᱢᱮᱭᱟ? ᱠᱚᱢᱮᱱᱴ ᱨᱮ ᱞᱟᱹᱭ ᱛᱟᱵᱚᱱ ᱢᱮ᱾ ᱟᱨ ᱪᱮᱫ ᱠᱚᱢ ᱪᱤᱠᱟᱹ ᱵᱟᱲᱟᱭᱮᱫ ᱠᱟᱱ ᱛᱟᱵᱚᱱ ᱛᱟᱦᱮᱸᱜᱼᱟ? ᱪᱮᱫ ᱦᱚᱸ ᱵᱟᱝ ᱦᱤᱞᱤ, ᱠᱷᱟᱹᱞᱤ ᱡᱚᱢ ᱟᱨ ᱜᱤᱛᱤᱡ᱾ ᱡᱚᱢ ᱟᱨ ᱜᱤᱛᱤᱡ? ᱚ᱾ ᱟᱨ ᱚᱲᱟᱜ ᱨᱮᱱ ᱦᱚᱲ ᱫᱚ ᱪᱮᱫ ᱞᱮᱠᱟ ᱦᱮᱱᱟᱜ ᱟᱠᱟᱫ ᱠᱚᱣᱟ? ᱡᱚᱢᱟᱢ, ᱧᱩᱭᱟᱢ, ᱜᱤᱛᱤᱡ ᱠᱚᱜᱼᱟᱢ, ᱵᱟᱥ᱾ ᱦᱮᱸ, ᱵᱟᱠᱷᱟᱡ ᱛᱤᱦᱤᱧ ᱜᱟᱯᱟ ᱫᱚ ᱪᱮᱫ ᱠᱟᱹᱢᱤ ᱦᱚᱸ ᱵᱟᱹᱱᱩᱜᱼᱟ, ᱵᱟᱝ? ᱧᱮᱞ ᱜᱮ ᱪᱚ ᱵᱟᱝ ᱤᱧ ᱧᱮᱞ ᱠᱟᱜ᱾ ᱚ, ᱧᱮᱞ ᱜᱮᱛᱚ ᱵᱟᱝ ᱤᱧ ᱧᱮᱞ ᱠᱟᱜ᱾ ᱡᱚᱛᱚ ᱦᱚᱲ ᱜᱮ ᱢᱚᱡᱽ ᱜᱮ ᱦᱤᱞᱤ᱾ ᱡᱚᱛᱚ ᱦᱚᱲ ᱜᱮ ᱢᱚᱡᱽ ᱜᱮ ᱦᱮᱱᱟᱜ ᱠᱚᱣᱟ᱾ ᱚ, ᱡᱚᱛᱚ ᱦᱚᱲ ᱜᱮ ᱢᱚᱡᱽ ᱜᱮ᱾ ᱦᱮᱸ, ᱡᱚᱛᱚ ᱦᱚᱲ ᱢᱚᱡᱽ ᱠᱚ ᱛᱟᱦᱮᱸ ᱞᱮᱱ ᱠᱷᱟᱡ ᱜᱮ᱾ ᱡᱚᱛᱚ ᱦᱚᱲ ᱜᱮ ᱱᱟᱯᱟᱭ ᱠᱚ ᱛᱟᱦᱮᱸ ᱞᱮᱱ ᱠᱷᱟᱡ ᱜᱮ ᱱᱟᱯᱟᱭ, ᱡᱚᱛᱚ ᱦᱚᱲ ᱠᱚ ᱱᱟᱯᱟᱭ ᱠᱚ ᱛᱟᱦᱮᱱᱟ᱾ ᱟᱞᱮ ᱦᱚᱸ ᱢᱚᱡᱽ ᱜᱮ ᱦᱮᱱᱟᱜ ᱟᱠᱟᱫ ᱞᱮᱭᱟ᱾ ᱟᱞᱮ ᱦᱚᱸ, ᱟᱹᱞᱤᱧ ᱦᱚᱸ ᱧᱮᱞ ᱞᱤᱧ ᱢᱚᱡᱽ ᱜᱮ ᱦᱮᱱᱟᱜ ᱟᱠᱟᱫᱤᱧᱟ᱾ ᱵᱚᱨᱫᱷᱚᱢᱟᱱᱮᱢ ᱧᱮᱞ ᱠᱷᱟᱡ ᱫᱚ ᱵᱚᱨᱫᱷᱚᱢᱟᱱ, ᱵᱚᱨᱫᱷᱚᱢᱟᱱ ᱠᱷᱚᱱ ᱱᱚᱱᱛᱮᱢ ᱦᱤᱡᱩᱜᱼᱟ 30 ᱠᱤᱞᱳᱢᱤᱴᱟᱨ᱾ ᱯᱩᱨᱵᱚ ᱵᱚᱨᱫᱷᱚᱢᱟᱱ, ᱵᱚᱨᱫᱷᱚᱢᱟᱱ ᱠᱷᱚᱡ᱾ ᱵᱚᱨᱫᱷᱚᱢᱟᱱᱮᱢ ᱧᱮᱞ ᱠᱟᱜ ᱜᱮᱭᱟ? ᱵᱚᱨᱫᱷᱚᱢᱟᱱ ᱠᱷᱚᱡ ᱟᱹᱜᱩ ᱢᱮᱭᱟ ᱟᱢ ᱫᱟᱫᱟ᱾ ᱵᱚᱨᱫᱷᱚᱢᱟᱱᱮᱢ ᱦᱮᱡ ᱞᱮᱱᱠᱷᱟᱱ ᱤᱧ ᱟᱹᱜᱩ ᱢᱮ ᱱᱚᱛᱮ ᱵᱚᱨᱫᱷᱚᱢᱟᱱ ᱠᱷᱚᱱ ᱟᱞᱮ ᱱᱚᱰᱮ 30 ᱠᱤᱞᱳᱢᱤᱴᱟᱨ ᱦᱩᱭᱩᱜᱼᱟ᱾ ᱟᱨᱮ ᱠᱚᱢᱮᱱᱴ ᱠᱟᱫᱟ, ᱟᱭᱡᱚ ᱠᱟᱫᱟ, ᱧᱮᱞ ᱫᱚ ᱵᱟᱝ ᱤᱧ ᱧᱮᱞ ᱠᱟᱫᱟ᱾ ᱚ, ᱟᱸᱡᱚᱢ ᱠᱟᱫᱟ ᱢᱟᱱᱮ ᱧᱮᱞ ᱫᱚ ᱵᱟᱢ ᱧᱮᱞ ᱠᱟᱫᱟ, ᱛᱟᱭ ᱛᱚ? ᱧᱮᱞᱟᱢ ᱦᱟᱸᱜ ᱵᱚᱨᱫᱷᱚᱢᱟᱱ, ᱟᱞᱮ ᱳᱭᱮᱥᱴ ᱵᱮᱝᱜᱚᱞ ᱨᱮ ᱵᱚᱨᱫᱷᱚᱢᱟᱱ ᱰᱤᱥᱴᱨᱤᱠᱴ, ᱵᱚᱨᱫᱷᱚᱢᱟᱱ ᱚᱠᱟᱴᱷᱮᱱ ᱦᱮᱱᱟᱜ ᱠᱟᱫᱟ, ᱞᱳᱠᱮᱥᱚᱱ ᱮᱢ ᱧᱮᱞ ᱞᱮᱠᱷᱟᱡ ᱜᱮᱢ ᱧᱮᱞᱟ, ᱧᱟᱢᱟᱢ᱾ ᱱᱮᱛᱟᱨ ᱫᱚ ᱡᱟᱦᱟᱸ ᱛᱮ ᱪᱟᱞᱟᱜ ᱫᱚ ᱮᱢᱚᱱ ᱠᱤᱪᱷᱩ ᱠᱚᱴᱷᱤᱱ ᱵᱮᱯᱟᱨ ᱫᱚ ᱵᱟᱝ ᱠᱟᱱᱟ᱾ ᱟᱨ ᱵᱟᱢ ᱟᱫᱚᱜᱼᱟ ᱮᱢ᱾ ᱵᱟᱢ ᱟᱫᱚᱜᱼᱟ᱾ ᱵᱚᱨᱫᱷᱚᱢᱟᱱ ᱠᱷᱚᱱ ᱰᱟᱭᱨᱮᱠᱴ ᱮᱠᱫᱚᱢ ᱟᱞᱮ ᱱᱚᱸᱰᱮ ᱜᱮ ᱦᱮᱡ ᱡᱩᱛᱩᱜᱼᱟ᱾ ᱵᱚᱨᱫᱷᱚᱢᱟᱱ ᱠᱷᱚᱱ ᱟᱞᱮ, ᱢᱟᱱᱮ ᱟᱞᱮ ᱱᱚᱸᱰᱮ ᱠᱷᱚᱱ ᱫᱚ ᱵᱚᱨᱫᱷᱚᱢᱟᱱ ᱢᱚᱴᱟᱢᱩᱴᱤ 30 ᱠᱤᱞᱳᱢᱤᱴᱟᱨ ᱜᱟᱱ ᱦᱩᱭᱩᱜᱼᱟ, 30-35 ᱠᱤᱞᱳᱢᱤᱴᱟᱨ ᱚᱱᱠᱟ ᱦᱩᱭᱩᱜᱼᱟ᱾ ᱵᱤᱡᱚᱭ ᱢᱩᱨᱢᱩ, ᱦᱟᱭ, ᱦᱮᱞᱳ ᱵᱤᱡᱚᱭ ᱢᱩᱨᱢᱩ, ᱡᱚᱦᱟᱨ ᱜᱮ᱾ ᱪᱮᱫ ᱞᱮᱠᱟ ᱢᱮᱱᱟᱢᱟ? ᱠᱚᱢᱮᱱᱴ ᱨᱮ ᱞᱟᱹᱭ ᱛᱟᱵᱚᱱ ᱢᱮ᱾ ᱵᱤᱡᱚᱭ ᱢᱩᱨᱢᱩ, ᱠᱳᱛᱷᱟᱭ ᱵᱟᱲᱤ? ᱟᱪᱪᱷᱟ, ᱟᱹᱞᱤᱧᱟᱜ ᱚᱲᱟᱜ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ, ᱳᱭᱮᱥᱴ ᱵᱮᱝᱜᱚᱞ, ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ᱾ ᱵᱟᱲᱮ ᱱᱟᱢ ᱠᱟ ᱵᱚᱞᱚ᱾ ᱚ, ᱵᱟᱲᱮ ᱠᱤ ᱵᱟᱲᱮ ᱱᱟᱢ ᱠᱟ ᱵᱚᱞᱚ᱾ ᱵᱟᱲᱮ ᱱᱟᱢ᱾ ᱟᱪᱪᱷᱟ, ᱴᱷᱤᱠ ᱜᱮᱭᱟ, ᱡᱟᱦᱟᱸ ᱛᱤᱥ ᱦᱟᱸᱜ ᱪᱟᱞᱟᱣ ᱟᱹᱧ ᱦᱟᱸᱜ ᱦᱤᱞᱤ᱾ ᱦᱮᱸ, ᱦᱤᱡᱩᱜ ᱟᱢ ᱦᱟᱸᱜ᱾ ᱟᱪᱪᱷᱟ, ᱵᱤᱡᱚᱭ ᱢᱩᱨᱢᱩ, ᱡᱚᱦᱟᱨ ᱜᱮ᱾ ᱱᱟᱦᱤᱱ ᱟᱠᱤ ᱟᱩᱝᱜᱤ ᱥᱮ ᱠᱟᱦᱟᱱᱟ ᱢᱮ᱾ ᱵᱤᱡᱚᱭ ᱢᱩᱨᱢᱩ, ᱥᱟᱱᱛᱟᱞ ᱛᱮ ᱵᱟᱠᱷᱟᱡ ᱦᱤᱱᱫᱤ ᱛᱮᱜᱮ ᱠᱚᱢᱮᱱᱴ ᱛᱟᱵᱚᱱ ᱢᱮ᱾ ᱪᱮᱫ ᱚᱠᱟᱴᱟᱜ ᱞᱮᱝᱜᱩᱭᱮᱡᱽ ᱛᱮᱢ ᱠᱚᱢᱮᱱᱴ ᱮᱫ ᱛᱟᱵᱚᱱᱟ, ᱵᱩᱡᱷᱟᱹᱣ ᱵᱟᱹᱧ ᱧᱟᱢᱮᱫ ᱛᱟᱢᱟ᱾ ᱟᱜᱟ ᱜᱩᱸᱰᱟ᱾ ᱵᱤᱡᱚᱭ ᱢᱩᱨᱢᱩ, ᱩᱛᱛᱚᱨ ᱯᱨᱚᱫᱮᱥ ᱢᱮ ᱡᱟᱱᱮ ᱱᱟ᱾ ᱚ, ᱩᱛᱛᱚᱨ ᱯᱨᱚᱫᱮᱥ ᱨᱮ ᱠᱟᱱᱟ, ᱩᱛᱛᱚᱨ ᱯᱨᱚᱫᱮᱥ᱾ ᱟᱹᱞᱤᱧ ᱫᱚ ᱱᱚᱛᱮ ᱳᱭᱮᱥᱴ ᱵᱮᱝᱜᱚᱞ ᱨᱮᱱ ᱠᱟᱱᱟᱞᱤᱧ᱾ ᱥᱚᱝᱜᱤᱛᱟ ᱢᱩᱨᱢᱩ ᱪᱮᱱᱮᱞ, ᱪᱮᱫ ᱵᱮᱱ ᱪᱤᱠᱟᱹᱭᱫᱟ? ᱥᱚᱝᱜᱤᱛᱟ ᱫᱤᱫᱤ ᱠᱚᱢᱮᱱᱴ ᱠᱟᱜ ᱛᱟᱵᱚᱱᱟ, ᱪᱮᱫ ᱵᱮᱱ ᱪᱤᱠᱟᱹᱭᱫᱟ? ᱪᱮᱫ ᱞᱤᱧ ᱪᱤᱠᱟᱹᱭᱫᱟ ᱫᱤᱫᱤ? ᱦᱚᱸᱜᱼᱚᱭ ᱧᱮᱞ ᱛᱟᱹᱞᱤᱧ᱾ ᱛᱤᱦᱤᱧ ᱫᱚ ᱠᱟᱹᱢᱤ ᱵᱟᱹᱞᱤᱧ ᱧᱟᱢᱮᱫ ᱠᱟᱱᱟ, ᱟᱫᱚ ᱛᱤᱦᱤᱧ ᱫᱚ ᱨᱚᱠᱚᱡ ᱞᱤᱧ ᱥᱩᱭᱮᱫ ᱠᱚᱣᱟ᱾ ᱨᱚᱠᱚᱡ ᱞᱤᱧ ᱥᱩᱭᱟ, ᱨᱚᱠᱚᱡ ᱮ ᱦᱟᱞᱟᱝ ᱟᱹᱜᱩ ᱠᱟᱜ ᱠᱚᱣᱟ, ᱨᱚᱠᱚᱡ ᱞᱤᱧ ᱥᱩᱭᱮᱫ ᱠᱚᱣᱟ᱾ ᱵᱤᱡᱚᱭ ᱢᱩᱨᱢᱩ ᱠᱚᱢᱮᱱᱴ ᱫᱟᱭ, ᱤᱝᱞᱤᱥ ᱫᱤᱱ ᱠᱩᱢᱟᱨ ᱠᱤ ᱠᱩᱢᱟᱨ ᱫᱟ? ᱚ, ᱠᱚᱢᱮᱱᱴ ᱫᱟ ᱟᱨᱠᱤ᱾ ᱚ, ᱤᱝᱞᱤᱥ ᱛᱮᱢ ᱠᱚᱢᱮᱱᱴ ᱫᱟ, ᱚᱱᱟ ᱛᱚ ᱵᱟᱝ ᱤᱧ ᱵᱩᱡᱷᱟᱹᱣ ᱞᱮᱫ ᱛᱟᱢᱟ᱾ ᱱᱚᱜᱼᱚᱭ ᱛᱚ ᱵᱟᱝᱞᱟ ᱛᱮ ᱱᱟᱯᱟᱭ ᱜᱮᱢ ᱠᱚᱢᱮᱱᱴ ᱠᱟᱱᱟ, ᱵᱟᱝᱞᱟ ᱛᱮ ᱠᱚᱢᱮᱱᱴ ᱛᱟᱵᱚᱱ ᱢᱮ᱾ ᱤᱧ ᱦᱚᱸ ᱵᱮᱝᱜᱚᱞ ᱨᱮᱱ ᱠᱟᱹᱱᱟᱹᱧ, ᱛᱟᱦᱚᱞᱮ ᱠᱷᱟᱱ ᱟᱹᱰᱤ ᱛᱟᱲᱟᱛᱟᱲᱤᱧ ᱵᱩᱡᱷᱟᱹᱣ ᱜᱚᱫ ᱛᱟᱢᱟ᱾ ᱥᱚᱝᱜᱤᱛᱟ ᱫᱤᱫᱤ ᱠᱚᱢᱮᱱᱴ ᱥᱚᱝᱜᱤᱛᱟ ᱫᱤᱫᱤ ᱠᱚᱢᱮᱱᱴ ᱮᱫ ᱠᱟᱱ ᱛᱟᱵᱚᱱᱟ, ᱟᱹᱰᱤ ᱥᱤᱵᱤᱞ ᱜᱮ᱾ ᱦᱮᱸ, ᱥᱤᱵᱤᱞ ᱜᱮᱭᱟ ᱠᱚ, ᱱᱮᱛᱟᱨ ᱫᱚᱠᱚ ᱠᱟᱹᱴᱤᱡ ᱧᱚᱜ ᱜᱮᱭᱟ ᱛᱚ᱾ ᱦᱮᱸ, ᱟᱹᱰᱤ ᱥᱤᱵᱤᱞ ᱜᱮ᱾ ᱱᱩᱠᱩ ᱫᱚᱠᱚ ᱢᱟᱴᱷ ᱨᱮᱱ ᱠᱟᱱᱟ, ᱢᱟᱴᱷ ᱨᱮᱱ ᱞᱤᱧ ᱦᱟᱞᱟᱝ ᱟᱹᱜᱩ ᱵᱤᱡᱚᱭ ᱢᱩᱨᱢᱩ ᱠᱚᱢᱮᱱᱴ ᱠᱚᱨᱮᱪᱮ ᱡᱮ, ᱛᱟᱦᱚᱞᱮ ᱛᱚᱨᱠᱟᱨᱤ ᱫᱮᱵᱮ, ᱥᱟᱢᱩᱠ ᱛᱚᱨᱠᱟᱨᱤ᱾ ᱦᱮᱸ, ᱥᱟᱢᱩᱠ ᱛᱚᱨᱠᱟᱨᱤ ᱫᱮᱵᱚ᱾ ᱦᱮᱸ᱾ ᱟᱵᱟᱨ ᱟᱞᱮ ᱴᱷᱮᱱ ᱱᱚᱸᱰᱮᱢ ᱦᱤᱡᱩᱜᱼᱟ, ᱛᱟᱦᱞᱮ ᱮᱢᱟᱢᱟᱞᱮ ᱦᱟᱸᱜ᱾ ᱦᱮᱸ᱾ ᱥᱟᱢᱩᱠ ᱫᱚ ᱵᱟᱝ, ᱵᱟᱠᱚ ᱢᱮᱛᱟ ᱠᱚᱣᱟ ᱛᱚ, ᱜᱩᱜᱩᱞᱤ ᱠᱚ ᱢᱮᱛᱟ ᱠᱚᱣᱟ᱾ ᱥᱟᱢᱩᱠ ᱫᱚ ᱵᱟᱝ, ᱜᱩᱜᱩᱞᱤ ᱠᱚ ᱢᱮᱛᱟ ᱠᱚᱣᱟ᱾ ᱦᱮᱸ᱾ ᱫᱤᱠᱩ ᱫᱚ ᱵᱚᱞᱮ, ᱟᱨ ᱦᱚᱲ ᱫᱚ ᱨᱚᱠᱚᱡ᱾ ᱨᱚᱠᱚᱡ᱾ ᱟᱯᱮ ᱨᱮᱱ ᱛᱮᱧᱟᱝ ᱠᱚᱢᱮᱱᱴ ᱫᱟᱭ, ᱟᱱ ᱵᱚᱭᱟ ᱠᱩᱲᱤ ᱛᱚ ᱦᱤᱞᱤ ᱢᱮᱱᱟᱜ ᱠᱚᱣᱟ, ᱢᱮᱱᱟᱜ ᱠᱚᱜᱮᱭᱟ ᱥᱮ ᱵᱟᱝ? ᱟᱹᱜᱩ ᱠᱚᱣᱟ᱾ ᱪᱟᱞᱟᱣᱮᱱ ᱛᱟᱢᱟ ᱭᱟ, ᱵᱟᱹᱧ ᱧᱮᱞ ᱴᱷᱤᱠ ᱞᱮᱫ ᱛᱟᱢᱟ᱾ ᱵᱤᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱤᱱᱰᱤᱭᱟᱱ ᱵᱮᱝᱜᱚᱞ ᱜᱟᱱ, ᱵᱮᱝᱜᱚᱞᱤ ᱜᱟᱱ᱾ ᱵᱟᱝᱞᱟ, ᱳᱭᱮᱥᱴ ᱵᱮᱝᱜᱚᱞ ᱨᱮᱱ ᱠᱟᱱᱟᱞᱤᱧ ᱵᱟ, ᱳᱭᱮᱥᱴ ᱵᱮᱝᱜᱚᱞ ᱨᱮᱱ᱾ ᱵᱟᱝᱞᱟ ᱛᱮᱢ ᱠᱚᱢᱮᱱᱴ ᱞᱮᱠᱷᱟᱱ ᱟᱹᱰᱤ ᱱᱟᱯᱟᱭ ᱜᱮ ᱵᱩᱡᱷᱟᱹᱣ ᱜᱚᱫ ᱫᱟᱹᱧ, ᱛᱟᱲᱟᱛᱟᱲᱤ ᱜᱤᱧ ᱵᱩᱡᱷᱟᱹᱣᱮᱫ ᱛᱟᱢᱟ᱾ ᱥᱚᱝᱜᱤᱛᱟ ᱫᱤᱫᱤ ᱠᱚᱢᱮᱱᱴ ᱮᱫ ᱠᱟᱱ ᱛᱟᱵᱚᱱᱟ, ᱟᱹᱛᱩ ᱫᱤᱥᱚᱢ ᱫᱚ ᱟᱹᱰᱤ ᱨᱚᱠᱚᱢ ᱧᱟᱢᱚᱜᱼᱟ᱾ ᱦᱮᱸ᱾ ᱟᱹᱛᱩ ᱫᱤᱥᱚᱢ ᱟᱹᱰᱤ ᱨᱚᱠᱚᱢ ᱧᱟᱢᱚᱜᱼᱟ ᱥᱮ ᱪᱮᱫ? ᱦᱮᱸ, ᱟᱹᱛᱩ ᱫᱤᱥᱚᱢ ᱫᱚ ᱟᱹᱰᱤ ᱨᱚᱠᱚᱢ ᱧᱟᱢᱚᱜᱼᱟ, ᱟᱹᱰᱤ ᱨᱚᱠᱚᱢ ᱧᱟᱢᱚᱜᱼᱟ ᱥᱮ ᱪᱮᱫ? ᱞᱟᱹᱭ ᱪᱮᱫᱟ᱾ ᱟᱞᱮ ᱥᱮᱫ ᱫᱚ ᱨᱚᱠᱚᱡ ᱫᱚ ᱢᱮᱱᱟᱜ ᱠᱚᱜᱮᱭᱟ ᱵᱚᱞᱮ, ᱟᱫᱚ ᱢᱤᱫ ᱵᱟᱨ ᱟᱹᱛᱩ ᱥᱮᱫ ᱫᱚ ᱵᱟᱠᱚ ᱛᱟᱦᱮᱱ ᱜᱮᱭᱟ᱾ ᱟᱞᱮ ᱥᱮᱫ ᱫᱚ ᱜᱟᱹᱰᱭᱟᱹ ᱨᱮᱱ ᱦᱚᱸᱢ ᱧᱟᱢ ᱠᱚᱣᱟ ᱟᱨ ᱢᱟᱴᱷ ᱨᱮᱱ ᱦᱚᱸᱢ ᱧᱟᱢ ᱠᱚᱣᱟ, ᱡᱚᱛᱚ ᱜᱮ ᱦᱮᱱᱟᱜ ᱠᱟᱜ ᱠᱚᱣᱟ ᱱᱚᱛᱮ ᱫᱚ ᱟᱞᱮ ᱥᱮᱫ ᱫᱚ᱾ ᱵᱤᱡᱚᱭ ᱢᱩᱨᱢᱩ ᱠᱚᱢᱮᱱᱴ ᱮᱫ ᱠᱟᱱᱟ, ᱫᱤᱭᱟ ᱚᱲᱟᱜ ᱫᱚᱠᱟᱱᱮ᱾ ᱤᱧᱟᱹᱜ ᱚᱲᱟᱜ ᱫᱚ ᱦᱩᱭᱩᱜ ᱠᱟᱱᱟ ᱨᱟᱢᱪᱚᱸᱫᱽᱨᱚᱯᱩᱨ᱾ ᱫᱚᱠᱟᱱᱮ, ᱫᱚᱠᱟᱱᱮᱢ ᱚᱞᱮᱫ ᱠᱟᱱ ᱜᱮᱭᱟ᱾ ᱚᱠᱟᱨᱮ ᱥᱮ ᱫᱚᱠᱟᱱᱮᱢ ᱞᱟᱹᱭᱫᱟ, ᱫᱚᱠᱟᱱᱮᱢ ᱚᱞ ᱠᱟᱛᱮ ᱠᱚᱢᱮᱱᱴ ᱚᱠᱟ ᱥᱮᱫ ᱵᱟᱝ ᱪᱟᱞᱟᱜ ᱠᱟᱱ ᱛᱟᱢᱟ᱾ ᱦᱤᱱᱫᱤ ᱛᱮ, ᱦᱤᱱᱫᱤ ᱛᱮ ᱞᱟᱹᱭ ᱢᱮᱥᱮ᱾ ᱵᱟᱝᱞᱟ ᱛᱮᱦᱚᱸ ᱡᱩᱫᱟᱹ ᱜᱮᱧ ᱠᱚᱢᱮᱱᱴᱮᱫ ᱠᱟᱱ ᱜᱮᱭᱟ ᱱᱤᱛᱚᱝ ᱢᱟ᱾ ᱥᱚᱝᱜᱤᱛᱟ ᱫᱤᱫᱤ ᱠᱚᱢᱮᱱᱴ ᱠᱟᱱᱟ᱾ ᱥᱚᱝᱜᱤᱛᱟ ᱫᱤᱫᱤ ᱠᱚᱢᱮᱱᱴᱮᱫ ᱠᱟᱱᱟ, ᱟᱹᱰᱤ ᱠᱤᱪᱷᱩ ᱜᱮ᱾ ᱟᱪᱪᱷᱟ᱾ ᱵᱤᱱᱚᱭ ᱢᱩᱨᱢᱩ, ᱵᱤᱡᱚᱭ ᱢᱩᱨᱢᱩ ᱠᱚᱢᱮᱱᱴᱮᱫ ᱠᱟᱱᱟ, ᱤᱱᱰᱤᱭᱟ ᱵᱚᱨᱫᱷᱚᱢᱟᱱ ᱜᱟᱱ ᱜᱮ᱾ ᱪᱮᱫ ᱠᱚ ᱠᱚᱢᱮᱱᱴ ᱫᱟ ᱵᱩᱡᱷᱟᱹᱣ ᱵᱟᱝ, ᱢᱟᱱᱮ ᱟᱜᱟ ᱜᱚᱸᱰᱟ ᱵᱟᱝ ᱵᱩᱡᱷᱟᱹᱜ ᱠᱟᱱ ᱛᱟᱢᱟ᱾ ᱵᱩᱡᱷᱟᱹᱜ ᱠᱟᱱ ᱜᱮᱭᱟ ᱵᱚᱞᱮ ᱡᱚᱛᱚ ᱜᱮ, ᱟᱫᱚ ᱟᱢ ᱫᱚ ᱚᱠᱟᱴᱟᱜ ᱞᱮᱝᱜᱩᱭᱮᱡᱽ ᱛᱮᱢ, ᱵᱟᱝᱞᱟ ᱛᱮᱦᱚᱸ ᱢᱚᱡᱽ ᱛᱮ ᱵᱟᱢ ᱞᱟᱹᱭ ᱦᱚᱪᱚᱭᱮᱫᱟ, ᱤᱝᱞᱤᱥ ᱛᱮᱦᱚᱸ ᱢᱚᱡᱽ ᱛᱮ ᱵᱟᱢ ᱞᱟᱹᱭ ᱦᱚᱪᱚᱭᱮᱫᱟ᱾ ᱢᱚᱡᱽ ᱛᱮ ᱠᱚᱢᱮᱱᱴ ᱢᱮ᱾ ᱵᱚᱨᱫᱷᱚᱢᱟᱱ ᱛᱷᱮᱠᱮ, ᱵᱚᱨᱫᱷᱚᱢᱟᱱ ᱠᱷᱩᱞᱱᱟ ᱛᱷᱮᱠᱮ ᱪᱚᱞᱟ ᱞᱟᱜᱟ᱾ ᱢᱟ, ᱛᱟᱦᱞᱮ ᱪᱟᱞᱟᱣ ᱞᱟᱜᱟᱜ ᱥᱮ ᱪᱮᱫ ᱮ ᱞᱟᱹᱭᱫᱟ? ᱵᱮᱥ, ᱴᱷᱤᱠ ᱜᱮᱭᱟ᱾ ᱨᱮᱞᱟ ᱢᱩᱨᱢᱩ ᱮᱱᱰ ᱡᱳᱥᱮᱯ, ᱦᱟᱭ, ᱦᱮᱞᱳ, ᱡᱚᱦᱟᱨ ᱜᱮ ᱨᱮᱞᱟ ᱢᱩᱨᱢᱩ᱾ ᱡᱚᱦᱟᱨ, ᱡᱚᱦᱟᱨ᱾ ᱪᱮᱫ ᱞᱮᱠᱟ ᱢᱮᱱᱟᱜ ᱠᱟᱜ ᱢᱮᱭᱟ? ᱠᱚᱢᱮᱱᱴ ᱛᱟᱵᱚᱱ ᱢᱮ᱾ ᱨᱮᱞᱟ ᱢᱩᱨᱢᱩ, ᱡᱚᱦᱟᱨ ᱜᱮ᱾ ᱥᱚᱝᱜᱤᱛᱟ ᱫᱤᱫᱤ, ᱟᱯᱮ ᱥᱮᱫ ᱦᱮᱱᱟᱜ ᱠᱚᱜᱮᱭᱟ ᱨᱚᱠᱚᱡ? ᱦᱚᱯᱚᱱ ᱵᱟᱹᱵᱩ, ᱥᱚᱝᱜᱤᱛᱟ ᱢᱩᱨᱢᱩ ᱠᱚᱢᱮᱱᱴ ᱠᱟᱫ ᱛᱟᱵᱚᱱᱟᱭ, ᱟᱹᱰᱤ ᱱᱟᱯᱟᱭ ᱰᱮᱱᱥ ᱮᱫᱟᱢ ᱡᱚᱛᱚ ᱵᱷᱤᱰᱤᱭᱳ ᱨᱮ᱾ ᱟᱹᱰᱤ ᱱᱟᱯᱟᱭᱮᱢ ᱰᱮᱱᱥ ᱮᱫᱟ ᱡᱚᱛᱚ ᱵᱷᱤᱰᱤᱭᱳ ᱨᱮ᱾ ᱵᱟᱭ ᱵᱟᱲᱟᱭᱟ ᱰᱮᱱᱥ ᱢᱮᱱᱥ ᱫᱚ ᱩᱱᱟᱹᱜ ᱛᱮ, ᱩᱱᱟᱹᱜ ᱟᱸᱴ ᱫᱚ ᱱᱚᱣᱟ ᱡᱚᱛᱚ ᱢᱳᱵᱟᱭᱤᱞ ᱧᱮᱞ ᱠᱟᱛᱮ ᱜᱮ ᱰᱮᱱᱥ ᱫᱚ, ᱪᱮᱫ ᱜᱮ ᱵᱟᱝ᱾ ᱦᱮᱸ, ᱦᱚᱯᱚᱱ ᱵᱟᱹᱵᱩ, ᱪᱮᱞᱮ, ᱪᱮᱞᱮ ᱵᱟᱲᱟᱭᱟ ᱟᱹᱰᱤ ᱠᱚᱢ, ᱩᱱᱟᱹᱜ ᱟᱸᱴ ᱫᱚ ᱵᱟᱝ᱾ ᱡᱮᱜᱮ ᱧᱮᱞ ᱧᱮᱞ ᱛᱮ᱾ ᱦᱚᱯᱚᱱ ᱵᱟᱹᱵᱩ ᱪᱮᱞᱮ ᱦᱤᱞᱤ᱾ ᱦᱚᱯᱚᱱ ᱵᱟᱹᱵᱩ ᱠᱚᱢᱮᱱᱴ ᱠᱟᱫᱟᱭ, ᱦᱚᱯᱚᱱ ᱵᱟᱹᱵᱩ᱾ ᱦᱚᱯᱚᱱ ᱵᱟᱹᱵᱩ᱾ ᱦᱚᱯᱚᱱ ᱵᱟᱹᱵᱩ ᱠᱚᱢᱮᱱᱴ, ᱟᱢ ᱥᱟᱶ ᱠᱟᱛᱷᱟ ᱥᱟᱱᱟᱧ ᱠᱟᱱ ᱥᱮ ᱪᱮᱫ, ᱜᱟᱱ ᱥᱮ ᱪᱮᱫ? ᱥᱚᱝᱜᱤᱛᱟ ᱢᱩᱨᱢᱩ ᱠᱚᱢᱮᱱᱴ ᱠᱟᱱᱟ, ᱟᱞᱮ ᱡᱟᱢᱢᱩ ᱨᱮᱫᱚ ᱚᱠᱟᱨᱮ? ᱟᱞᱮ ᱡᱟᱢᱢᱩ ᱨᱮᱫᱚ ᱚᱠᱟᱨᱮ? ᱟᱞᱮ ᱡᱟᱢᱢᱩ ᱨᱮᱫᱚ ᱵᱚᱞᱛᱮ ᱪᱮᱫ ᱢᱮᱱ ᱦᱚᱪᱚ ᱠᱮᱫᱟ ᱫᱤᱫᱤ, ᱵᱟᱝ ᱤᱧ ᱵᱩᱡᱷᱟᱹᱣ ᱞᱮᱫ ᱛᱟᱢᱟ᱾ ᱩᱥᱟᱹᱨᱟ ᱠᱚᱢᱮᱱᱴ ᱢᱮ᱾ ᱟᱞᱮ ᱫᱚ ᱵᱮᱝᱜᱚᱞ ᱨᱮᱱ ᱠᱟᱱᱟ ᱛᱚ, ᱟᱯᱮ ᱡᱷᱟᱲᱠᱷᱚᱸᱰ ᱥᱮᱫ ᱛᱷᱚᱲᱟ ᱜᱟᱱ, ᱢᱟᱱᱮ ᱡᱷᱟᱲᱠᱷᱚᱸᱰ, ᱟᱯᱮ ᱡᱷᱟᱲᱠᱷᱚᱸᱰ ᱥᱮᱱᱟᱜ ᱠᱟᱛᱷᱟ ᱟᱨ ᱟᱞᱮ ᱥᱮᱱᱟᱜ ᱠᱟᱛᱷᱟ ᱛᱷᱚᱲᱟ ᱜᱟᱱ ᱮᱴᱟᱜ ᱠᱚᱜ ᱜᱮᱭᱟ, ᱛᱚ ᱵᱟᱝ ᱤᱧ ᱵᱩᱡᱷᱟᱹᱣ ᱞᱮᱫᱟ᱾ ᱵᱟᱝ ᱵᱩᱡᱷᱟᱹᱣ ᱫᱟᱲᱮᱭᱟᱜᱼᱟ᱾ আর বিজয় মুর্মু কমেন্টে, "এটা অরিজিনাল সাঁওতালি ভাষা।" ᱟᱪᱪᱷᱟ, ᱮᱭᱨᱚᱠᱚᱢ ᱠᱚᱢᱮᱱᱴ ᱠᱚ, ᱱᱚᱝᱠᱟᱢ ᱠᱚᱢᱮᱱᱴᱟ, ᱛᱚᱵᱮ ᱛᱚ ᱵᱩᱡᱷᱟᱹᱜ ᱛᱟᱢᱟ ᱪᱮᱫ᱾ ᱚᱨᱤᱡᱤᱱᱟᱞ ᱥᱟᱱᱛᱟᱞᱤ ᱵᱷᱟᱥᱟ᱾ ᱱᱚᱝᱠᱟᱢ ᱠᱚᱢᱮᱱᱴᱟ, ᱛᱚᱵᱮ ᱛᱚ ᱵᱩᱡᱷᱟᱹᱜ ᱛᱟᱢᱟ᱾ ᱦᱳᱭ᱾ ᱵᱤᱡᱚᱭ ᱢᱩᱨᱢᱩ, ᱮᱢᱚᱱᱮᱢ ᱠᱚᱢᱮᱱᱴ ᱫᱟ, ᱢᱟᱱᱮ ᱪᱮᱫ ᱜᱚᱸᱰᱟ ᱜᱮ ᱵᱩᱡᱷᱟᱹᱣ᱾ ᱵᱩᱡᱷᱟᱹᱣᱮᱫ ᱠᱟᱱ ᱛᱟᱢᱟ ᱵᱟᱱᱟ ᱦᱚᱲ ᱚᱠᱚᱭᱴᱟᱜ ᱜᱮ᱾ ᱦᱮᱸ᱾ ᱵᱟᱝ ᱦᱩᱭᱩᱜ ᱠᱟᱱᱟ ᱵᱟᱝᱞᱟ ᱛᱮ, ᱵᱟᱝ ᱦᱩᱭᱩᱜ ᱠᱟᱱᱟ ᱥᱟᱱᱛᱟᱞᱤ ᱛᱮ, ᱵᱟᱝ ᱦᱩᱭᱩᱜ ᱠᱟᱱᱟ ᱦᱤᱱᱫᱤ ᱛᱮ, ᱵᱟᱝ ᱦᱩᱭᱩᱜ ᱠᱟᱱᱟ ᱦᱤᱱᱫᱤ ᱛᱮ᱾ ᱪᱮᱫ ᱤᱧ ᱢᱮᱱᱟ? ᱟᱞᱮ ᱡᱟᱢᱢᱩ ᱨᱮᱫᱚ ᱚᱠᱟᱨᱮ? ᱥᱩᱢᱤᱛᱟ, ᱡᱟᱢᱢᱩ ᱫᱚ ᱚᱱᱟ ᱫᱚ ᱵᱟᱝ ᱤᱧ ᱞᱟᱹᱭ ᱫᱟᱲᱮᱭᱟᱜ ᱠᱟᱱᱟ ᱡᱮ ᱚᱱᱛᱮ ᱫᱚ ᱪᱟᱞᱟᱣ ᱦᱚᱸ ᱵᱟᱝ ᱤᱧ ᱪᱟᱞᱟᱣ ᱠᱟᱱᱟ, ᱚᱱᱟ ᱦᱚᱸ ᱵᱟᱝ᱾ ᱟᱞᱮ ᱥᱮᱫ ᱫᱚᱠᱚ ᱧᱟᱢᱚᱜ ᱜᱮᱭᱟ ᱩᱱᱠᱩ, ᱱᱮᱛᱟᱨ ᱫᱚᱠᱚ ᱠᱟᱹᱴᱤᱡ ᱠᱟᱹᱴᱤᱡ ᱜᱮᱭᱟ ᱨᱚᱠᱚᱡ ᱫᱚ, ᱟᱨ ᱛᱷᱚᱲᱟ ᱠᱚ ᱞᱟᱹᱴᱩᱜᱼᱟ ᱱᱩᱠᱩ ᱫᱚ, ᱩᱱᱠᱩ ᱫᱚ ᱠᱟᱹᱴᱤᱡ ᱜᱮᱭᱟ ᱠᱚ ᱛᱚ, ᱟᱨ ᱛᱷᱚᱲᱟ ᱠᱚ ᱞᱟᱹᱴᱩᱜᱼᱟ, ᱜᱟᱹᱰᱭᱟᱹ ᱨᱮᱱ ᱫᱚ ᱟᱨᱚ ᱞᱟᱹᱴᱩ ᱞᱟᱹᱴᱩ ᱠᱚ ᱦᱩᱭᱩᱜᱼᱟ᱾ ᱥᱚᱝᱜᱤᱛᱟ ᱢᱩᱨᱢᱩ ᱠᱚᱢᱮᱱᱴ ᱮᱫ ᱠᱟᱱ ᱛᱟᱵᱚᱱᱟ, ᱱᱚᱛᱮ ᱫᱚ ᱪᱮᱫ ᱦᱚᱸ ᱵᱟᱭ ᱧᱟᱢᱚᱜᱼᱟ᱾ ᱚ, ᱟᱯᱮ ᱥᱮᱫ ᱫᱚ ᱪᱮᱫ ᱦᱚᱸ ᱵᱟᱭ ᱧᱟᱢᱚᱜᱼᱟ? ᱚ᱾ ᱪᱮᱫ ᱦᱚᱸ ᱵᱟᱝ ᱧᱟᱢᱚᱜᱼᱟ᱾ ᱛᱟᱦᱞᱮ ᱟᱢ ᱫᱚ ᱡᱟᱢᱢᱩ ᱨᱤᱱᱤᱡ ᱠᱟᱱᱟᱢ ᱥᱮ ᱪᱮᱫ? ᱫᱤᱫᱤ ᱠᱚᱢᱮᱱᱴ ᱨᱮ ᱞᱟᱹᱭ ᱛᱟᱵᱚᱱ ᱢᱮ᱾ ᱡᱟᱢᱢᱩ ᱠᱟᱥᱢᱤᱨ ᱥᱮᱫ ᱨᱤᱱᱤᱡ ᱠᱟᱱᱟᱢ ᱥᱮ ᱪᱮᱫ? ᱟᱞᱮ ᱥᱮᱫ ᱫᱚ ᱡᱚᱛᱚ ᱜᱮ ᱧᱟᱢ ᱫᱚ ᱧᱟᱢᱚᱜ ᱜᱮᱭᱟ᱾ ᱡᱚᱛᱚ ᱜᱮ ᱧᱟᱢᱚᱜᱼᱟ᱾ ᱟᱫᱚ ᱠᱟᱹᱢᱤ ᱠᱟᱛᱮᱢ ᱟᱹᱜᱩ ᱫᱟᱲᱮᱭᱟᱜ ᱠᱷᱟᱱ ᱜᱮ᱾ ᱡᱚᱛᱚ ᱜᱮ ᱧᱟᱢᱚᱜᱼᱟ᱾ ᱢᱟᱴᱷ ᱨᱮ ᱵᱚᱞᱛᱮ ᱜᱮᱞᱮ ᱡᱚᱛᱚ ᱜᱮ ᱧᱟᱢᱚᱜᱼᱟ᱾ ᱢᱟᱴᱷ ᱨᱮ ᱥᱟᱱᱟᱢ ᱜᱟᱹᱰᱭᱟᱹ ᱨᱮᱦᱚᱸ ᱧᱟᱢᱚᱜᱼᱟ, ᱢᱟᱴᱷ ᱨᱮᱦᱚᱸ ᱧᱟᱢᱚᱜᱼᱟ, ᱡᱚᱛᱚ ᱜᱮ ᱧᱟᱢᱚᱜᱼᱟ᱾ ᱟᱨ ᱠᱚᱢᱮᱱᱴ ᱜᱚᱫ ᱛᱟᱵᱚᱱ ᱯᱮ, ᱚᱠᱚᱭ ᱠᱚ ᱯᱮ ᱨᱚᱠᱚᱡ ᱡᱚᱢ ᱯᱮ ᱠᱩᱥᱤᱭᱟᱠᱚ ᱛᱟᱵᱚᱱᱟ᱾ ᱦᱮᱸ᱾ ᱚᱠᱚᱭ ᱠᱚ ᱨᱚᱠᱚᱡ ᱩᱛᱩ ᱯᱮ ᱠᱩᱥᱤᱭᱟᱜᱼᱟ, ᱠᱚᱢᱮᱱᱴ ᱜᱚᱫ ᱛᱟᱵᱚᱱ ᱯᱮ᱾ ᱟᱨ ᱤᱧ ᱫᱚ ᱟᱹᱰᱤ ᱡᱟᱹᱥᱛᱤ ᱜᱤᱧ ᱠᱩᱥᱤᱭᱟᱜᱼᱟ᱾ ᱚᱱᱟᱛᱮ ᱢᱟᱴᱷ ᱨᱮ ᱨᱚᱠᱚᱡ ᱦᱟᱞᱟᱝ ᱟᱹᱜᱩ ᱠᱚᱣᱟᱹᱧ᱾ ᱩᱱᱠᱩ ᱫᱚ ᱢᱟᱴᱷ ᱨᱮᱱ ᱠᱟᱱᱟ ᱠᱚ, ᱜᱟᱹᱰᱭᱟᱹ ᱠᱚᱨᱮᱱ, ᱯᱩᱠᱷᱨᱤ ᱜᱟᱹᱰᱭᱟᱹ ᱨᱮᱱ ᱦᱚᱸ, ᱢᱟᱴᱷ ᱨᱮᱱ ᱦᱚᱸ ᱡᱟᱹᱥᱛᱤ ᱜᱤᱧ ᱠᱩᱥᱤᱭᱟᱜᱼᱟ᱾ ᱩᱱᱠᱩ ᱴᱟᱜ ᱫᱚ ᱢᱚᱡᱽ ᱜᱮᱠᱚ ᱥᱤᱵᱤᱞᱟ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱜᱚᱫ ᱛᱟᱵᱚᱱ ᱯᱮ, ᱛᱷᱚᱲᱟ ᱞᱟᱭᱤᱠ ᱴᱩ ᱠᱟᱛᱮ ᱯᱮ ᱪᱟᱞᱟᱜ ᱛᱟᱵᱚᱱᱟ᱾ ᱩᱥᱟᱹᱨᱟ ᱩᱥᱟᱹᱨᱟ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ᱾ ᱥᱚᱝᱜᱤᱛᱟ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱵᱟᱝᱜᱮ ᱟᱞᱚ ᱵᱮᱱ ᱢᱮᱱᱟ, ᱡᱚᱢ ᱥᱟᱱᱟ ᱥᱤᱵᱤᱞ ᱥᱤᱵᱤᱞ᱾ ᱡᱚᱢ ᱥᱟᱱᱟ ᱥᱤᱵᱤᱞ ᱥᱤᱵᱤᱞ᱾ ᱦᱮᱸ, ᱫᱤᱫᱤ, ᱛᱟᱦᱞᱮ ᱦᱤᱡᱩᱜ ᱢᱮ ᱱᱚᱛᱮ ᱟᱞᱮ ᱥᱮᱫ᱾ ᱟᱞᱮ ᱥᱮᱫ ᱦᱤᱡᱩᱜ ᱢᱮ, ᱨᱚᱠᱚᱡ ᱡᱚᱢ ᱠᱚᱣᱟᱭᱮᱢ᱾ ᱦᱮᱸ, ᱨᱚᱠᱚᱡ ᱡᱚᱢ ᱛᱚᱨᱟ ᱠᱚᱣᱟᱢ, ᱤᱫᱤ ᱛᱚᱨᱟ ᱠᱚᱣᱟᱢ᱾ ᱤᱫᱤ ᱢᱮ, ᱤᱫᱤ ᱛᱚᱨᱟ ᱠᱚᱣᱟᱢ᱾ ᱟᱭᱢᱟ ᱟᱭᱢᱟ ᱨᱚᱠᱚᱡ ᱠᱚ ᱧᱟᱢᱚᱜᱼᱟ ᱟᱞᱮ ᱥᱮᱫ᱾ ᱱᱮᱛᱟᱨ ᱫᱚ ᱱᱮᱥ ᱢᱟ ᱟᱵᱟᱨ ᱰᱷᱮᱨ ᱜᱮ ᱵᱚᱨᱥᱟ ᱠᱮᱫᱟ, 2 ᱢᱟᱥ ᱫᱷᱚᱨᱮ ᱫᱟᱜ ᱮᱫ ᱠᱟᱱᱟᱭ᱾ ᱱᱮᱛᱟᱨ ᱫᱚ ᱫᱟᱜ ᱠᱚ ᱟᱹᱛᱩᱜ ᱠᱟᱱᱟ ᱢᱟᱴᱷ ᱨᱮ, ᱟᱫᱚ ᱚᱸᱰᱮ ᱠᱚᱨᱮ ᱠᱚ ᱡᱟᱣᱨᱟ ᱠᱚᱜ ᱠᱟᱱᱟ ᱡᱷᱮᱲᱮ᱾ ᱟᱹᱰᱤ ᱟᱸᱴ ᱠᱚ ᱧᱟᱢᱚᱜ ᱠᱟᱱᱟ ᱱᱮᱛᱟᱨ ᱫᱚ᱾ ᱟᱹᱰᱤ ᱟᱸᱴ ᱠᱚ ᱧᱟᱢᱚᱜ ᱠᱟᱱᱟ᱾ ᱦᱮᱱᱟᱜ ᱠᱚᱜᱮᱭᱟ᱾ ᱟᱨ ᱵᱟᱝ ᱡᱮᱢᱚᱱᱮ ᱵᱚᱨᱥᱟᱭᱟ ᱟᱨᱠᱤ, ᱡᱮᱢᱚᱱᱮ ᱫᱟᱜᱟᱭ ᱥᱮᱨᱚᱠᱚᱢ᱾ ᱟᱨ ᱵᱟᱝᱠᱷᱟᱱ ᱜᱟᱹᱰᱭᱟᱹ ᱠᱚ ᱨᱚᱠᱚᱡ, ᱜᱚᱸᱜᱷᱟ ᱡᱚᱛᱚ ᱟᱹᱰᱤ ᱟᱸᱴ ᱠᱚ ᱧᱟᱢᱚᱜᱼᱟ᱾ ᱨᱚᱠᱚᱡ ᱫᱚ ᱡᱚᱢ ᱢᱮᱱ ᱞᱮᱠᱷᱟᱱ ᱟᱞᱮ ᱥᱮᱫ ᱚᱱᱛᱮ ᱫᱚ 12 ᱢᱟᱥ ᱜᱮᱠᱚ ᱧᱟᱢᱚᱜᱼᱟ᱾ ᱟᱭᱢᱟ ᱫᱚ ᱱᱮᱛᱟᱨ ᱫᱚ ᱠᱟᱹᱴᱤᱡ ᱜᱮᱭᱟ ᱡᱷᱮᱲᱮ, ᱢᱟᱱᱮ ᱟᱹᱰᱤ ᱜᱷᱟᱹᱲᱤᱡ ᱴᱟᱭᱤᱢ ᱞᱟᱜᱟᱜ ᱠᱟᱱᱟ ᱥᱩᱨᱩᱛᱮ᱾ ᱥᱟᱞᱟᱛᱮ ᱟᱹᱰᱤ ᱜᱷᱟᱹᱲᱤᱡ ᱴᱟᱭᱤᱢ ᱦᱟᱛᱟᱣ ᱫᱟᱭ᱾ ᱫᱤᱫᱤ, ᱥᱟᱝᱜᱤᱛᱟ ᱫᱤᱫᱤ, ᱫᱟᱠᱟ ᱠᱚᱫᱚ ᱡᱚᱢ ᱵᱟᱲᱟ ᱦᱩᱭᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱢᱮ᱾ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ᱾ ᱟᱨ ᱪᱮᱱᱮᱞ ᱡᱩᱫᱤ ᱯᱮ ᱱᱟᱣᱟ ᱜᱮ ᱠᱷᱟᱡ ᱥᱟᱵᱥᱠᱨᱟᱭᱤᱵ ᱛᱟᱵᱚᱱ ᱯᱮ᱾ ᱱᱤᱛᱚᱜ ᱥᱟᱵᱥᱠᱨᱟᱭᱤᱵ ᱞᱮᱠᱷᱟᱡ ᱜᱮ ᱦᱟᱸᱜ ᱱᱤᱛᱚᱝ ᱫᱚ ᱞᱟᱭᱤᱵᱷ ᱨᱮᱞᱤᱧ ᱦᱤᱡᱩᱜᱼᱟ ᱰᱮᱞᱤ ᱜᱮ, ᱫᱤᱱᱟᱹᱢ ᱦᱤᱞᱳᱜ ᱜᱮ ᱞᱟᱭᱤᱵᱷ ᱨᱮ ᱦᱮᱡ ᱦᱩᱭᱩᱜᱼᱟ ᱦᱟᱸᱜ᱾ ᱱᱮᱛᱟᱨ ᱠᱟᱹᱢᱤ ᱵᱟᱹᱱᱩᱜᱼᱟ, ᱱᱮᱛᱟᱨ ᱫᱚ ᱦᱩᱭᱩᱜ ᱜᱮᱭᱟ᱾ ᱟᱞᱮ ᱥᱮᱫ ᱫᱚ ᱵᱮᱥᱤ ᱡᱟᱹᱥᱛᱤ ᱠᱟᱹᱢᱤ, ᱚᱱᱟ ᱤᱭᱟᱹᱛᱮ ᱵᱟᱝ᱾ ᱥᱚᱝᱜᱤᱛᱟ ᱫᱤᱫᱤ ᱠᱚᱢᱮᱱᱴ ᱮᱫ ᱠᱟᱱ ᱛᱟᱵᱚᱱᱟ, ᱟᱵᱚ ᱥᱮᱫ ᱫᱚ ᱦᱟᱹᱠᱩ, ᱜᱚᱸᱜᱷᱟ, ᱨᱚᱠᱚᱡ, ᱨᱚᱦᱚᱲ ᱦᱟᱹᱠᱩ, ᱨᱚᱦᱚᱲ ᱟᱫᱟ, ᱡᱚᱛᱚᱱᱟᱜ ᱜᱮ ᱧᱟᱢᱚᱜᱼᱟ᱾ ᱟᱵᱚ ᱥᱮᱫ ᱫᱚ ᱥᱮ ᱟᱯᱮ ᱥᱮᱫ ᱫᱚ? ᱟᱞᱮ ᱥᱮᱫ ᱫᱚᱢ ᱞᱟᱹᱭᱫᱟ ᱥᱮ ᱟᱯᱮ ᱥᱮᱱᱟᱜ ᱮᱢ ᱞᱟᱹᱭᱫᱟ? ᱡᱩᱫᱤ ᱵᱟᱝ ᱤᱧ ᱵᱩᱡᱷᱟᱹᱣ ᱞᱮᱫ ᱠᱷᱟᱱ, ᱟᱯᱮ ᱥᱮᱱᱟᱜ ᱮᱢ ᱞᱟᱹᱭᱫᱟ ᱥᱮ ᱟᱞᱮ ᱥᱮᱱᱟᱜ? ᱟᱞᱮ ᱥᱮᱫ ᱫᱚ ᱧᱟᱢ ᱫᱚ ᱧᱟᱢᱚᱜ ᱜᱮᱭᱟ ᱡᱚᱛᱚ ᱜᱮ, ᱚᱱᱮᱧ ᱞᱟᱹᱭᱟᱫ ᱢᱮ, ᱟᱞᱮ ᱥᱮᱫ ᱫᱚ ᱡᱚᱛᱚ ᱜᱮ ᱧᱟᱢᱚᱜᱼᱟ᱾ ᱟᱯᱮ ᱥᱮᱫ ᱫᱚ ᱚᱠᱚᱭ ᱵᱟᱲᱟᱭ, ᱵᱟᱹᱧ ᱵᱟᱲᱟᱭᱟ᱾ ᱵᱟᱝ ᱤᱧ ᱞᱟᱹᱭ ᱫᱟᱲᱮᱭᱟᱜ ᱠᱟᱱᱟ᱾ ᱟᱯᱮ ᱥᱮᱱᱟᱜ ᱠᱟᱛᱷᱟᱢ ᱞᱟᱹᱭ ᱠᱮᱫᱟ ᱫᱤᱫᱤ, ᱥᱮ ᱟᱞᱮ ᱥᱮᱱᱟᱜ ᱠᱟᱛᱷᱟ? ᱢᱚᱡᱽ ᱛᱮ ᱞᱟᱹᱭ ᱢᱮ, ᱵᱟᱭ ᱵᱩᱡᱷᱟᱹᱣ ᱴᱷᱤᱠ ᱞᱮᱫ ᱛᱟᱢᱟ᱾ ᱟᱵᱚ ᱥᱮᱫ ᱫᱚ ᱟᱞᱮ ᱥᱮᱫ ᱫᱚ ᱦᱟᱹᱠᱩ ᱦᱚᱸ ᱡᱩᱫᱤ ᱥᱟᱵ ᱠᱚᱣᱟᱢ, ᱨᱚᱦᱚᱲ ᱞᱮᱠᱚ ᱠᱷᱟᱡ ᱨᱚᱦᱚᱲ ᱫᱟᱲᱮᱭᱟᱠᱚᱣᱟᱢ᱾ ᱟᱨ ᱡᱷᱟᱲᱠᱷᱚᱸᱰ ᱫᱤᱥᱚᱢ ᱫᱚ, ᱟᱪᱪᱷᱟ, ᱟᱪᱪᱷᱟ, ᱟᱯᱮ ᱥᱮᱱᱟᱜ ᱟᱨᱠᱤ᱾ ᱦᱮᱸ, ᱚᱱᱟ ᱜᱮᱛᱚᱧ ᱢᱮᱱᱫᱟ, ᱟᱵᱚ ᱥᱮᱫ ᱫᱚ᱾ ᱟᱵᱚ ᱥᱮᱫ᱾ ᱦᱮᱸ, ᱡᱷᱟᱲᱠᱷᱚᱸᱰ ᱥᱮᱫ᱾ ᱟᱞᱮ ᱥᱮᱫ ᱫᱚ ᱴᱟᱴᱠᱟ ᱜᱮᱢ ᱧᱟᱢ ᱠᱚᱣᱟ ᱡᱚᱛᱚ ᱜᱮ, ᱛᱷᱚᱲᱟ ᱜᱟᱱ ᱢᱮᱦᱱᱚᱛ ᱦᱩᱭᱩᱜ ᱛᱟᱢᱟ᱾ ᱛᱷᱚᱲᱟ ᱜᱟᱱᱮᱢ ᱪᱟᱞᱟᱣ ᱞᱮᱱᱠᱷᱟᱡ ᱜᱮ ᱡᱚᱛᱚ ᱜᱮ ᱴᱟᱴᱠᱟ ᱮᱠᱫᱚᱢ᱾ ᱨᱚᱦᱚᱲ ᱠᱚ ᱦᱚᱸ ᱫᱚ, ᱟᱞᱮ ᱱᱚᱱᱛᱮ ᱨᱚᱦᱚᱲ ᱠᱚ ᱫᱚ ᱱᱚᱛᱮ ᱠᱚ, ᱱᱚᱛᱮ ᱠᱚ ᱵᱟᱠᱚ ᱨᱚᱦᱚᱲ ᱠᱚᱣᱟ, ᱨᱚᱦᱚᱲ ᱠᱚᱜᱮᱭᱟ ᱠᱚ, ᱟᱹᱰᱤ ᱠᱚᱢ ᱠᱚ ᱨᱚᱦᱚᱲ ᱠᱚᱣᱟ ᱱᱚᱛᱮ ᱫᱚ᱾ ᱢᱟᱱᱮ ᱨᱚᱦᱚᱲ ᱫᱚ ᱟᱫᱚ ᱡᱚᱢ ᱫᱚ ᱯᱨᱟᱭ ᱞᱮᱠᱟ ᱜᱮᱠᱚ ᱪᱟᱵᱟ ᱴᱷᱤᱠᱟ᱾ ᱡᱚᱛᱚ ᱜᱮ ᱴᱟᱴᱠᱟ ᱞᱮ ᱧᱟᱢᱟ ᱵᱟᱝ, ᱟᱫᱚ ᱨᱚᱦᱚᱲᱟᱜ ᱫᱚ ᱩᱱᱟᱹᱜ ᱵᱟᱠᱚ ᱡᱚᱢ ᱞᱟᱹᱜᱤᱫᱚᱜᱼᱟ᱾ ᱟᱞᱮ ᱥᱮᱫ ᱫᱚ ᱱᱮᱥ ᱫᱚ ᱫᱟᱜ ᱠᱚ ᱰᱩᱵᱟᱹ ᱵᱟᱲᱟ ᱟᱠᱟᱱ ᱛᱟᱦᱮᱸ ᱠᱷᱮᱛ ᱠᱚ ᱫᱚ, ᱱᱮᱥ ᱫᱚ ᱡᱮᱲᱮ ᱠᱚ ᱦᱟᱹᱠᱩ ᱠᱟᱱᱟ᱾ ᱦᱟᱹᱠᱩ ᱛᱮ ᱨᱚᱠᱚᱡ ᱛᱮ ᱜᱚᱸᱜᱷᱟ ᱛᱮ ᱥᱟᱱᱟᱢ ᱜᱮ᱾ ᱡᱚᱛᱚ ᱥᱚᱢᱟᱱ, ᱨᱚᱠᱚᱡ ᱛᱮ ᱜᱚᱸᱜᱷᱟ ᱠᱚ ᱛᱮ ᱡᱚᱛᱚ ᱠᱚ ᱵᱷᱤᱲᱟᱹ ᱠᱚ ᱥᱟᱯᱲᱟᱣ ᱠᱟᱱᱟ ᱱᱮᱥ ᱫᱚ ᱡᱮᱲᱮ᱾ ᱥᱚᱝᱜᱤᱛᱟ ᱫᱤᱫᱤ ᱠᱚᱢᱮᱱᱴ ᱮᱫ ᱠᱟᱱ ᱛᱟᱵᱚᱱᱟ, ᱟᱞᱮ ᱫᱚ ᱱᱟᱞᱟ ᱫᱤᱥᱚᱢ ᱨᱮ ᱢᱮᱱᱟᱜ ᱞᱮᱭᱟ, ᱡᱟᱹᱢᱢᱩ ᱫᱚ᱾ ᱦᱮᱸ, ᱱᱟᱞᱟ ᱫᱤᱥᱚᱢ ᱨᱮᱦᱚᱸ ᱛᱚᱠᱚ ᱧᱟᱢᱚᱜ ᱜᱮᱭᱟ ᱧᱟᱢ ᱫᱚ ᱢᱤᱫ ᱵᱟᱨ ᱫᱚ᱾ ᱟᱫᱚ ᱟᱯᱮ ᱥᱮᱫ ᱫᱚ ᱚᱱᱛᱮ ᱫᱚ ᱵᱟᱝ ᱤᱧ ᱪᱟᱞᱟᱣ ᱵᱟᱲᱟ ᱟᱠᱟᱱᱟ ᱛᱚ, ᱤᱧ ᱪᱤᱠᱟᱹᱧ ᱞᱟᱹᱭ ᱟᱢᱟ ᱟᱫᱚ᱾ ᱟᱞᱮ ᱢᱤᱫ ᱫᱷᱟᱣ ᱚᱠᱟ ᱞᱮ ᱪᱟᱞᱟᱣ ᱞᱮᱱᱟ, ᱵᱤᱦᱟᱨ ᱨᱮ ᱢᱤᱫ ᱫᱷᱟᱣ ᱤᱧ ᱪᱟᱞᱟᱣ ᱞᱮᱱᱟ, ᱵᱤᱦᱟᱨ ᱛᱮ ᱠᱟᱹᱢᱤᱧ ᱪᱟᱞᱟᱣ ᱞᱮᱱᱟ ᱵᱤᱦᱟᱨ᱾ ᱟᱫᱚ ᱚᱸᱰᱮ ᱵᱤᱦᱟᱨ ᱠᱷᱚᱡ ᱫᱚ ᱟᱯᱮ ᱚᱱᱛᱮ ᱫᱚ ᱥᱩᱨ ᱜᱮᱭᱟ ᱛᱚ ᱡᱷᱟᱲᱠᱷᱚᱸᱰ ᱫᱚ᱾ ᱦᱮᱸ, ᱤᱧ ᱵᱤᱦᱟᱨ ᱨᱮ ᱢᱤᱫ ᱫᱷᱟᱣ ᱪᱟᱞᱟᱣ ᱞᱮᱱᱟ ᱟᱨ ᱢᱤᱫ ᱫᱷᱟᱣ ᱚᱠᱟ ᱨᱮᱦᱚᱸ ᱪᱟᱞᱟᱣ ᱞᱮᱱ ᱜᱮᱭᱟ᱾ ᱚᱱᱠᱟ ᱛᱮᱞᱮ ᱪᱟᱞᱟᱣ ᱞᱮᱱᱟ ᱵᱤᱦᱟᱨ ᱥᱮᱫ ᱞᱮᱠᱟᱛᱮ᱾ ᱧᱩᱛᱩᱢ ᱠᱚᱧ ᱦᱤᱲᱤᱧ ᱠᱮᱫᱟ ᱚᱱᱛᱮᱱᱟᱜ ᱡᱟᱭᱜᱟ ᱨᱮᱱᱟᱜ ᱧᱩᱛᱩᱢ᱾ ᱫᱮᱣᱜᱷᱚᱨ ᱥᱮᱫ ᱞᱮᱠᱟᱛᱮ ᱮᱠᱫᱚᱢ ᱦᱟᱥᱤᱢᱟᱨᱟ, ᱤᱭᱟᱹ, ᱚᱱᱟ ᱪᱮᱫ ᱠᱚ ᱢᱮᱛᱟᱜᱼᱟ, ᱦᱤᱲᱤᱧ ᱠᱮᱫᱟᱹᱧ ᱧᱩᱛᱩᱢ᱾ ᱵᱷᱩᱴᱟᱱ ᱟᱲᱮ, ᱵᱷᱩᱴᱟᱱ ᱟᱲᱮ, ᱥᱤᱞᱤᱜᱩᱲᱤ, ᱫᱟᱨᱡᱤᱞᱤᱝ, ᱚᱱᱛᱮ ᱪᱟᱞᱟᱣ ᱞᱮᱱᱟ᱾ ᱪᱟ ᱵᱟᱜᱟᱱ? ᱦᱮᱸ, ᱪᱟ ᱵᱟᱜᱟᱱ ᱢᱤᱫ ᱫᱷᱟᱣ ᱪᱟᱞᱟᱣ ᱞᱮᱱᱟ᱾ ᱥᱤᱞᱤᱜᱩᱲᱤ ᱦᱚᱸ ᱪᱟᱞᱟᱣ ᱞᱮᱱᱟ, ᱫᱟᱨᱡᱤᱞᱤᱝ ᱦᱚᱸ ᱪᱟᱞᱟᱣ ᱞᱮᱱᱟ ᱢᱤᱫ ᱫᱷᱟᱣ᱾ ᱤᱧ ᱫᱚ ᱫᱤᱫᱤ ᱚᱠᱟ ᱛᱮᱜᱮ ᱵᱟᱹᱧ ᱫᱟᱬᱟ ᱟᱠᱟᱫᱼᱟ, ᱤᱧ ᱫᱚ ᱚᱠᱟ ᱛᱮᱜᱮ ᱵᱟᱹᱧ ᱪᱟᱞᱟᱣ ᱠᱟᱱᱟ᱾ ᱤᱧ ᱫᱚ ᱚᱠᱟ ᱛᱮᱜᱮ ᱵᱟᱠᱚ ᱤᱫᱤ ᱠᱟᱫᱤᱧᱟ, ᱚᱠᱟ ᱛᱮᱜᱮ ᱵᱟᱹᱧ ᱪᱟᱞᱟᱣ ᱠᱟᱱᱟ᱾ ᱡᱷᱟᱲᱠᱷᱚᱸᱰ ᱛᱮᱫ ᱜᱮᱞᱮ ᱵᱟᱞᱮ ᱵᱚᱞᱚ ᱞᱮᱱᱟ ᱵᱚᱞᱮ, ᱡᱷᱟᱲᱠᱷᱚᱸᱰ ᱛᱮ ᱵᱟᱞᱮ ᱵᱚᱞᱚ ᱟᱠᱟᱱᱟ᱾ ᱟᱞᱮ ᱚᱱᱛᱮ ᱫᱤᱥᱚᱢ ᱥᱮᱫ ᱯᱮᱲᱟ ᱦᱮᱱᱟᱜ ᱠᱚ ᱛᱟᱞᱮᱭᱟ, ᱵᱚᱞᱮ ᱱᱤᱡᱮ ᱤᱧ ᱦᱚᱯᱚᱱ ᱵᱟ ᱛᱟᱠᱚ ᱦᱮᱱᱟᱜ ᱟᱠᱟᱫ ᱠᱚᱣᱟ᱾ ᱫᱤᱥᱚᱢ ᱠᱷᱟᱹᱞᱤ ᱱᱚᱜᱼᱚ ᱱᱚᱝᱠᱟ ᱫᱤᱥᱚᱢ ᱨᱮ ᱫᱤᱥᱚᱢᱚᱜᱼᱟ᱾ ᱡᱷᱟᱲᱠᱷᱚᱸᱰ ᱫᱚ ᱵᱚᱞᱮ ᱵᱟᱹᱧ ᱧᱮᱞ ᱠᱟᱜᱼᱟ, ᱵᱚᱞᱮ ᱤᱱᱟᱹᱧ ᱞᱟᱹᱭᱫᱟ, ᱵᱚᱞᱮ ᱵᱟᱹᱧ ᱧᱮᱞ ᱠᱟᱜᱼᱟ᱾ ᱥᱚᱝᱜᱤᱛᱟ ᱢᱩᱨᱢᱩ ᱠᱚᱢᱮᱱᱴ ᱮᱫ ᱠᱟᱱ ᱛᱟᱵᱚᱱᱟ, ᱳᱭᱮᱥᱴ ᱵᱮᱝᱜᱚᱞ ᱫᱚ ᱪᱤᱞᱤ ᱡᱟᱹᱛᱤ ᱠᱚ ᱢᱮᱱᱟᱜ ᱠᱚᱣᱟ? ᱳᱭᱮᱥᱴ ᱵᱮᱝᱜᱚᱞ ᱫᱚ ᱢᱮᱱᱟᱜ ᱠᱚᱜᱮᱭᱟ ᱥᱟᱱᱟᱢ ᱠᱚᱜᱮ᱾ ᱟᱭᱢᱟ ᱨᱚᱠᱚᱢ ᱜᱮ, ᱢᱟᱱᱮ, ᱡᱮᱢᱚᱱ ᱟᱵᱚ ᱦᱚᱲ ᱜᱮ ᱵᱚᱞᱮ ᱟᱭᱢᱟ ᱨᱚᱠᱚᱢ ᱜᱮ ᱦᱮᱱᱟᱜ, ᱦᱚᱲ, ᱫᱤᱠᱩ, ᱥᱟᱱᱟᱢ ᱜᱮ᱾ ᱫᱤᱠᱩ ᱵᱚᱞᱛᱮ ᱪᱮᱫ, ᱢᱩᱥᱞᱟᱹ ᱛᱷᱮᱠᱮ ᱟᱨᱟᱢᱵᱷᱚ ᱠᱚᱨᱮ ᱡᱚᱛᱚ ᱡᱟᱹᱛᱤ ᱜᱮ ᱢᱮᱱᱟᱜ ᱠᱚᱣᱟ᱾ ᱡᱚᱛᱚ ᱜᱮ ᱢᱮᱱᱟᱜ ᱠᱟᱜ ᱠᱚᱣᱟ᱾ ᱡᱚᱛᱚ ᱡᱟᱹᱛᱤ ᱜᱮ ᱢᱮᱱᱟᱜ ᱠᱚᱣᱟ᱾ ᱛᱚᱵᱮ, ᱢᱟᱱᱮ, ᱵᱟঙᱟᱞᱤ ᱵᱮᱥᱤ ᱦᱮᱱᱟᱜ ᱠᱚᱣᱟ ᱱᱚᱱᱛᱮ ᱫᱚ᱾ ᱩᱱᱠᱩ ᱦᱤᱱᱫᱤ ᱵᱟᱞᱟ ᱫᱚ ᱵᱟᱹᱱᱩᱜ ᱠᱚᱣᱟ, ᱵᱟঙᱟᱞᱤ ᱦᱮᱱᱟᱜ ᱠᱚᱣᱟ ᱵᱮᱥᱤ᱾ ᱵᱟᱝᱜᱟᱞᱤ᱾ ᱟᱞᱮ ᱥᱮᱫ ᱫᱚ ᱵᱟᱝᱜᱟᱞᱤ, ᱵᱟᱝᱜᱟᱞ ᱫᱤᱥᱚᱢ᱾ ᱵᱟᱝᱜᱟᱞ ᱫᱤᱥᱚᱢ, ᱵᱟᱝᱜᱟᱞᱤ ᱩᱱᱠᱩ ᱫᱤᱥᱚᱢ ᱠᱟᱱᱟ ᱵᱟᱝᱜᱟᱞ ᱫᱤᱥᱚᱢ᱾ ᱵᱟᱝᱜᱟᱞᱤ ᱦᱮᱱᱟᱜ ᱠᱚᱣᱟ, ᱮᱠᱮᱱ ᱵᱟᱝᱞᱟ ᱛᱮᱜᱮ ᱡᱚᱛᱚ ᱠᱤᱪᱷᱩ ᱦᱩᱭᱩᱜᱼᱟ, ᱢᱟᱱᱮ, ᱨᱚᱲ ᱵᱟᱲᱟᱭᱟᱠᱚ ᱡᱚᱛᱚ ᱜᱮ ᱵᱟᱝᱞᱟ ᱛᱮᱜᱮ᱾ ᱟᱨ ᱵᱟᱠᱷᱟᱡ ᱟᱞᱮ ᱦᱚᱸ ᱱᱚᱰᱮ ᱵᱚᱞᱮ ᱫᱤᱠᱩ ᱢᱮᱥᱟᱞ ᱛᱮ ᱦᱮᱱᱟᱜ ᱠᱟᱜ ᱞᱮ ᱱᱚᱰᱮ ᱟᱞᱮ ᱦᱚᱸ᱾ ᱢᱟᱱᱮ, ᱥᱟᱱᱟᱢ ᱡᱟᱹᱛᱤ ᱜᱮ ᱢᱮᱱᱟᱜ ᱠᱚᱣᱟ᱾ ᱥᱟᱱᱟᱢ ᱞᱮᱠᱟ ᱜᱮ᱾ ᱡᱮᱴᱟ ᱵᱟᱝᱜᱟᱞ ᱠᱚ ᱢᱮᱛᱟ ᱠᱚᱣᱟ, ᱩᱱᱠᱩ ᱦᱚᱸ ᱢᱮᱱᱟᱜ ᱠᱚᱣᱟ, ᱢᱩᱥᱞᱟᱹ ᱦᱚᱸ ᱢᱮᱱᱟᱜ ᱠᱚᱣᱟ, ᱵᱟᱵᱲᱮ ᱢᱮᱱᱟᱜ ᱠᱚᱣᱟ, ᱡᱚᱛᱚ ᱜᱮ ᱦᱮᱱᱟᱜ ᱠᱚᱣᱟ᱾ ᱥᱟᱱᱟᱢ ᱠᱚᱜᱮ ᱦᱮᱱᱟᱜ ᱠᱚᱣᱟ᱾ ᱟᱵᱟᱨ ᱩᱱᱠᱩ ᱵᱤᱦᱟᱨ ᱥᱮᱫ ᱨᱮᱱ ᱠᱤᱪᱷᱩ ᱠᱤᱪᱷᱩ ᱦᱚᱲ ᱠᱚ ᱦᱮᱡ ᱠᱟᱱᱟ ᱟᱞᱮ ᱱᱚᱛᱮ ᱵᱮᱝᱜᱚᱞ ᱨᱮ᱾ ᱵᱤᱦᱟᱨ ᱨᱮᱱ ᱦᱚᱸ ᱦᱮᱱᱟᱜ ᱠᱚᱣᱟ, ᱢᱩᱨᱥᱤᱫᱟᱵᱟᱫᱽ ᱠᱚᱨᱮ ᱦᱮᱱᱟᱜ ᱠᱚᱣᱟ᱾ ᱦᱮᱸ, ᱦᱮᱸ᱾ ᱥᱟᱱᱟᱢ ᱠᱚᱨᱮ ᱞᱮᱠᱟ ᱵᱮᱝᱜᱚᱞ ᱨᱮ ᱥᱟᱱᱟᱢ ᱡᱟᱹᱛᱤ ᱜᱮ ᱦᱮᱱᱟᱜ ᱠᱚᱣᱟ᱾ ᱟᱯᱮ ᱥᱮᱫ ᱨᱮᱱ ᱦᱚᱲ ᱦᱚᱸ ᱢᱮᱱᱟᱜ ᱠᱚᱣᱟ ᱱᱚᱱᱛᱮ, ᱚᱠᱟ ᱠᱚᱨᱮ ᱪᱚ ᱦᱮᱱᱟᱜ ᱠᱚᱣᱟ ᱵᱚᱞᱮ ᱟᱨᱠᱤ, ᱠᱤᱱᱛᱩ ᱢᱮᱱᱟᱜ ᱠᱚᱣᱟ᱾ ᱱᱚᱛᱮ ᱠᱚ ᱦᱮᱡ ᱵᱟᱲᱟ ᱟᱠᱟᱱᱟ ᱠᱚ, ᱰᱮᱨᱟ ᱵᱟᱲᱟ ᱟᱠᱟᱱᱟ ᱠᱚ ᱱᱚᱛᱮ᱾ ᱢᱮᱱᱟᱜ ᱠᱚᱣᱟ ᱥᱟᱱᱟᱢ ᱠᱚᱜᱮ᱾ ᱠᱟᱹᱴᱤᱡ ᱠᱟᱹᱴᱤᱡ ᱟᱸᱥ ᱛᱮᱜᱮ, ᱦᱮᱸ᱾ ᱤᱧ ᱢᱟ ᱟᱭᱢᱟ ᱛᱮᱠᱚ ᱡᱩᱞ ᱠᱮᱫ ᱞᱮᱠᱟᱧ ᱟᱹᱭᱠᱟᱹᱣᱟ᱾ ᱞᱟᱹᱴᱩ ᱧᱚᱜ ᱜᱮᱛᱮ ᱠᱚ ᱟᱭᱢᱟ ᱡᱤᱞ, ᱩᱱᱟᱹᱜ ᱠᱟᱹᱴᱤᱡ ᱪᱚ ᱱᱤᱱᱛᱮ ᱠᱟᱹᱴᱤᱡ ᱠᱟᱹᱴᱤᱡ᱾ ᱩᱱᱠᱩ ᱫᱚ ᱠᱟᱹᱴᱤᱡ ᱠᱟᱹᱴᱤᱡ ᱠᱚ ᱫᱚ, ᱩᱱᱠᱩ ᱫᱚ ᱠᱟᱹᱴᱤᱡ ᱠᱟᱹᱴᱤᱡ ᱠᱚ᱾ ᱩᱱᱠᱩ ᱫᱚ ᱠᱟᱹᱴᱤᱡ ᱜᱮᱭᱟ, ᱩᱱᱠᱩ ᱫᱚ ᱞᱟᱹᱴᱩ ᱧᱚᱜ ᱠᱚ ᱛᱟᱦᱮᱱ ᱠᱷᱟᱡ ᱟᱭᱢᱟ ᱠᱚ ᱡᱤᱞᱟ᱾ ᱟᱨ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ ᱩᱥᱟᱹᱨᱟ ᱩᱥᱟᱹᱨᱟ᱾ ᱟᱨ ᱠᱚᱢᱮᱱᱴ ᱜᱚᱫ ᱛᱟᱵᱚᱱ ᱯᱮ, ᱟᱯᱮ ᱪᱮᱫ ᱯᱮ ᱪᱤᱠᱟᱹᱭᱮᱫᱟ? ᱟᱹᱞᱤᱧ ᱢᱟ ᱚᱱᱮ ᱠᱷᱟᱴᱩᱣᱟᱹ ᱞᱤᱧ ᱞᱟᱜᱟᱣ ᱠᱟᱱᱟ, ᱠᱷᱟᱴᱩᱣᱟᱹᱭ ᱫᱟᱞᱤᱧ᱾ ᱟᱨ ᱜᱟᱯᱟ ᱠᱷᱚᱱ ᱫᱚᱭᱱᱤᱠ ᱨᱮ ᱞᱟᱭᱤᱵᱷ ᱨᱮᱞᱤᱧ ᱦᱤᱡᱩᱜᱼᱟ᱾ ᱛᱤᱦᱤᱧ ᱜᱟᱯᱟ ᱫᱚ ᱠᱟᱹᱢᱤ ᱦᱚᱸ ᱵᱟᱹᱱᱩᱜ ᱠᱟᱫᱟ᱾ ᱛᱤᱦᱤᱧ ᱫᱚ ᱫᱚᱭᱱᱤᱠ ᱨᱮ ᱞᱟᱭᱤᱵᱷ ᱨᱮ ᱦᱮᱡ ᱦᱩᱭᱩᱜᱼᱟ᱾ ᱮᱨᱯᱚᱨ ᱫᱚ ᱚᱱᱟ ᱠᱟᱹᱢᱤ ᱤᱭᱟᱹᱛᱮ ᱟᱹᱞᱤᱧ ᱚᱱᱛᱮ ᱤᱭᱩᱴᱩᱵᱽ ᱨᱮ ᱩᱱᱟᱹᱜ ᱫᱤᱱ ᱵᱟᱝ ᱦᱩᱭᱩᱜᱼᱟ ᱢᱮᱱᱛᱮ᱾ ᱥᱚᱝᱜᱤᱛᱟ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱤᱧᱟᱹᱜ ᱵᱷᱤᱰᱤᱭᱳ ᱵᱮᱱ ᱧᱮᱞᱮᱫ ᱥᱮ ᱵᱟᱝ? ᱦᱮᱸ, ᱧᱮᱞ ᱜᱮ᱾ ᱧᱮᱞ ᱜᱮᱭᱟᱞᱤᱧ, ᱢᱟᱡᱷᱮ ᱢᱟᱡᱷᱮ ᱞᱤᱧ ᱧᱮᱞ ᱜᱮᱭᱟ᱾ ᱢᱟᱡᱷᱮ ᱢᱟᱡᱷᱮ ᱵᱚᱞᱛᱮ ᱯᱨᱟᱭ ᱜᱮᱞᱤᱧ ᱧᱮᱞᱟ᱾ ᱡᱚᱠᱷᱚᱱ ᱟᱵᱟᱨ ᱠᱚᱱᱴᱮᱱᱴ ᱵᱟᱹᱞᱤᱧ ᱧᱟᱢᱟ, ᱛᱚᱠᱷᱚᱱ ᱥᱮᱨᱮᱧ ᱞᱤᱧ ᱥᱮᱸᱫᱽᱨᱟᱭᱟ᱾ ᱢᱟᱱᱮ ᱡᱟᱦᱟᱸᱭ ᱠᱚᱣᱟᱜ ᱥᱟᱵᱥᱠᱨᱟᱭᱤᱵ ᱵᱟᱲᱟ ᱦᱩᱭ ᱠᱟᱱᱟ, ᱩᱱᱠᱩ ᱠᱚᱣᱟᱜ ᱪᱮᱱᱮᱞ ᱨᱮ ᱞᱤᱧ ᱧᱮᱞᱟ ᱪᱮᱫ ᱪᱮᱫ ᱱᱟᱣᱟᱱᱟᱜ ᱠᱚ ᱟᱲᱟᱜ ᱫᱟ᱾ ᱟᱨ ᱯᱨᱟᱭ ᱪᱮᱱᱮᱞ ᱦᱚᱸᱞᱤᱧ ᱧᱮᱞ ᱛᱟᱢᱟ ᱯᱨᱟᱭ ᱞᱮᱠᱟ ᱜᱮ, ᱟᱨ ᱵᱷᱤᱰᱤᱭᱳ ᱦᱚᱸᱞᱤᱧ ᱧᱮᱞ ᱜᱮᱭᱟ᱾ ᱞᱮᱠᱟ ᱜᱮᱞᱤᱧ ᱧᱮᱞᱟ ᱵᱷᱤᱰᱤᱭᱳ ᱫᱚ᱾ ᱵᱷᱤᱰᱤᱭᱳ ᱦᱚᱸ ᱯᱨᱟᱭ ᱞᱮᱠᱟ ᱜᱮᱞᱤᱧ ᱧᱮᱞ ᱜᱮᱭᱟ᱾ ᱟᱨ ᱪᱮᱱᱮᱞ ᱨᱮᱢᱟ ᱯᱨᱟᱭ ᱞᱮᱠᱟ ᱞᱤᱧ ᱵᱚᱞᱚᱜ ᱜᱮᱭᱟ᱾ ᱛᱤᱦᱤᱧ ᱫᱚ ᱨᱚᱠᱚᱡ ᱩᱛᱩ ᱡᱚᱢ ᱦᱩᱭᱩᱜᱼᱟ, ᱡᱚᱢ ᱦᱩᱭᱩᱜᱼᱟ᱾ ᱦᱮᱸ ᱫᱤᱫᱤ, ᱛᱤᱦᱤᱧ ᱫᱚ ᱨᱚᱠᱚᱡ ᱩᱛᱩ ᱜᱮ ᱡᱚᱢ ᱦᱩᱭᱩᱜᱼᱟ᱾ ᱦᱮᱸ, ᱦᱮᱸ᱾ ᱠᱚᱸᱰᱷᱟ ᱥᱟᱛᱮ ᱞᱤᱧ ᱞᱮᱴᱚ ᱠᱚᱣᱟ, ᱠᱚᱸᱰᱷᱟ ᱥᱚᱸᱜᱮ᱾ ᱠᱚᱸᱰᱷᱟ ᱥᱚᱸᱜᱮ, ᱟᱹᱞᱩ ᱥᱚᱸᱜᱮ᱾ ᱟᱹᱞᱩ ᱥᱚᱸᱜᱮ ᱦᱟᱸᱜ ᱞᱮᱴᱚ ᱠᱚᱣᱟ, ᱠᱚᱸᱰᱷᱟ ᱫᱚ ᱵᱟᱹᱱᱩᱜ ᱟᱨ ᱨᱚᱠᱚᱡ ᱯᱤᱴᱷᱟᱹ ᱯᱮ ᱡᱚᱢ ᱵᱟᱲᱟ ᱟᱠᱟᱫ ᱜᱮᱭᱟ? ᱟᱞᱮ ᱥᱮᱫ ᱫᱚ ᱟᱹᱰᱤ ᱡᱟᱹᱥᱛᱤ ᱨᱚᱠᱚᱡ ᱯᱤᱴᱷᱟᱹ᱾ ᱨᱚᱠᱚᱡ ᱯᱤᱴᱷᱟᱹ ᱟᱞᱮ ᱥᱮᱫ ᱫᱚ ᱡᱟᱹᱲᱤ ᱠᱚ ᱨᱚᱠᱚᱡ ᱯᱤᱴᱷᱟᱹᱭᱟᱠᱚ᱾ ᱤᱧ ᱫᱚ ᱵᱟᱹᱧ ᱯᱤᱴᱷᱟᱹ ᱵᱟᱲᱟ ᱟᱠᱟᱫᱼᱟ ᱮᱠᱷᱚᱱ ᱯᱚᱨᱡᱚᱱᱛᱚ᱾ ᱢᱚᱡᱽ ᱜᱮ ᱥᱤᱵᱤᱞᱟ ᱨᱚᱠᱚᱡ ᱯᱤᱴᱷᱟᱹ᱾ ᱚᱱᱠᱟ ᱦᱮᱡ ᱠᱟᱱᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱫᱟᱫᱟ, ᱟᱹᱛᱩ ᱫᱤᱥᱚᱢ ᱚᱠᱟᱨᱮ? ᱟᱪᱪᱷᱟ, ᱟᱹᱛᱩ ᱫᱤᱥᱚᱢ ᱫᱚ ᱟᱞᱮ ᱫᱚ ᱦᱩᱭᱩᱜ ᱠᱟᱱᱟ ᱳᱭᱮᱥᱴ ᱵᱮᱝᱜᱚᱞ ᱨᱮ, ᱯᱩᱨᱵᱚ ᱵᱚᱨᱫᱷᱚᱢᱟᱱ᱾ ᱟᱨ ST Sunil Mardi ᱠᱚᱢᱮᱱᱴ ᱮᱫ ᱠᱟᱱ ᱛᱟᱵᱚᱱᱟ, ᱦᱮᱞᱳ, ᱠᱮᱥᱮ ᱦᱳ? ᱱᱟᱯᱟᱭ ᱜᱮ, ᱟᱢ ᱜᱮ ᱪᱮᱫ ᱞᱮᱠᱟ ᱢᱮᱱᱟᱜ ᱟᱠᱟᱫ ᱢᱮᱭᱟ ᱥᱩᱱᱤᱞ ᱢᱟᱨᱰᱤ? ᱡᱚᱦᱟᱨ ᱜᱮ᱾ ᱠᱭᱟ ᱪᱤᱡᱽ ᱦᱮ ᱭᱮ? ᱟᱨ ᱱᱩᱠᱩ ᱫᱚ ᱨᱚᱠᱚᱡ ᱠᱟᱱᱟ ᱠᱚ, ᱨᱚᱠᱚᱡ᱾ ᱦᱤᱱᱫᱤ ᱛᱮᱫᱚ ᱵᱟᱹᱧ ᱞᱟᱹᱭ ᱫᱟᱲᱮᱭᱟᱜᱼᱟ ᱪᱤᱞᱤ ᱠᱚ ᱢᱮᱛᱟ ᱠᱚᱣᱟ᱾ ᱵᱟᱝᱞᱟ ᱛᱮᱠᱚ ᱢᱮᱛᱟ ᱠᱚᱣᱟ ᱜᱩᱜᱩᱞᱤ, ᱤᱭᱟᱹ᱾ ᱜᱩᱜᱩᱞᱤ, ᱜᱩᱜᱩᱞᱤ᱾ ᱜᱩᱜᱩᱞᱤ ᱠᱚ ᱢᱮᱛᱟᱜᱼᱟ, ᱜᱩᱜᱩᱞᱤ᱾ ᱵᱟᱝᱞᱟᱛᱮ ᱜᱩᱜᱩᱞᱤ ᱟᱨ ᱦᱤᱱᱫᱤ ᱫᱚ ᱪᱤᱞᱤ ᱠᱚ ᱢᱮᱛᱟ ᱠᱚᱣᱟ ᱵᱟᱹᱧ ᱵᱟᱲᱟᱭᱟ᱾ ᱨᱚᱠᱚᱡ ᱠᱟᱱᱟ ᱠᱚ ᱩᱱᱠᱩ᱾ ᱨᱚᱠᱚᱡ ᱞᱤᱧ ᱥᱟᱱᱟᱭᱮᱫ ᱠᱚᱣᱟ ᱩᱱᱠᱩ᱾ ᱨᱚᱠᱚᱡ, ᱟᱞᱮ ᱥᱮᱫ ᱫᱚ ᱨᱚᱠᱚᱡ᱾ ᱨᱚᱠᱚᱡ ᱞᱤᱧ ᱥᱟᱞᱟ ᱠᱮᱫ ᱠᱚᱣᱟ᱾ ᱟᱹᱰᱤ ᱜᱷᱟᱹᱲᱤᱡ ᱦᱩᱭᱱᱟ᱾ ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱡᱚᱞᱫᱤ ᱡᱚᱞᱫᱤ ᱛᱮ ᱠᱚᱢᱮᱱᱴ ᱜᱚᱫ ᱛᱟᱵᱚᱱ ᱯᱮ᱾ ᱟᱨ ᱱᱚᱜᱼᱚᱭ ᱧᱮᱞ ᱯᱮ ᱡᱤᱞ᱾ ᱛᱤᱱᱟᱹᱜ ᱜᱟᱱ ᱦᱩᱭᱱᱟ? ᱨᱚᱠᱚᱡᱟᱜ ᱡᱤᱞ ᱧᱮᱞ ᱯᱮ ᱛᱤᱱᱟᱹᱜ ᱫᱟᱹᱨᱤ᱾ ᱨᱚᱠᱚᱡᱟᱜ ᱡᱤᱞ ᱛᱷᱚᱲᱟ ᱜᱟᱱ ᱤᱭᱟᱹ ᱧᱚᱜ᱾ ᱪᱮᱫᱠᱟ ᱡᱤᱞ ᱦᱩᱭᱮᱱ ᱛᱟᱠᱚᱣᱟ ᱡᱷᱟᱹᱲᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱦᱳᱲᱳ ᱦᱮᱲᱦᱮᱫ ᱫᱚ ᱪᱟᱵᱟᱭᱮᱱᱟ᱾ ᱦᱳᱲᱳ ᱦᱮᱲᱦᱮᱫ, ᱚ, ᱦᱩᱲᱩ ᱦᱮᱲᱦᱮᱫ ᱵᱚᱞᱮ, ᱦᱳᱲᱳ ᱦᱮᱲᱦᱮᱫ᱾ ᱥᱮᱭ ᱛᱚ, ᱦᱳᱲᱳ ᱦᱮᱲᱦᱮᱫ ᱫᱚ, ᱦᱮᱸ, ᱦᱩᱲᱩ ᱦᱮᱲᱦᱮᱫ ᱫᱚ ᱪᱟᱵᱟᱭᱮᱱᱟ, ᱟᱭᱢᱟ ᱫᱤᱱ ᱞᱟᱦᱟ ᱨᱮᱜᱮᱞᱤᱧ ᱪᱟᱵᱟ ᱠᱮᱫᱟ᱾ ᱟᱨ ᱢᱤᱫ ᱫᱷᱟᱣ ᱦᱮᱲᱦᱮᱫ ᱦᱩᱭᱩᱜᱼᱟ, ᱢᱤᱫ ᱫᱷᱟᱣ ᱞᱮ ᱦᱮᱲᱦᱮᱫᱟ᱾ ᱟᱞᱮ ᱥᱮᱫ ᱫᱚ ᱱᱚᱛᱮ ᱵᱟᱨ ᱫᱷᱟᱣ ᱠᱟᱛᱮ ᱠᱚ ᱦᱮᱲᱦᱮᱫᱟ ᱛᱚ, ᱟᱨ ᱢᱤᱫ ᱫᱷᱟᱣ ᱞᱮ ᱦᱮᱲᱦᱮᱫᱟ᱾ ᱫᱤᱭᱮ ᱛᱟᱦᱚᱞᱮ ᱠᱷᱟᱡ ᱜᱮ ᱪᱟᱵᱟᱭᱮᱱᱟ᱾ ᱦᱩᱲᱩ ᱫᱚ ᱟᱭᱢᱟ ᱫᱤᱱ ᱞᱟᱦᱟ ᱨᱮᱜᱮ ᱦᱮᱲᱦᱮᱫ ᱦᱩᱭ ᱠᱟᱱᱟ᱾ ᱦᱮᱲᱦᱮᱫ ᱦᱩᱭ ᱠᱟᱱᱟ, ᱟᱭᱢᱟ ᱫᱤᱱ ᱞᱟᱦᱟ ᱨᱮᱜᱮ ᱦᱮᱲᱦᱮᱫ ᱦᱩᱭ ᱠᱟᱱᱟ᱾ ᱱᱚᱛᱮ ᱜᱮ ᱢᱟ᱾ ᱟᱭᱢᱟ ᱫᱤᱱ ᱞᱟᱦᱟ ᱨᱮᱜᱮ ᱦᱩᱲᱩ ᱫᱚ ᱦᱮᱲᱦᱮᱫ ᱦᱩᱭ ᱠᱟᱱᱟ᱾ ᱛᱤᱱᱟᱹᱜ ᱦᱚᱲ ᱠᱟᱱᱟ ᱞᱟᱥᱴ ᱫᱚ? ᱟᱨ ᱟᱯᱮ ᱥᱮᱫ ᱦᱩᱲᱩ ᱠᱚ ᱦᱮᱲᱦᱮᱫ ᱦᱩᱭᱱᱟ ᱥᱮ ᱵᱟᱝ? ᱠᱚᱢᱮᱱᱴ ᱨᱮ ᱞᱟᱹᱭ ᱛᱟᱵᱚᱱ ᱢᱮ᱾ ᱥᱚᱧᱡᱚᱭ ᱢᱩᱨᱢᱩ, ᱟᱨ ᱱᱩᱭ ᱦᱚᱸ ᱥᱚᱧᱡᱚᱭ ᱢᱩᱨᱢᱩ, ᱟᱨ ᱱᱩᱭ ᱢᱤᱫᱴᱮᱱ ᱥᱚᱧᱡᱚᱭ ᱢᱩᱨᱢᱩ, ᱚᱠᱚᱭ ᱠᱚ ᱥᱚᱧᱡᱚᱭ ᱢᱩᱨᱢᱩ ᱢᱮᱱᱟᱜ ᱠᱚᱣᱟ ᱴᱷᱤᱠ ᱵᱟᱹᱱᱩᱜᱼᱟ᱾ ᱛᱤᱱᱟᱹᱜ ᱜᱟᱱ ᱥᱚᱧᱡᱚᱭ ᱢᱚᱡᱽ ᱠᱚ ᱧᱮᱞᱚᱜ ᱠᱟᱱᱟ, ᱧᱮᱞ ᱠᱚᱯᱮ ᱟᱹᱰᱤ ᱪᱮᱦᱨᱟ ᱠᱚ ᱧᱮᱞᱚᱜ ᱠᱟᱱᱟ᱾ ᱟᱨ ᱪᱮᱫ ᱞᱮᱠᱟ ᱞᱮ ᱩᱛᱩ ᱠᱚᱣᱟ ᱛᱮᱦᱮᱧ ᱫᱚ ᱦᱟᱸᱜ, ᱪᱮᱫ ᱞᱮᱠᱟ ᱞᱮ ᱡᱚᱢᱟ᱾ ᱟᱨ ᱦᱤᱡᱩᱜ ᱯᱮ ᱡᱚᱢ ᱠᱷᱟᱡ ᱠᱚᱢᱮᱱᱴ ᱞᱟᱹᱭ ᱜᱚᱫ ᱛᱟᱵᱚᱱ ᱯᱮ, ᱚᱠᱚᱭ ᱯᱮ ᱡᱚᱢ ᱠᱚᱣᱟ ᱨᱚᱠᱚᱡ᱾ ᱠᱚᱢᱮᱱᱴ ᱞᱟᱹᱭ ᱛᱟᱵᱚᱱ ᱯᱮ, ᱦᱤᱡᱩᱜ ᱯᱮ ᱡᱚᱢ ᱠᱚ ᱠᱷᱟᱡ ᱨᱚᱠᱚᱡ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱨᱚᱠᱚᱡ ᱡᱤᱞ ᱫᱚ ᱛᱤᱱᱟᱹᱜ ᱜᱟᱱ ᱦᱩᱭᱮᱱᱟ? ᱦᱳᱭ᱾ ᱦᱩᱭᱮᱱ ᱜᱮᱭᱟ ᱢᱚᱴᱟᱢᱩᱴᱤ᱾ ᱟᱭᱢᱟ ᱜᱮ ᱦᱩᱭᱱᱟ, ᱧᱮᱞ ᱯᱮ᱾ ᱦᱮᱸ, 500 ᱜᱟᱱ ᱫᱚ ᱦᱩᱭᱩᱜ ᱜᱮᱭᱟ, 500 ᱠᱤᱪᱷᱩ ᱠᱚᱢ, ᱢᱟᱱᱮ 750 ᱜᱟᱱ ᱫᱚ ᱦᱩᱭᱩᱜᱼᱟ, 500 750 ᱚᱱᱠᱟ ᱦᱩᱭᱩᱜᱼᱟ᱾ 1 ᱠᱮᱡᱤ ᱫᱚ ᱵᱟᱝ ᱦᱩᱭ ᱠᱟᱱᱟ᱾ ᱠᱟᱹᱴᱤᱡ ᱜᱮᱭᱟ ᱠᱚ ᱛᱤᱦᱤᱧ ᱜᱟᱯᱟ ᱨᱚᱠᱚᱡ ᱠᱚ᱾ ᱛᱤᱦᱤᱧ ᱜᱟᱯᱟ ᱠᱚ ᱨᱚᱠᱚᱡ ᱠᱟᱱᱟ ᱠᱚ, ᱠᱟᱹᱴᱤᱡ ᱧᱚᱜ ᱜᱮᱭᱟ ᱠᱚ᱾ ᱠᱟᱹᱴᱤᱡ ᱧᱚᱜ ᱜᱮᱭᱟ ᱠᱚ, ᱟᱨ ᱠᱚᱫᱤᱱ ᱦᱩᱭ ᱞᱮᱱ ᱠᱷᱟᱡ ᱜᱮ ᱛᱟᱦᱞᱮ ᱠᱚ ᱞᱟᱹᱴᱩ ᱧᱚᱜᱚᱜᱼᱟ, ᱛᱚᱠᱷᱚᱱ ᱟᱨ ᱞᱟᱹᱴᱩ, ᱢᱟᱱᱮ ᱟᱹᱰᱤ ᱢᱚᱴᱟ ᱢᱚᱴᱟ ᱠᱚ ᱦᱩᱭᱩᱜᱼᱟ᱾ ᱛᱤᱦᱤᱧ ᱫᱚᱠᱚ ᱠᱟᱹᱴᱤᱡ ᱜᱮᱭᱟ ᱱᱮᱛᱟᱨ ᱫᱚ᱾ ᱟᱨ ᱠᱚᱫᱤᱱ ᱦᱩᱭ ᱞᱮᱱ ᱠᱷᱟᱡ ᱜᱮ ᱟᱭᱢᱟ ᱟᱭᱢᱟ ᱠᱚ ᱡᱤᱞᱟ᱾ ᱟᱫᱚ ᱦᱟᱨᱟ ᱧᱚᱜ ᱞᱮᱱ ᱠᱷᱟᱡ ᱠᱚ, ᱩᱱᱠᱩ ᱫᱚ ᱢᱟᱴᱷ ᱠᱚᱨᱮ ᱫᱚ ᱵᱟᱠᱚ ᱛᱟᱦᱮᱱᱟ, ᱩᱱᱠᱩ ᱫᱚᱠᱚ ᱫᱟᱹᱲᱟ ᱠᱚ᱾ ᱜᱟᱹᱰᱭᱟᱹ ᱛᱮᱠᱚ ᱫᱟᱹᱲᱟ, ᱟᱨ ᱱᱩᱠᱩ ᱫᱚ ᱜᱟᱹᱰᱭᱟᱹ ᱨᱮᱠᱚ ᱛᱟᱦᱮᱱᱟ, ᱟᱨ ᱱᱩᱠᱩ ᱯᱩᱠᱷᱨᱤ ᱨᱮ᱾ ᱠᱟᱹᱴᱤᱡ ᱧᱚᱜ ᱜᱮᱭᱟ, ᱚᱱᱟᱛᱮ ᱵᱟᱠᱚ ᱫᱟᱹᱲ ᱫᱟᱲᱮᱭᱟᱫᱟ, ᱱᱩᱠᱩ ᱫᱚ ᱚᱲᱟᱜ ᱨᱮᱜᱮ, ᱢᱟᱱᱮ ᱢᱟᱴᱷ ᱨᱮᱜᱮ ᱠᱚ ᱛᱟᱦᱮᱱᱟ᱾ ᱩᱱᱠᱩ ᱫᱚ ᱢᱟᱱᱮ ᱠᱷᱮᱛ ᱨᱮ ᱢᱮᱱᱟᱜ ᱠᱚᱣᱟ, ᱱᱩᱠᱩ ᱨᱚᱠᱚᱡ ᱫᱚ ᱠᱟᱹᱴᱤᱡ ᱜᱮᱭᱟ ᱠᱚ ᱛᱚ, ᱩᱱᱠᱩ ᱠᱷᱮᱛ ᱨᱮ᱾ ᱫᱚ ᱠᱷᱮᱛ ᱨᱮ ᱢᱮᱱᱟᱜ ᱠᱚᱣᱟ᱾ ᱩᱱᱠᱩ ᱛᱤᱱ ᱛᱤᱨᱤᱡ ᱠᱟᱹᱴᱤᱡ ᱠᱟᱹᱴᱤᱡ᱾ ᱠᱟᱹᱴᱤᱡ ᱜᱮᱭᱟ᱾ ᱡᱷᱟᱯᱥᱟᱜ ᱠᱟᱱᱟ, ᱮᱱᱟᱱ ᱨᱮ ᱠᱷᱟᱡ ᱫᱚ ᱢᱚᱡᱽ ᱜᱮ ᱦᱤᱡᱩᱜ ᱠᱟᱱ ᱛᱟᱦᱮᱸ᱾ ᱟᱵᱟᱨ ᱡᱩᱫᱟᱹ ᱜᱮ ᱧᱮᱞᱚᱜ ᱠᱟᱱᱟ, ᱵᱟᱭ ᱥᱤᱛᱩᱝ ᱠᱟᱜᱼᱟ ᱵᱟᱝ ᱛᱮᱦᱮᱧ ᱟᱵᱟᱨ, ᱚᱱᱟᱛᱮ ᱡᱩᱫᱟᱹ ᱜᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱛᱷᱚᱲᱟ ᱜᱟᱱ ᱠᱩᱞ ᱜᱟᱱ ᱠᱟᱜ ᱢᱮ, ᱛᱷᱚᱲᱟ ᱜᱟᱱ ᱠᱩᱞ ᱜᱚᱞᱟᱭ ᱢᱮ, ᱤᱫᱤ ᱠᱚ ᱢᱮ᱾ ᱦᱳᱭ, ᱪᱚ ᱢᱮᱱᱮ᱾ ᱟᱛᱟᱝ ᱜᱚᱞ ᱢᱮ᱾ ᱠᱩᱞᱟ ᱜᱚᱞᱟᱢ ᱠᱟᱹᱱᱟᱹᱧ, ᱩᱛᱩᱭᱟᱭ ᱥᱮ ᱫᱟᱠᱟ᱾ ᱞᱟᱭᱤᱵᱷ ᱨᱮ ᱮᱠᱫᱚᱢ ᱩᱛᱩᱭᱟᱭ᱾ ᱦᱤᱡᱩᱜ ᱢᱮ ᱱᱚᱰᱮ, ᱛᱚᱵᱮ ᱥᱮ ᱚᱱᱛᱮᱢ ᱤᱫᱤ ᱠᱚᱣᱟ᱾ ᱦᱤᱡᱩᱜ᱾ ᱦᱮᱡ ᱜᱚᱫᱚᱜ ᱛᱟᱵᱚᱱᱟ ᱯᱮ, ᱮᱸᱰᱮᱠᱷᱟᱱ ᱩᱛᱩ ᱠᱚ ᱦᱮᱸ, ᱛᱟᱵᱚᱱᱟ᱾ ᱩᱛᱩᱭ ᱢᱮ ᱟᱨ ᱤᱫᱤ ᱠᱚᱢᱮ᱾ ᱢᱮᱫᱦᱟ ᱪᱮᱫ ᱞᱮᱠᱟ ᱧᱮᱞᱚᱜ ᱠᱟᱱ ᱛᱟᱠᱚᱣᱟ᱾ ᱩᱱᱠᱩ ᱫᱚ ᱚᱱᱠᱟ ᱜᱮ ᱧᱮᱞᱚᱜ ᱠᱟᱱᱟ, ᱚᱱᱟ ᱠᱚ ᱥᱟᱞᱟ ᱜᱮ᱾ ᱮᱭ, ᱟᱨ ᱚᱠᱟ ᱥᱮᱫ ᱠᱟᱛᱮᱢ ᱵᱚᱞᱚᱭᱮᱱᱟ ᱟᱢ? ᱩᱰᱩᱠ ᱠᱟᱱᱟᱢ? ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱠᱟᱴᱠᱚᱢ ᱠᱚᱫᱚ ᱧᱟᱢᱚᱜ ᱠᱟᱱᱟ ᱥᱮ ᱵᱟᱝ? ᱦᱮᱸ, ᱧᱟᱢᱚᱜ ᱜᱮ, ᱠᱟᱴᱠᱚᱢ ᱠᱚ ᱧᱟᱢᱚᱜᱼᱟ᱾ ᱠᱟᱴᱠᱚᱢ ᱠᱚᱦᱚᱸ ᱠᱚ ᱧᱟᱢᱚᱜ ᱜᱮᱭᱟ ᱵᱚᱞᱮ, ᱟᱫᱚ ᱠᱟᱴᱠᱚᱢ ᱫᱚ ᱱᱮᱛᱟᱨ ᱫᱚ ᱵᱟᱞᱮ ᱥᱟᱵ ᱠᱚᱣᱟ᱾ ᱱᱤᱭᱟᱹ ᱟᱹᱛᱩ, ᱱᱤᱭᱟᱹ ᱥᱩᱨ ᱥᱩᱯᱩᱨ ᱠᱚᱨᱮ ᱫᱚ ᱵᱟᱠᱚ ᱧᱟᱢᱚᱜᱼᱟ ᱠᱟᱴᱠᱚᱢ ᱫᱚ, ᱵᱚᱞᱮ ᱥᱟᱺᱜᱤᱧ ᱥᱟᱺᱜᱤᱧ ᱠᱚᱨᱮ ᱠᱚ ᱧᱟᱢᱚᱜᱼᱟ ᱠᱟᱴᱠᱚᱢ ᱫᱚ᱾ ᱠᱟᱴᱠᱚᱢ ᱫᱚ ᱢᱮᱱᱟᱜ ᱠᱚᱜᱮᱭᱟ, ᱟᱫᱚ ᱵᱟᱞᱮ ᱟᱹᱜᱩ ᱟᱠᱟᱫ ᱠᱚᱣᱟ᱾ ᱧᱟᱢ ᱠᱚ ᱟᱹᱜᱩ ᱠᱚᱣᱟ ᱩᱱᱠᱩ ᱫᱚ ᱚᱠᱚᱭ ᱥᱩᱜ ᱵᱟᱲᱟ ᱠᱚᱣᱟ? ᱩᱱᱠᱩ ᱫᱚ ᱵᱷᱩᱜᱟᱹᱜ ᱠᱚ ᱛᱟᱦᱮᱱᱟ ᱛᱚ᱾ ᱱᱮᱛᱟᱨ ᱫᱚ ᱟᱫᱚ ᱧᱟᱢ ᱫᱚ ᱩᱱᱠᱩ ᱫᱚ ᱢᱩᱥᱠᱤᱞ ᱧᱚᱜ ᱜᱮᱭᱟ, ᱢᱟᱱᱮ ᱵᱷᱩᱜᱟᱹᱜ ᱨᱮᱠᱚ ᱛᱟᱦᱮᱱᱟ, ᱪᱮᱛᱟᱱ ᱨᱮ ᱵᱟᱠᱚ ᱧᱟᱢᱚᱜᱼᱟ᱾ ᱦᱮᱸ, ᱧᱟᱢᱚᱜ ᱜᱮᱭᱟ ᱠᱚ ᱜᱟᱹᱰᱭᱟᱹ ᱟᱲᱮ ᱟᱲᱮ ᱛᱮ ᱟᱹᱭᱩᱵ ᱵᱮᱞᱟ ᱵᱟᱠᱷᱟᱡ ᱧᱤᱫᱟᱹ ᱵᱮᱞᱟ ᱪᱟᱞᱟᱜ ᱦᱩᱭᱩᱜᱼᱟ᱾ ᱛᱚᱵᱮ ᱩᱱᱠᱩ ᱫᱚ ᱟᱵᱟᱨ ᱤᱭᱟᱹ ᱫᱷᱤᱨᱤ ᱠᱟᱴᱠᱚᱢ᱾ ᱦᱮᱸ, ᱩᱱᱠᱩ ᱟᱵᱟᱨ ᱫᱷᱤᱨᱤ ᱠᱟᱴᱠᱚᱢ, ᱟᱭᱢᱟ ᱨᱚᱠᱚᱢ ᱠᱟᱴᱠᱚᱢ ᱢᱮᱱᱟᱜ ᱠᱚᱣᱟ᱾ ᱫᱷᱤᱨᱤ ᱠᱟᱴᱠᱚᱢ᱾ ᱡᱚᱢ ᱵᱟᱲᱟ ᱟᱠᱟᱫ ᱠᱚᱜᱮᱭᱟ ᱯᱮ ᱫᱷᱤᱨᱤ ᱠᱟᱴᱠᱚᱢ? ᱟᱭᱢᱟ ᱨᱚᱠᱚᱢ ᱢᱮᱱᱟᱜ ᱠᱚᱣᱟ᱾ ᱫᱷᱤᱨᱤ ᱠᱟᱴᱠᱚᱢ ᱠᱚ ᱧᱟᱢᱚᱜ ᱜᱮᱭᱟ᱾ ᱩᱱᱠᱩ ᱦᱟᱸᱜ ᱞᱮ ᱢᱤᱫ ᱫᱤᱱ ᱞᱤᱧ ᱟᱹᱜᱩ ᱠᱚᱣᱟ, ᱥᱟᱞᱟ ᱠᱚᱣᱟ ᱦᱟᱸᱜ, ᱧᱮᱞ ᱠᱚᱣᱟ ᱯᱮ ᱦᱟᱸᱜ᱾ ᱩᱫᱩᱜ ᱟᱯᱮᱭᱟᱞᱤᱧ ᱦᱟᱸᱜ, ᱢᱤᱫ ᱫᱤᱱ ᱞᱤᱧ ᱟᱹᱜᱩ ᱠᱚᱣᱟ ᱫᱮᱠᱷᱤ᱾ ᱦᱮᱸ᱾ ᱟᱹᱭᱩᱵ ᱵᱮᱞᱟ ᱪᱟᱞᱟᱜ ᱦᱤᱡᱩᱜ ᱠᱟᱱ ᱛᱟᱵᱚᱱᱟ, ᱠᱚᱢᱮᱱᱴ ᱛᱟᱵᱚᱱ ᱯᱮ᱾ ᱞᱟᱭᱤᱠ ᱛᱟᱵᱚᱱ ᱯᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱦᱟᱹᱠᱩ ᱠᱚᱫᱚ ᱡᱷᱟᱹᱞᱤ ᱠᱟᱱᱟ ᱥᱮ ᱵᱟᱝ? ᱦᱮᱸ, ᱟᱞᱮ ᱥᱮᱫ ᱦᱟᱹᱠᱩ, ᱠᱟᱴᱠᱚᱢ ᱱᱩᱠᱩ ᱫᱚ ᱮᱵᱮᱞᱮᱵᱮᱞ᱾ ᱟᱨ ᱜᱷᱩᱱᱤ ᱞᱮ ᱚᱰᱟᱣ ᱠᱟᱱ ᱛᱟᱦᱮᱸᱫ, ᱜᱷᱩᱱᱤ ᱟᱸᱡᱚᱢ ᱵᱟᱲᱟ ᱠᱟᱫᱟ ᱥᱮ ᱵᱟᱝ? ᱜᱷᱩᱱᱤ᱾ ᱫᱟᱹᱱᱤ ᱠᱤᱞᱳ ᱦᱟᱹᱠᱩ᱾ ᱜᱷᱩᱱᱤ ᱫᱤᱱᱟᱹᱢ ᱦᱤᱞᱳᱜ, ᱜᱷᱩᱱᱤᱢ ᱚᱰᱟᱣ ᱞᱮᱠᱷᱟᱡ ᱜᱮ ᱫᱤᱱᱟᱹᱢ ᱦᱤᱞᱳᱜ ᱦᱟᱹᱠᱩᱢ ᱡᱚᱢ ᱠᱚᱣᱟ᱾ ᱠᱮᱱᱮᱞ ᱢᱮᱱᱟᱜᱼᱟ ᱟᱞᱮ ᱥᱮᱫ, ᱠᱮᱱᱮᱞ, ᱚᱱᱟ ᱠᱮᱱᱮᱞ ᱨᱮᱢ ᱚᱰᱟᱣ ᱞᱮᱠᱷᱟᱡ ᱫᱤᱱᱟᱹᱢ ᱦᱤᱞᱳᱜ ᱦᱟᱹᱠᱩ, ᱦᱟᱹᱠᱩ ᱫᱚ ᱫᱤᱱᱟᱹᱢ ᱜᱮᱢ ᱡᱚᱢ ᱠᱚᱣᱟ᱾ ᱟᱞᱮ ᱥᱮᱫ ᱫᱚ ᱱᱮᱛᱟᱨ ᱫᱚ ᱦᱟᱹᱠᱩ, ᱨᱚᱠᱚᱡ, ᱠᱟᱴᱠᱚᱢ ᱡᱟᱹᱥᱛᱤ ᱜᱮ ᱦᱮᱱᱟᱜ ᱟᱠᱟᱫ ᱠᱚᱣᱟ᱾ ᱧᱟᱢ ᱠᱚᱣᱟᱢ ᱱᱮᱛᱟᱨ ᱮᱵᱮᱞᱮᱵᱮᱞ᱾ ᱟᱵᱟᱨ ᱱᱮᱥ ᱫᱚ ᱟᱵᱟᱨ ᱰᱷᱮᱨ ᱜᱮ ᱵᱚᱨᱥᱟᱭ ᱫᱟᱭ, ᱯᱨᱟᱭ ᱞᱮᱠᱟᱭ ᱫᱟᱜ ᱤᱫᱤᱭᱮᱫᱟ, ᱯᱨᱟᱭ ᱞᱮᱠᱟᱢ ᱧᱟᱢ ᱠᱚᱣᱟ᱾ ᱱᱮᱥ ᱫᱚ ᱟᱵᱟᱨ ᱵᱮᱥᱤ ᱜᱮ, 2 ᱢᱟᱥ ᱫᱷᱚᱨᱮ ᱫᱟᱜ ᱤᱫᱤᱭᱮᱫᱟ, ᱢᱟᱱᱮ ᱠᱟᱡᱟᱠ ᱫᱟᱜ᱾ ᱟᱫᱚ ᱦᱟᱹᱠᱩ ᱠᱚᱫᱚ ᱮᱵᱮᱞᱮᱵᱮᱞ ᱪᱟᱵᱟᱣ ᱠᱟᱱᱟ ᱠᱚ᱾ ᱜᱟᱹᱰᱭᱟᱹ ᱨᱮᱱ ᱦᱟᱹᱠᱩ ᱠᱚᱦᱚᱸ ᱠᱚ ᱩᱰᱩᱠ ᱫᱟᱹᱲ ᱵᱟᱲᱟᱣ ᱠᱟᱫᱟ᱾ ᱩᱱᱠᱩ ᱱᱮᱛᱟᱨ ᱠᱷᱮᱛ ᱠᱚᱨᱮ ᱠᱚ ᱧᱟᱢᱚᱜ ᱠᱟᱱᱟ ᱦᱟᱹᱠᱩ, ᱠᱷᱮᱛ ᱠᱚᱨᱮ ᱠᱚ ᱧᱟᱢᱚᱜᱼᱟ᱾ ᱦᱮᱸ, ᱠᱷᱮᱛ ᱠᱚᱨᱮ, ᱱᱟᱞᱟ ᱠᱚᱨᱮ, ᱯᱤᱸᱰᱷᱟᱹ ᱟᱲᱮ ᱠᱚᱨᱮ ᱦᱚᱸᱠᱚ ᱛᱟᱦᱮᱱ ᱜᱮᱭᱟ᱾ ᱠᱟᱹᱴᱤᱡ ᱠᱟᱹᱴᱤᱡ ᱰᱚᱵᱷᱟᱜ ᱦᱮᱱᱟᱜ ᱠᱟᱫᱟ, ᱚᱱᱟ ᱠᱚᱨᱮ ᱦᱚᱸᱠᱚ ᱛᱟᱦᱮᱱ ᱜᱮᱭᱟ᱾ ᱚᱡᱤᱛ ᱢᱟᱨᱰᱤ ᱦᱤᱱᱫᱤ ᱛᱮᱭ ᱠᱚᱢᱮᱱᱴ ᱠᱟᱜ ᱛᱟᱵᱚᱱᱟ᱾ ᱦᱤᱱᱫᱤ ᱛᱮᱫᱚᱢ ᱚᱞ ᱫᱟ, ᱟᱫᱚᱧ ᱵᱩᱡᱷᱟᱹᱣ ᱜᱮᱭᱟ, ᱫᱚᱢᱮ ᱵᱮᱝᱜᱚᱞᱤ ᱠᱟᱹᱱᱟᱹᱧ᱾ ᱠᱤ ᱟᱯᱩ, ᱚᱡᱤᱛ ᱢᱟᱨᱰᱤ, ᱡᱚᱦᱟᱨ ᱜᱮ᱾ ᱪᱮᱫ ᱮᱢ ᱠᱚᱢᱮᱱᱴ ᱠᱮᱫᱟ? ᱵᱟᱝ ᱤᱧ ᱵᱩᱡᱷᱟᱹᱣ ᱫᱟ᱾ ᱤᱝᱞᱤᱥ ᱛᱮ ᱚᱞ ᱢᱮ, ᱵᱟᱠᱷᱟᱡ ᱵᱮᱝᱜᱚᱞᱤ ᱛᱮ ᱵᱟᱝ ᱤᱧ ᱵᱩᱡᱷᱟᱹᱣ ᱞᱮᱫᱟ᱾ ᱢᱮᱫᱦᱟ ᱫᱚ ᱧᱮᱞ ᱪᱮᱫ ᱠᱟᱱ ᱛᱟᱵᱚᱱᱟ? ᱴᱷᱤᱠ ᱜᱮ ᱧᱮᱞᱟ᱾ ᱠᱤ ᱟᱯᱥᱮ ᱡᱚᱦᱟᱨ ᱜᱮ ᱥᱮ ᱪᱮᱫ ᱪᱚ ᱚᱞ ᱠᱮᱫ, ᱵᱟᱝ ᱤᱧ ᱵᱩᱡᱷᱟᱹᱣ᱾ ᱚᱡᱤᱛ ᱢᱟᱨᱰᱤ, ᱤᱝᱞᱤᱥ ᱛᱮ ᱚᱞ ᱛᱟᱵᱚᱱ ᱢᱮ, ᱟᱨ ᱵᱟᱠᱷᱟᱡ ᱵᱟᱝᱞᱟ ᱛᱮ, ᱦᱤᱱᱫᱤ ᱛᱮᱫᱚ ᱵᱟᱝ ᱤᱧ ᱵᱟᱲᱟᱭᱟ᱾ ᱦᱮᱸ, ᱤᱝᱞᱤᱥ ᱛᱮ ᱚᱞ ᱢᱮ, ᱦᱤᱱᱫᱤ ᱛᱮᱜᱮ ᱚᱞ ᱢᱮ ᱵᱚᱞᱮ ᱟᱨᱠᱤ, ᱤᱝᱞᱤᱥ, ᱥᱯᱮᱞᱤᱝ ᱤᱝᱞᱤᱥ ᱛᱟᱢ᱾ ᱦᱮᱸ, ᱟᱪᱪᱷᱟ᱾ ᱥᱚᱧᱡᱚᱭ ᱢᱩᱨᱢᱩ ᱠᱚᱢᱮᱱᱴ ᱠᱮᱫᱟ, "ᱪᱮᱞᱮ ᱦᱟᱹᱠᱩ ᱠᱚ ᱡᱷᱟᱹᱞᱤᱜ ᱠᱟᱱᱟ?" ᱦᱮᱸ, ᱪᱮᱫ ᱜᱮᱡᱮᱨ ᱦᱟᱹᱠᱩ ᱠᱚ ᱡᱷᱟᱹᱞᱤ ᱵᱟᱲᱟ, ᱢᱟᱱᱮ ᱠᱟᱹᱴᱤᱡ ᱠᱟᱹᱴᱤᱡ ᱪᱟᱨᱟ, ᱯᱩᱴᱷᱤ ᱦᱟᱹᱠᱩ ᱠᱚ, ᱜᱟᱹᱲᱟᱹᱭ ᱦᱟᱹᱠᱩ ᱠᱚ, ᱩᱱᱠᱩ ᱠᱚ, ᱥᱳᱞ ᱦᱚᱯᱚᱱ ᱠᱚ, ᱥᱳᱞ ᱠᱚ ᱦᱚᱯᱚᱱ ᱵᱟᱲᱟᱣ ᱠᱟᱱᱟ, ᱥᱳᱞ ᱦᱚᱯᱚᱱ ᱠᱚ ᱵᱚᱞᱚᱜ ᱜᱮᱭᱟ᱾ ᱚᱡᱤᱛ ᱢᱟᱨᱰᱤ ᱠᱚᱢᱮᱱᱴ ᱠᱟᱱᱟ, "ᱛᱳᱢᱟᱨ ᱵᱟᱲᱤ ᱠᱳᱛᱷᱟᱭ?" ᱟᱹᱞᱤᱧᱟᱜ ᱫᱚ ᱚᱲᱟᱜ ᱫᱚ ᱦᱩᱭᱩᱜ ᱠᱟᱱᱟ ᱳᱭᱮᱥᱴ ᱵᱮᱝᱜᱚᱞ, ᱮᱱᱟᱱ ᱨᱮᱜᱮᱧ ᱞᱟᱹᱭ ᱠᱟᱜ ᱢᱮ, ᱳᱭᱮᱥᱴ ᱵᱮᱝᱜᱚᱞ, ᱯᱩᱨᱵᱚ ᱵᱚᱨᱫᱷᱚᱢᱟᱱ᱾ ᱟᱨ ᱱᱮᱛᱟᱨ ᱫᱚ ᱩᱱᱠᱩ ᱯᱩᱴᱷᱤ ᱦᱟᱹᱠᱩ, ᱜᱟᱹᱲᱟᱹᱭ ᱦᱟᱹᱠᱩ, ᱫᱚᱱ ᱪᱚᱰᱜᱚᱡ, ᱩᱱᱠᱩ ᱠᱚ ᱡᱷᱟᱹᱞᱤᱜᱼᱟ᱾ ᱩᱱᱠᱩ ᱜᱮᱠᱚ ᱡᱷᱟᱹᱞᱤᱜᱼᱟ ᱟᱨ ᱩᱱᱠᱩ ᱜᱮᱠᱚ ᱦᱚᱯᱚᱱ ᱵᱟᱲᱟᱣ ᱠᱟᱱᱟ ᱠᱚ ᱩᱱᱠᱩ ᱠᱟᱹᱴᱤᱡ ᱠᱚ, ᱩᱱᱠᱩ ᱠᱚ᱾ ᱠᱟᱹᱴᱤᱡ ᱠᱟᱹᱴᱤᱡ ᱩᱱᱠᱩ᱾ ᱟᱨ ᱰᱟᱹᱲᱠᱟᱹ ᱦᱟᱹᱠᱩᱢ ᱟᱸᱡᱚᱢ ᱠᱟᱜ ᱠᱚᱣᱟ ᱥᱮ ᱵᱟᱝ? ᱟᱫᱚ ᱛᱤᱦᱤᱧ ᱜᱟᱯᱟ ᱦᱟᱹᱠᱩ ᱢᱮᱱᱟᱜ ᱠᱚᱣᱟ᱾ ᱵᱟᱠᱚ ᱦᱟᱨᱟ ᱧᱚᱜ ᱠᱟᱱᱟ ᱠᱚ ᱛᱚ, ᱟᱫᱚ ᱦᱟᱨᱟ ᱧᱚᱜ ᱞᱮᱱ ᱜᱮᱠᱚ᱾ ᱠᱟᱹᱴᱤᱡ ᱧᱚᱜ ᱜᱮᱭᱟ ᱠᱚ᱾ ᱦᱟᱨᱟ ᱧᱚᱜ ᱞᱮᱱ ᱠᱷᱟᱱ ᱢᱟᱠᱚ ᱥᱮᱨᱚᱠᱚᱢ ᱵᱟᱠᱚ ᱡᱷᱟᱹᱞᱤᱜ, ᱟᱹᱰᱤ ᱠᱚᱢ ᱠᱚ ᱡᱷᱟᱹᱞᱤᱜᱼᱟ᱾ ᱮᱭ, ᱟᱢ ᱫᱚ ᱵᱟᱵᱮᱨ ᱠᱟᱹᱢᱤ ᱞᱟᱹᱭ ᱠᱟᱜ ᱢᱮᱭᱟ? ᱩᱱᱤ ᱚᱲᱟᱜ ᱠᱷᱚᱱ ᱚᱠᱟ ᱛᱮᱜᱮ ᱵᱟᱭ ᱪᱟᱞᱟᱜ ᱠᱟᱱᱟ᱾ ᱟᱨ ᱞᱟᱭᱤᱵᱷ ᱨᱮᱯᱮ ᱦᱤᱡᱩᱜ ᱠᱟᱱ ᱠᱷᱟᱱ ᱞᱟᱭᱤᱠ ᱜᱚᱫ ᱛᱟᱵᱚᱱ ᱯᱮ ᱩᱥᱟᱹᱨᱟ ᱩᱥᱟᱹᱨᱟ, ᱟᱨ ᱟᱹᱞᱤᱧᱟᱜ ᱪᱮᱱᱮᱞ ᱨᱮᱯᱮ ᱱᱟᱣᱟ ᱜᱮ ᱠᱷᱟᱡ ᱠᱚᱢᱮᱱᱴ ᱥᱟᱵᱥᱠᱨᱟᱭᱤᱵ ᱛᱟᱵᱚᱱ ᱯᱮ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, ᱪᱩᱴᱠᱤ᱾ ᱚ, ᱪᱚᱰᱜᱚᱡ ᱦᱟᱹᱠᱩ ᱫᱚ ᱵᱟᱠᱚ ᱡᱷᱟᱹᱞᱤᱜ ᱠᱟᱱᱟ᱾ ᱦᱮᱸ, ᱪᱚᱰᱜᱚᱡ ᱦᱟᱹᱠᱩ ᱜᱮᱛᱚᱧ ᱞᱟᱹᱭ ᱠᱮᱫᱟ᱾ ᱟᱞᱮ ᱫᱚ ᱫᱚᱱ ᱪᱚᱰᱜᱚᱡ ᱞᱮ ᱢᱮᱛᱟ ᱠᱚᱣᱟ᱾ ᱡᱷᱟᱹᱞᱤᱜ ᱜᱮᱭᱟ᱾ ᱠᱟᱹᱴᱤᱡ ᱧᱚᱜ ᱜᱮᱭᱟ ᱠᱚ ᱵᱚᱞᱮ᱾ ᱩᱱᱠᱩ ᱦᱚᱸᱠᱚ ᱡᱷᱟᱹᱞᱤᱜ ᱜᱮᱭᱟ᱾ ᱟᱫᱚ ᱥᱮᱨᱚᱠᱚᱢ ᱵᱷᱟᱵᱮ ᱵᱟᱹᱲᱥᱤ ᱫᱟᱲᱮᱭᱟᱠᱚᱣᱟᱢ ᱪᱚᱰᱜᱚᱡ ᱦᱟᱹᱠᱩ᱾ ᱥᱮᱭ ᱛᱚ, ᱤᱧ ᱫᱚᱱ ᱪᱚᱰᱜᱚᱡ ᱞᱮ ᱢᱮᱛᱟ ᱠᱚᱣᱟ, ᱟᱫᱚ ᱪᱚᱰᱜᱚᱡ ᱮᱢ ᱞᱟᱹᱭ ᱠᱮᱫᱟ, ᱵᱟᱝ ᱤᱧ ᱵᱩᱡᱷᱟᱹᱣ ᱞᱮᱫᱟ᱾ ᱨᱟᱡᱟ SK, ᱦᱟᱭ, ᱦᱮᱞᱳ ᱨᱟᱡᱟ SK, ᱡᱚᱦᱟᱨ ᱜᱮ᱾ ᱪᱮᱫ ᱞᱮᱠᱟ ᱢᱮᱱᱟᱢᱟ? ᱠᱚᱢᱮᱱᱴ ᱛᱟᱵᱚᱱ ᱢᱮ᱾ ᱟᱨ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱ ᱛᱟᱦᱮᱸᱜᱼᱟ? ᱠᱚᱢᱮᱱᱴ ᱞᱟᱹᱭ ᱛᱟᱵᱚᱱ ᱯᱮ᱾ ᱪᱚᱰᱜᱚᱡ ᱦᱟᱹᱠᱩ, ᱫᱚᱲᱟᱹᱭ ᱦᱟᱹᱠᱩ, ᱜᱟᱹᱲᱟᱹᱭ ᱦᱟᱹᱠᱩ, ᱟᱭᱢᱟ ᱨᱚᱠᱚᱢ ᱦᱟᱹᱠᱩ ᱠᱚ ᱡᱷᱟᱹᱞᱤᱜᱼᱟ᱾ ᱜᱷᱩᱱᱤᱢ ᱚᱰᱟᱣ ᱞᱮᱠᱷᱟᱱ ᱟᱭᱢᱟ ᱨᱚᱠᱚᱢ ᱦᱟᱹᱠᱩ᱾ ᱟᱭᱢᱟ ᱦᱟᱹᱠᱩ ᱠᱚ ᱡᱷᱟᱹᱞᱤᱜᱼᱟ, ᱟᱭᱢᱟ᱾ ᱟᱭᱢᱟ ᱨᱚᱠᱚᱢ ᱵᱚᱞᱛᱮ ᱟᱨᱠᱤ, ᱟᱭᱢᱟ ᱵᱚᱞᱛᱮ ᱟᱭᱢᱟ ᱨᱚᱠᱚᱢ, ᱡᱮᱢᱚᱱ ᱦᱟᱹᱠᱩ ᱠᱚ ᱛᱟᱦᱮᱱ ᱥᱮᱨᱚᱠᱚᱢ ᱠᱚ ᱡᱷᱟᱹᱞᱤᱜᱼᱟ ᱛᱚ᱾ ᱦᱟᱹᱠᱩ ᱫᱚ ᱟᱭᱢᱟ ᱨᱚᱠᱚᱢ ᱠᱚ ᱛᱟᱦᱮᱱᱟ᱾ ᱢᱟᱡᱷᱮ ᱢᱟᱡᱷᱮ ᱵᱚᱢᱵᱤ ᱦᱟᱹᱠᱩ, ᱱᱮᱛᱟᱨ ᱢᱟ ᱟᱵᱟᱨ ᱢᱟᱴᱷ ᱠᱚᱨᱮ ᱵᱚᱢᱵᱤ ᱦᱟᱹᱠᱩ ᱟᱨ ᱜᱟᱯᱟ ᱠᱷᱚᱡ ᱫᱚ ᱫᱟᱹᱱᱤ ᱜᱮᱞᱮ ᱞᱟᱭᱤᱵᱷ ᱨᱮᱞᱤᱧ ᱦᱤᱡᱩᱜᱼᱟ᱾ ᱟᱨ ᱛᱤᱦᱤᱧ ᱜᱟᱯᱟ ᱫᱚ ᱠᱟᱹᱢᱤ ᱵᱟᱹᱱᱩᱜ ᱠᱟᱫᱟ, ᱠᱟᱹᱢᱤ ᱛᱟᱦᱮᱸ ᱠᱟᱱᱛᱮ ᱥᱮᱨᱚᱠᱚᱢ ᱞᱟᱭᱤᱵᱷ ᱨᱮ ᱵᱟᱹᱞᱤᱧ ᱦᱮᱡ ᱫᱟᱲᱮᱭᱟᱜ ᱠᱟᱱ ᱛᱟᱦᱮᱸ᱾ ᱟᱨ ᱜᱟᱯᱟ ᱠᱷᱚᱡ ᱫᱟᱹᱱᱤ ᱜᱮ ᱞᱟᱭᱤᱵᱷ ᱨᱮᱞᱤᱧ ᱦᱤᱡᱩᱜᱼᱟ, ᱟᱨ ᱚᱱᱠᱟ ᱜᱮᱯᱮ ᱦᱤᱡᱩᱜ ᱛᱟᱵᱚᱱᱟ, ᱚᱱᱠᱟ ᱜᱮᱯᱮ ᱥᱟᱯᱳᱨᱴ ᱯᱮ ᱮᱢᱟ ᱞᱤᱧᱟ᱾ ᱥᱟᱣᱩᱱᱰ ᱮᱢ ᱜᱚᱫ ᱞᱟᱹᱴᱩ ᱢᱟᱨᱟᱝ ᱛᱮ ᱮᱠᱫᱚᱢ ᱛᱮ᱾ ᱤᱧ ᱡᱮ ᱨᱚᱲ ᱠᱷᱟᱡ ᱫᱚ ᱡᱟᱹᱥᱛᱤ ᱧᱚᱜ ᱜᱮ ᱨᱚᱲ ᱛᱟᱵᱚᱱᱟ᱾ ᱟᱨ ᱨᱚᱲ ᱫᱚ ᱡᱚᱢᱮᱫ ᱠᱟᱱ ᱜᱮᱭᱟ᱾ ᱩᱱᱠᱩ ᱚᱠᱟᱨᱮᱢ ᱤᱫᱤ ᱠᱟᱜ ᱠᱚᱣᱟ? ᱩᱱᱠᱩ ᱚᱸᱰᱮ᱾ ᱟᱹᱜᱩ ᱛᱟᱵᱚᱱ ᱯᱮ, ᱩᱥᱟᱹᱨᱟ ᱩᱥᱟᱹᱨᱟ ᱞᱟᱭᱤᱠ ᱛᱟᱵᱚᱱ ᱯᱮ᱾ ᱠᱚᱢᱮᱱᱴ ᱛᱟᱵᱚᱱ ᱯᱮ, ᱪᱟᱞᱟᱜ ᱢᱮ, ᱟᱹᱜᱩ ᱠᱚ ᱛᱟᱵᱮᱱ ᱛᱤᱧ ᱨᱩᱯᱤᱭᱟ ᱟᱹᱜᱩ ᱠᱚᱣᱟ᱾ ᱟᱫᱚ ᱛᱟᱦᱮᱱ ᱛᱟᱵᱚᱱ ᱯᱮ ᱢᱤᱫ ᱜᱷᱟᱹᱲᱤ, ᱨᱚᱲ ᱦᱟᱛᱟᱲ ᱠᱚ ᱢᱮ, ᱤᱧ ᱟᱹᱜᱩ ᱦᱮᱡ ᱞᱮᱱ ᱜᱮ᱾ ᱛᱷᱚᱲᱟ ᱦᱮᱱᱟᱜ ᱠᱚ ᱱᱚᱰᱮ᱾ ᱪᱮᱫ? ᱢᱤᱫ ᱜᱷᱟᱹᱲᱤᱡ ᱧᱮᱞ ᱦᱟᱛᱟᱲ ᱛᱟᱵᱚᱱ ᱯᱮ, ᱚᱱᱛᱮ ᱵᱟᱠᱚ ᱞᱟᱹᱭ ᱦᱟᱱᱟ ᱫᱚ᱾ ᱚᱠᱚᱭ? ᱦᱟᱹᱠᱩ? ᱦᱟᱹᱠᱩ ᱫᱚ ᱚᱠᱟᱨᱮ ᱧᱟᱢ ᱠᱚᱣᱟ? ᱚᱠᱟ ᱞᱟᱭ ᱥᱮᱨᱢᱟ ᱢᱟᱴᱷ ᱨᱮ ᱦᱟᱹᱠᱩ ᱧᱟᱢ ᱠᱚᱣᱟ? ᱢᱟᱴᱷ ᱨᱮ ᱨᱚᱠᱚᱡ ᱠᱟᱱᱟ ᱠᱚ, ᱢᱟᱴᱷ ᱨᱮ ᱨᱚᱠᱚᱡ᱾ ᱰᱮᱵᱩᱜᱚᱜ ᱠᱟᱱ ᱛᱟᱞᱮᱭᱟ ᱦᱟᱹᱱᱤ᱾ ᱟᱞᱮᱭᱟᱜ ᱠᱚᱞ ᱧᱮᱞ ᱛᱟᱞᱮ ᱯᱮ᱾ ᱠᱚᱞᱮ ᱴᱤᱯ ᱫᱟ ᱟᱨ ᱤᱧ ᱥᱮᱨᱮᱧ ᱢᱤᱱᱟᱹᱧ ᱠᱟᱹᱫᱤᱧᱟ ᱱᱟᱥᱮ ᱟᱹᱨᱩᱵ ᱞᱮᱠᱚ ᱞᱟᱹᱜᱤᱫ, ᱨᱚᱠᱚᱡ ᱟᱹᱨᱩᱵ ᱠᱚ ᱞᱟᱹᱜᱤᱫ᱾ ᱵᱟᱠᱚ ᱡᱚᱢ ᱠᱚᱣᱟ ᱛᱚ᱾ ᱛᱤ ᱵᱟᱝ ᱟᱹᱵᱩᱜ ᱠᱟᱱ ᱛᱟᱵᱚᱱᱟ, ᱛᱤᱧ ᱟᱹᱵᱩᱜ ᱦᱮᱡ ᱞᱮᱱ ᱜᱮ᱾ ᱚᱲᱟᱜ ᱨᱮ ᱛᱷᱚᱲᱟ ᱜᱟᱱ ᱧᱩᱛ ᱧᱚᱜ ᱧᱮᱞᱚᱜ ᱠᱟᱱᱟ, ᱡᱩᱫᱟᱹ ᱜᱮ᱾ ᱠᱚᱢᱮᱱᱴ ᱠᱚᱨ ᱛᱟᱵᱚᱱ ᱯᱮ ᱩᱥᱟᱹᱨᱟ ᱩᱥᱟᱹᱨᱟ᱾ ᱞᱟᱭᱤᱱ ᱵᱟᱹᱱᱩᱜ ᱠᱟᱫᱟ, ᱧᱩᱛ ᱜᱮ ᱧᱮᱞᱚᱜ ᱠᱟᱱᱟ᱾ ᱨᱤᱢᱤᱞ ᱠᱟᱫ ᱛᱟᱦᱮᱱ ᱮᱱᱟᱱ ᱠᱷᱚᱡ, ᱚᱱᱟᱛᱮ ᱡᱩᱫᱟᱹ ᱜᱮ ᱧᱮᱞᱚᱜ ᱠᱟᱱᱟ᱾ ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱡᱷᱟᱲᱠᱷᱚᱸᱰ ᱫᱤᱥᱚᱢ ᱦᱮᱡ ᱵᱟᱲᱟ ᱠᱟᱱ ᱜᱮᱭᱟ ᱵᱮᱱ, ᱦᱮᱡ ᱵᱟᱲᱟ ᱠᱟᱱ ᱜᱮᱭᱟᱢ ᱵᱮᱱ? ᱵᱟᱝ, ᱵᱟᱝ, ᱡᱷᱟᱲᱠᱷᱚᱸᱰ ᱫᱚ ᱵᱟᱝ ᱤᱧ ᱪᱟᱞᱟᱣ ᱵᱟᱲᱟ ᱠᱟᱱᱟ, ᱛᱚᱵᱮ ᱵᱤᱦᱟᱨ ᱥᱮᱫ ᱤᱧ ᱪᱟᱞᱟᱣ ᱵᱟᱲᱟ ᱠᱟᱱᱟ, ᱡᱷᱟᱲᱠᱷᱚᱸᱰ ᱫᱚ ᱵᱟᱝ ᱪᱟᱞᱟᱣ ᱦᱩᱭ ᱵᱟᱲᱟ ᱠᱟᱱᱟ᱾ ᱦᱚᱯᱚᱱ ᱦᱮᱢᱵᱨᱚᱢ ᱢᱤᱭᱩᱡᱤᱠ ᱯᱨᱚᱰᱟᱠᱥᱚᱱ, ᱦᱮᱞᱳ ᱦᱚᱯᱚᱱ ᱦᱮᱢᱵᱨᱚᱢ, ᱡᱚᱦᱟᱨ ᱜᱮ᱾ ᱪᱮᱫ ᱞᱮᱠᱟ ᱢᱮᱱᱟᱢᱟ? ᱠᱚᱢᱮᱱᱴ ᱞᱟᱹᱭ ᱛᱟᱵᱚᱱ ᱢᱮ᱾ ᱦᱚᱯᱚᱱ ᱦᱮᱢᱵᱨᱚᱢ ᱢᱤᱭᱩᱡᱤᱠ ᱯᱨᱚᱰᱟᱠᱥᱚᱱ, ᱟᱯᱮ ᱟᱹᱛᱩ ᱫᱤᱥᱚᱢ ᱫᱚ ᱚᱠᱟᱨᱮ? ᱞᱟᱹᱭ ᱢᱮ ᱥᱮ, ᱞᱟᱹᱭ ᱢᱮ ᱯᱞᱤᱡᱽ᱾ ᱟᱪᱪᱷᱟ, ᱟᱞᱮ ᱟᱹᱛᱩ ᱫᱚ ᱦᱩᱭᱩᱜ ᱠᱟᱱᱟ, ᱢᱟᱱᱮ ᱟᱞᱮ ᱫᱚ ᱳᱭᱮᱥᱴ ᱵᱮᱝᱜᱚᱞ, ᱤᱧ ᱫᱚ ᱳᱭᱮᱥᱴ ᱵᱮᱝᱜᱚᱞ ᱨᱮᱱ ᱠᱟᱱᱟᱞᱤᱧ, ᱟᱨ ᱯᱩᱨᱵᱚ ᱵᱚᱨᱫᱷᱚᱢᱟᱱ ᱰᱤᱥᱴᱨᱤᱠᱴ᱾ ᱟᱨ ᱟᱢ ᱫᱚ ᱚᱠᱟ ᱠᱷᱚᱱ ᱠᱚᱢᱮᱱᱴ ᱮᱫ ᱠᱟᱱ ᱛᱟᱵᱚᱱᱟ? ᱩᱥᱟᱹᱨᱟ ᱞᱟᱹᱭ ᱜᱚᱫ ᱛᱟᱵᱚᱱ ᱢᱮ, ᱠᱚᱢᱮᱱᱴ ᱨᱮ ᱞᱟᱹᱭ ᱛᱟᱵᱚᱱ ᱢᱮ᱾ ᱯᱷᱤᱞᱦᱟᱞ ᱠᱚᱢᱮᱱᱴ ᱦᱟᱛᱟᱲ ᱛᱟᱵᱚᱱ ᱯᱮ, ᱟᱨ ᱢᱤᱫᱴᱮᱡ ᱠᱟᱹᱢᱤ ᱦᱮᱱᱟᱜ ᱠᱟᱹᱴᱤᱡ ᱯᱟᱨᱟ᱾ ᱦᱟᱭ, ᱦᱟᱭ, ᱦᱟᱭ᱾ ᱚᱲᱟᱜ ᱫᱚ ᱦᱚᱸᱜᱼᱚ ᱱᱚᱝᱠᱟ ᱛᱟᱞᱮ, ᱮᱰᱵᱮᱥᱴᱟᱨ ᱨᱟᱹᱯᱩᱫ ᱨᱟᱹᱯᱩᱫ ᱚᱲᱟᱜ᱾ ᱟᱹᱛᱩ ᱫᱤᱥᱚᱢ ᱯᱨᱚᱰᱟᱠᱴ, ᱟᱯᱮ ᱟᱹᱛᱩ ᱫᱤᱥᱚᱢ ᱫᱚ ᱚᱠᱟᱨᱮ? ᱠᱚᱢᱮᱱᱴ ᱛᱟᱵᱚᱱ ᱯᱮ ᱩᱥᱟᱹᱨᱟ, ᱞᱟᱭᱤᱵᱷ ᱨᱮ ᱟᱭᱢᱟ ᱦᱚᱲ ᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ ᱟᱨ ᱠᱚᱢᱮᱱᱴ ᱛᱟᱵᱚᱱ ᱯᱮ ᱱᱟᱯᱟᱭ ᱱᱟᱯᱟᱭ, ᱟᱯᱮ ᱠᱚ ᱪᱮᱫ ᱯᱮ ᱪᱮᱠᱟᱭᱮᱫ ᱠᱟᱱ ᱛᱟᱵᱚᱱᱟ? ᱟᱨ ᱮᱨᱯᱚᱨ ᱠᱷᱚᱱ ᱫᱚ ᱫᱤᱱᱟᱹᱢ ᱦᱤᱞᱳᱜ ᱞᱮᱠᱟ ᱜᱮ ᱦᱟᱸᱜ ᱞᱟᱭᱤᱵᱷ ᱨᱮ ᱦᱮᱡ ᱦᱩᱭᱩᱜᱼᱟ᱾ ᱞᱟᱭᱤᱱ ᱵᱟᱹᱱᱩᱜ ᱠᱟᱫᱟ, ᱛᱷᱚᱲᱟ ᱜᱟᱱ ᱰᱤᱥᱴᱟᱨᱵ ᱧᱮᱞᱚᱜ ᱠᱟᱱᱟ, ᱡᱷᱟᱯᱥᱟ ᱧᱚᱜ᱾ ᱪᱷᱚᱵᱤ ᱠᱞᱤᱭᱟᱨᱤᱴᱤ ᱵᱟᱝ ᱦᱤᱡᱩᱜ ᱠᱟᱱᱟ᱾ ᱠᱷᱟᱹᱞᱤ ᱢᱳᱵᱟᱭᱤᱞ ᱤᱧ ᱯᱩᱥᱠᱩᱡ ᱴᱷᱤᱠ ᱞᱮᱫᱟ᱾ ᱳ ᱛᱮᱨᱤ᱾ ᱛᱤᱱ ᱡᱚᱠᱷᱚᱡ ᱪᱚ ᱴᱤ ᱢᱟ ᱞᱟᱜᱟᱣ ᱠᱮᱫᱟ, ᱱᱤᱛᱚᱝ ᱵᱟᱝ ᱞᱟᱜᱟᱜ ᱠᱟᱱᱟ᱾ ᱦᱩᱭᱱᱟ᱾ ᱠᱚᱢᱮᱱᱴ ᱠᱚᱨ ᱛᱟᱵᱚᱱ ᱯᱮ᱾ ᱮᱨᱯᱚᱨᱮ ᱟᱹᱰᱤ ᱩᱥᱩᱞ ᱞᱟᱜᱟᱣ ᱠᱟᱜ ᱥᱮ ᱯᱷᱮᱰ ᱮᱱᱟ᱾ ᱠᱚᱢᱮᱱᱴ ᱜᱚᱞ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱞᱟᱭᱤᱵᱷ ᱨᱮᱯᱮ ᱦᱤᱡᱩᱜ ᱠᱟᱱᱟ, ᱞᱟᱭᱤᱠ ᱛᱟᱵᱚᱱ ᱯᱮ ᱟᱨ ᱠᱚᱢᱮᱱᱴ ᱜᱚᱞ ᱛᱟᱵᱚᱱ ᱯᱮ ᱩᱥᱟᱹᱨᱟ ᱩᱥᱟᱹᱨᱟ᱾ ᱥᱚᱧᱡᱚᱭ ᱢᱩᱨᱢᱩ ᱪᱟᱞᱟᱣᱮᱱ ᱛᱟᱵᱚᱱᱟ ᱥᱮ? ᱟᱨ ᱠᱟᱨᱮᱱᱴ ᱵᱟᱹᱱᱩᱜ ᱛᱮ ᱛᱷᱚᱲᱟ ᱜᱟᱱ ᱰᱤᱥᱴᱟᱨᱵ ᱧᱚᱜ ᱧᱮᱞᱚᱜ ᱠᱟᱱᱟ, ᱪᱷᱚᱵᱤ ᱠᱞᱤᱭᱟᱨ ᱵᱟᱝ ᱧᱮᱞᱚᱜ ᱠᱟᱱᱟ ᱟᱨᱠᱤ᱾ ᱟᱲᱟᱜ ᱪᱤ ᱟᱹᱵᱩ ᱟᱹᱜᱩᱭᱮᱫ ᱠᱚᱣᱟ, ᱨᱚᱠᱚᱡ ᱟᱹᱜᱩᱭ ᱪᱟᱞᱟᱣ ᱠᱟᱱᱟᱭ᱾ ᱟᱹᱜᱩᱭᱮᱫ ᱠᱚᱣᱟᱭ ᱦᱟᱸᱜ᱾ ᱩᱥᱟᱹᱨᱟ ᱩᱥᱟᱹᱨᱟ ᱠᱚᱢᱮᱱᱴ ᱜᱚᱫ ᱛᱟᱵᱚᱱ ᱯᱮ᱾ ᱦᱮᱡ ᱮᱱᱟᱭ, ᱟᱹᱵᱩ ᱟᱹᱜᱩ ᱠᱮᱫ ᱠᱚᱣᱟᱭ᱾ ᱦᱤᱡᱩᱜ ᱢᱮ, ᱠᱚᱢᱮᱱᱴ ᱟᱠᱚ ᱢᱮ, ᱠᱚᱢᱮᱱᱴ ᱞᱟᱹᱭ ᱛᱟᱠᱚ ᱢᱮ, ᱨᱤᱯᱞᱟᱭ ᱮᱢᱟ ᱠᱚ ᱢᱮ᱾ ᱦᱚᱯᱚᱱ ᱦᱮᱢᱵᱨᱚᱢ ᱢᱤᱭᱩᱡᱤᱠ ᱯᱨᱚᱰᱟᱠᱥᱚᱱ, ᱟᱹᱰᱤ ᱥᱟᱺᱜᱤᱧ ᱠᱷᱚᱱ ᱢᱚᱱᱮᱜ ᱠᱟᱱᱟ ᱢᱮᱡᱤᱠ ᱟᱵᱚ ᱥᱟᱱᱛᱟᱲ ᱤᱱᱰᱟᱥᱴᱨᱤ ᱠᱷᱚᱱ ᱠᱚᱢᱮᱱᱴ ᱠᱟᱫᱟ ᱥᱮ ᱭᱟ᱾ ᱠᱚᱢᱮᱱᱴ ᱠᱚ ᱛᱟᱵᱚᱱ ᱯᱮ ᱩᱥᱟᱹᱨᱟ ᱩᱥᱟᱹᱨᱟ ᱛᱮ᱾ ᱟᱨ ᱞᱟᱭᱤᱠ ᱨᱮᱯᱮ ᱦᱤᱡᱩᱜ ᱠᱟᱱ ᱛᱟᱵᱚᱱᱟ, ᱞᱟᱭᱤᱠ ᱛᱟᱵᱚᱱ ᱯᱮ᱾ ᱞᱟᱭᱤᱠ ᱛᱟᱵᱚᱱ ᱯᱮ᱾ ᱪᱮᱫ ᱯᱮ ᱪᱤᱠᱟᱹ, ᱪᱤᱠᱟᱹᱱ ᱛᱤᱦᱤᱧ ᱫᱚ ᱡᱷᱟᱯᱥᱟ ᱜᱮ ᱪᱤᱠᱟᱹ ᱧᱮᱞᱚᱜ ᱠᱟᱱᱟ ᱛᱤᱦᱤᱧ? ᱡᱷᱟᱯᱥᱟ ᱜᱮ ᱪᱤᱠᱟᱹ ᱧᱮᱞᱚᱜ ᱠᱟᱱᱟ? ᱢᱚᱡᱽ ᱜᱮ ᱧᱮᱞ ᱵᱟᱲᱟᱜ᱾ ᱟᱞᱚᱢ ᱦᱟᱱᱟ ᱴᱟᱜ ᱯᱷᱳᱱ ᱤᱫᱤ᱾ ᱚᱸᱰᱮ ᱜᱮ ᱦᱮᱱᱟᱜᱼᱟ᱾ ᱦᱟᱱᱟᱴᱟᱜ ᱯᱷᱳᱱ ᱠᱚ᱾ ᱤᱭᱟᱹ ᱱᱟ, ᱯᱷᱮᱱ ᱪᱟᱹᱞᱩᱭ, ᱯᱷᱮᱱ ᱪᱟᱹᱞᱩᱭ, ᱞᱚᱞᱚ ᱟᱹᱭᱠᱟᱹᱜ ᱠᱟᱱᱟ᱾ ᱱᱤᱛᱚᱜ ᱢᱟ ᱴᱷᱤᱠ ᱜᱮ ᱪᱟᱞᱟᱜ ᱠᱟᱱ᱾ ᱮᱱᱟᱱᱚᱜ ᱡᱩᱫᱟᱹ ᱜᱮ ᱧᱮᱞᱚᱜ ᱠᱟᱱᱟ᱾ ᱪᱟᱨᱡᱽ ᱵᱟᱹᱱᱩᱜᱼᱟ᱾ ᱢᱚᱴᱟᱢᱩᱴᱤ ᱧᱮᱞᱚᱜᱼᱟ᱾ ᱠᱤᱥᱳᱨ ᱢᱩᱨᱢᱩ ᱠᱚᱢᱮᱱᱴ ᱮᱫ ᱠᱟᱱ ᱛᱟᱵᱚᱱᱟᱭ, "ᱵᱚᱦᱩᱛ ᱫᱤᱱ ᱵᱟᱫ᱾" ᱦᱮᱸ, ᱟᱭᱢᱟ ᱫᱤᱱ ᱵᱟᱫ ᱜᱮᱞᱤᱧ ᱦᱮᱡ ᱟᱠᱟᱱᱟ ᱠᱚᱢᱮᱱᱴ, ᱞᱟᱭᱤᱵᱷ ᱨᱮ᱾ ᱢᱟᱱᱮ ᱦᱤᱡᱩᱜ ᱠᱟᱱ ᱛᱟᱦᱮᱸᱫ ᱜᱮᱞᱮ ᱟᱹᱰᱤ ᱠᱚᱢ ᱜᱮ᱾ ᱵᱟᱭ ᱦᱮᱡ ᱠᱟᱱᱟ, ᱪᱮᱫ ᱢᱮᱱᱛᱮ? ᱪᱮᱫ? ᱡᱟᱸᱜᱟ? ᱳ ᱵᱟᱵᱟ, ᱚᱱᱮ ᱚᱱᱟ ᱤᱭᱟᱹ ᱯᱚᱥᱟᱜᱚᱜ ᱠᱟᱱ ᱛᱤᱧ, ᱵᱟᱹᱧ ᱢᱮᱛᱟᱢ ᱠᱟᱱ ᱛᱟᱦᱮᱸᱜᱼᱟ? ᱚᱱᱟ ᱨᱟᱢᱟ ᱡᱚᱥ ᱠᱟᱱ ᱛᱤᱧᱟᱹ, ᱚᱱᱟ ᱨᱟᱢᱟ ᱨᱮᱱᱟᱜ ᱤᱭᱟᱹ ᱠᱟᱱᱟ᱾ ᱤᱧ ᱦᱚᱞᱟ ᱚᱱᱟᱜᱤᱧ ᱢᱮᱱᱫᱟ, ᱥᱤᱠᱲᱤᱡ ᱠᱚ ᱜᱮᱨᱮᱧ ᱠᱟᱱᱟ ᱥᱮ ᱪᱮᱫ ᱠᱟᱱᱟ? ᱫᱤᱭᱮ ᱚᱱᱟᱜᱮ ᱱᱤᱛᱚᱝ ᱤᱭᱟᱹ ᱠᱟᱛᱮ ᱛᱩᱫᱩᱜ ᱠᱟᱱᱟ, ᱵᱩᱡᱷᱟᱹᱣ? ᱚᱱᱟ ᱟᱲᱮ ᱛᱮ ᱛᱩᱫᱩᱜ ᱠᱟᱱᱟ, ᱦᱟᱹᱥᱩ ᱫᱚ ᱵᱟᱝ ᱦᱟᱹᱥᱩᱭᱮᱫᱤᱧ ᱠᱟᱱᱟ᱾ ᱚᱱᱟ ᱥᱮᱭᱟ ᱠᱟᱛᱮ ᱵᱚᱞᱮ ᱚᱱᱟ ᱛᱩᱫᱩᱜ ᱠᱟᱱᱟ, ᱚᱱᱟ ᱤᱭᱟᱹ ᱨᱟᱢᱟ, ᱚᱱᱟ ᱢᱟᱭᱟᱢ ᱛᱩᱫᱩᱜ ᱠᱟᱱᱟ᱾ ᱤᱧ ᱦᱚᱸ ᱵᱟᱹᱧ ᱧᱮᱞ ᱠᱟᱫᱟ ᱡᱮ ᱨᱟᱢᱟ ᱛᱩᱫᱩᱜ ᱠᱟᱱᱟ, ᱢᱟᱭᱟᱢ ᱛᱩᱫᱩᱜ ᱠᱟᱱᱟ ᱚᱸᱰᱮ᱾ ᱚᱱᱟ ᱨᱟᱢᱟ ᱜᱚᱡᱚᱜᱼᱟ ᱱᱤᱛᱚᱝ, ᱱᱤᱭᱟᱹ ᱡᱚᱛᱚ ᱨᱟᱢᱟ ᱜᱚᱡ ᱪᱟᱵᱟ ᱩᱛᱟᱹᱨᱚᱜ ᱛᱤᱧᱟᱹ᱾ ᱚᱸᱰᱮ ᱞᱟᱹᱵᱤᱫ, ᱚᱱᱟᱨᱮ ᱟᱨᱠᱤ ᱡᱚᱥ ᱢᱮᱱᱡᱚᱱ ᱛᱚ, ᱚᱱᱟ ᱪᱮᱫ ᱠᱚ ᱢᱮᱛᱟᱜᱼᱟ? ᱤᱴᱟᱹ᱾ ᱤᱴᱟᱹ ᱢᱟ ᱵᱟᱲᱟᱭ ᱜᱮ, ᱱᱚᱣᱟ ᱡᱟᱦᱟᱸ ᱴᱷᱮᱱ ᱞᱟᱹᱵᱤᱫ ᱜᱮ ᱟᱨᱠᱤ ᱨᱟᱢᱟ, ᱡᱟᱦᱟᱸ ᱡᱟᱹᱞᱤ ᱨᱟᱢᱟ, ᱡᱟᱹᱞᱤ ᱨᱟᱢᱟ ᱨᱮᱧ ᱡᱚᱥ ᱮᱱᱟ, ᱚᱱᱟᱛᱮ ᱤᱭᱟᱹ ᱜᱚᱡ ᱮᱱᱟ᱾ ᱟᱪᱪᱷᱟ, ᱵᱚᱦᱩᱛ ᱫᱤᱱ ᱵᱟᱫ ᱡᱚᱦᱟᱨ ᱜᱮ ᱠᱤᱥᱳᱨ ᱢᱩᱨᱢᱩ, ᱡᱚᱦᱟᱨ ᱜᱮ, ᱟᱭᱢᱟ ᱫᱤᱱ ᱯᱚᱨ ᱞᱤᱧ ᱦᱮᱡ ᱠᱟᱱᱟ᱾ ᱟᱪᱪᱷᱟ, ᱥᱚᱧᱡᱚᱭ ᱢᱩᱨᱢᱩ ᱠᱚᱢᱮᱱᱴ ᱮᱫ ᱠᱟᱱ ᱛᱟᱵᱚᱱᱟ, ᱫᱟᱫᱟ ᱦᱤᱞᱤ ᱫᱚᱭ ᱚᱠᱟᱭᱮᱱᱟ? ᱛᱚᱨᱟ ᱨᱟᱭᱵᱟᱨ ᱦᱚᱪᱚ ᱠᱮᱭᱟ ᱠᱮᱭᱟ᱾ ᱨᱟᱭᱵᱟᱨ ᱟᱯᱮᱭᱟ ᱦᱟᱸᱜ, ᱟᱯᱮ ᱨᱮᱱ ᱦᱤᱞᱤ ᱞᱟᱹᱭ ᱟᱯᱮ ᱨᱟᱭᱵᱟᱨ ᱟᱯᱮᱭᱟᱹᱧ ᱦᱟᱸᱜ᱾ ᱞᱟᱦᱟ ᱨᱮᱯᱮ ᱞᱟᱹᱭ ᱫᱚᱦᱚᱧᱟ, ᱨᱟᱭᱵᱟᱨ ᱯᱮᱭᱟ᱾ ᱟᱯᱮ ᱨᱮᱱ ᱛᱮᱧᱟᱝ ᱵᱟᱵᱟ ᱨᱮᱠᱚ ᱢᱮᱱᱮᱫ ᱠᱟᱱᱟ, ᱪᱮᱫ ᱠᱟ ᱨᱚᱠᱚᱡ ᱫᱚ ᱪᱟᱵᱟᱭᱮᱱᱟ ᱠᱚ ᱦᱤᱞᱤ? ᱦᱮᱸ, ᱨᱚᱠᱚᱡ ᱫᱚᱠᱚ ᱪᱟᱵᱟᱭᱮᱱᱟ, ᱥᱟᱯᱷᱟ ᱠᱮᱫ ᱠᱚᱣᱟᱹᱧ, ᱫᱷᱤᱱᱟᱹᱝ ᱫᱮᱞᱟᱢ ᱦᱤᱡᱩᱜ ᱛᱟᱵᱚᱱᱟ ᱦᱟᱸᱜ᱾ ᱮᱵᱟᱨ ᱩᱛᱩ ᱦᱩᱭᱩᱜᱼᱟ ᱛᱚ, ᱵᱟᱝ ᱩᱛᱩ ᱞᱮᱠᱚ ᱠᱷᱟᱡ ᱦᱩᱭᱩᱜᱼᱟ ᱛᱚ, ᱚᱱᱛᱮ ᱥᱟᱯᱷᱟ ᱠᱮᱫ ᱠᱚᱣᱟᱹᱧ, ᱫᱷᱤᱱᱟᱹᱝ ᱫᱮᱞᱟᱢ ᱦᱤᱡᱩᱜ ᱛᱟᱵᱚᱱᱟ᱾ ᱪᱤᱠᱟ ᱚᱱᱠᱟ ᱢᱤᱫ ᱜᱷᱟᱹᱲᱤᱡ ᱧᱮᱞ ᱫᱟ, ᱢᱤᱫ ᱜᱷᱟᱹᱲᱤᱡ ᱜᱟᱹᱰᱤ ᱠᱚ ᱧᱮᱞ ᱫᱟ᱾ ᱵᱟᱹᱧ ᱫᱚ ᱛᱮᱦᱮᱧ ᱡᱩᱫᱟᱹ ᱜᱮ ᱧᱮᱞᱚᱜ ᱠᱟᱱᱟ᱾ ᱵᱟᱝ ᱫᱚ ᱟᱵᱚᱣᱟᱜ ᱤᱭᱟᱹ ᱞᱟᱭᱤᱴ ᱵᱟᱝ ᱦᱤᱡᱩᱜ ᱠᱟᱱ, ᱵᱟᱝ ᱫᱚ ᱪᱮᱫ ᱛᱮ ᱠᱟᱱᱟ? ᱵᱟᱝ ᱫᱚ ᱪᱮᱫ ᱛᱮ ᱠᱟᱱᱟ? ᱵᱩᱡᱷᱟᱹᱣ ᱵᱟᱹᱧ ᱧᱟᱢ ᱮᱫᱟ᱾ ᱦᱮᱸ, ᱴᱷᱤᱠ ᱜᱮᱭᱟ᱾ ᱦᱤᱡᱩᱜ ᱠᱟᱹᱱᱟᱹᱧ᱾ ᱴᱮᱨᱤᱱ ᱠᱟᱛᱮ, ᱛᱟᱨᱤᱱ ᱠᱟᱛᱮ ᱱᱤᱛ ᱜᱮ᱾ ᱛᱟᱨᱤᱱ ᱠᱟᱛᱮ ᱥᱮ ᱠᱟᱛᱮ ᱱᱤᱛ ᱜᱮ᱾ ᱡᱟᱭᱦᱳᱠ᱾ ᱦᱮᱸ, ᱡᱟᱭᱦᱳᱠ, ᱦᱤᱡᱩᱜ ᱠᱟᱱᱟᱢ ᱜᱮ, ᱩᱥᱟᱹᱨᱟ ᱦᱮᱡ ᱜᱚᱫᱚᱜ ᱢᱮ᱾ ᱨᱚᱠᱚᱡ ᱟᱨ ᱢᱤᱫ ᱜᱷᱟᱹᱲᱤ ᱯᱚᱨᱮ ᱩᱛᱩ ᱠᱚᱣᱟ ᱦᱟᱸᱜ, ᱚᱱᱟ ᱦᱚᱸ ᱞᱟᱭᱤᱵᱷ ᱞᱤᱧ ᱩᱫᱩᱜ ᱟᱢᱟ ᱦᱟᱸᱜ᱾ ᱧᱮᱞᱟᱢ ᱦᱟᱸᱜ᱾ ᱩᱥᱟᱹᱨᱟ ᱦᱮᱡ ᱜᱚᱫᱚᱜ ᱢᱮ, ᱚᱱᱟ ᱦᱚᱸ ᱞᱟᱭᱤᱵᱷ ᱞᱤᱧ ᱩᱫᱩᱜ ᱟᱢᱟ᱾ ᱟᱨ ᱠᱤᱥᱳᱨ ᱢᱩᱨᱢᱩ ᱩᱥᱟᱹᱨᱟ ᱠᱚᱢᱮᱱᱴ ᱜᱚᱫ ᱛᱟᱵᱚᱱ ᱢᱮ, ᱟᱹᱰᱤ ᱜᱷᱟᱹᱲᱤᱡ ᱵᱟᱢ ᱠᱚᱢᱮᱱᱴ ᱠᱟᱜ ᱛᱟᱵᱚᱱᱟ᱾ ᱚ, ᱟᱯᱮ ᱨᱮᱱ ᱛᱮᱧᱟᱝ ᱠᱚ ᱢᱮᱱᱮᱫ ᱠᱟᱱ ᱛᱟᱵᱚᱱᱟ, ᱨᱮᱞ ᱜᱟᱹᱰᱤ ᱥᱟᱵ ᱠᱟᱛᱮ ᱫᱟᱫᱟ᱾ ᱚ, ᱟᱪᱪᱷᱟ, ᱨᱮᱞ ᱜᱟᱹᱰᱤ, ᱴᱨᱮᱱ ᱛᱮ, ᱚᱱᱟ ᱜᱮᱛᱚᱧ ᱢᱮᱱᱫᱟ, ᱴᱨᱮᱱ ᱛᱮ, ᱛᱟᱨᱤᱱ ᱛᱮᱢ ᱠᱚ ᱢᱮᱱᱫᱟ, ᱴᱨᱮᱱ ᱛᱮ᱾ ᱦᱮᱸ, ᱵᱚᱞᱮ ᱠᱤ, ᱴᱨᱮᱱ ᱛᱮᱢ ᱦᱤᱡᱩᱜ ᱠᱟᱱᱟ᱾ ᱳᱠᱮ, ᱦᱮᱡ ᱜᱚᱫᱚᱜ ᱢᱮ ᱩᱥᱟᱹᱨᱟ ᱩᱥᱟᱹᱨᱟ᱾ ᱦᱮᱸ᱾ ᱤᱥᱤᱱᱮᱫ ᱠᱟᱱᱟᱭ ᱦᱟᱸᱜ ᱟᱨ ᱢᱤᱫ ᱜᱷᱟᱹᱲᱤ ᱠᱷᱟᱡ ᱜᱮ᱾ ᱤᱥᱤᱱᱮᱫ ᱠᱟᱹᱱᱟᱹᱧ ᱦᱟᱸᱜ, ᱦᱮᱡ ᱜᱚᱫᱚᱜ ᱢᱮ ᱩᱥᱟᱹᱨᱟ ᱩᱥᱟᱹᱨᱟ᱾ ᱤᱥᱤᱱ ᱛᱟᱵᱚᱱᱟᱭ ᱦᱟᱸᱜ᱾ ᱞᱟᱸᱫᱟᱭ ᱠᱟᱛᱮ᱾ ᱡᱚᱡᱚᱢ ᱦᱤᱡᱩᱜᱼᱟ ᱛᱚ, ᱟᱫᱚ ᱨᱟᱹᱥᱠᱟᱹ ᱧᱚᱜ ᱤᱧ ᱟᱹᱭᱠᱟᱹᱣᱟ, ᱟᱫᱚ ᱨᱟᱹᱥᱠᱟᱹ ᱛᱮ ᱞᱟᱸᱫᱟ᱾ ᱟᱹᱰᱤ ᱨᱟᱹᱥᱠᱟᱹ ᱟᱹᱭᱠᱟᱹᱣ ᱫᱟ᱾ ᱦᱮᱸ, ᱨᱟᱹᱥᱠᱟᱹ ᱜᱮᱧ ᱟᱹᱭᱠᱟᱹᱣ ᱫᱟ, ᱚᱱᱟ ᱛᱮᱜᱮ ᱦᱤᱡᱩᱜᱼᱟᱭ᱾ ᱤᱧ ᱪᱷᱚᱵᱤ ᱫᱚ ᱪᱤᱠᱟ ᱚᱱᱠᱟ ᱢᱚᱡᱽ ᱵᱟᱹᱧ ᱧᱮᱞ ᱫᱟ? ᱟᱞᱚᱢ ᱪᱤᱠᱟᱹ ᱠᱚ᱾ ᱯᱟᱣᱟᱨ ᱠᱚᱢ ᱪᱟᱵᱟᱣ ᱠᱟᱱᱟ, ᱟᱫᱚ ᱢᱮᱱᱟ ᱪᱤᱠᱟᱣ ᱠᱟᱱᱟ᱾ ᱚᱱᱟ ᱜᱮ ᱪᱷᱚᱵᱤ ᱫᱚ ᱪᱤᱠᱟ ᱢᱚᱡᱽ ᱵᱟᱝ ᱧᱮᱞᱚᱜ ᱠᱟᱱᱟ? ᱫᱩᱲᱩᱵ ᱢᱮ᱾ ᱱᱤᱛᱚᱝ ᱴᱷᱤᱠ ᱜᱮᱭᱟ᱾ ᱦᱮᱸ, ᱯᱟᱣᱟᱨ ᱠᱚᱢ ᱪᱟᱵᱟ ᱠᱟᱱ ᱛᱮ᱾ ᱱᱤᱛ ᱛᱤᱱᱟᱹᱜ ᱴᱷᱤᱠ ᱠᱟᱱᱟ, ᱚᱱᱟ ᱜᱮᱛᱚᱧ ᱢᱮᱱᱫᱟ, ᱪᱤᱠᱟ ᱢᱚᱡᱽ ᱵᱟᱹᱧ ᱧᱮᱞ ᱮᱫᱟ᱾ ᱦᱮᱸ, ᱯᱟᱣᱟᱨ ᱠᱚᱢ ᱪᱟᱵᱟᱣ ᱠᱟᱱᱟ᱾ ᱦᱮᱸ, ᱵᱨᱳᱠᱮᱱ ᱦᱟᱨᱴ ᱠᱚ ᱢᱮᱱᱫᱟ ᱴᱷᱤᱠ ᱜᱮᱭᱟ᱾ ᱦᱚᱸ, ᱨᱮᱞ ᱜᱟᱹᱰᱤ ᱮᱠᱫᱚᱢ ᱦᱤᱡᱩᱜ ᱠᱟᱹᱱᱟᱹᱧ᱾ ᱦᱮᱡ ᱜᱚᱫᱚᱜ ᱢᱮ ᱩᱥᱟᱹᱨᱟ ᱩᱥᱟᱹᱨᱟ ᱛᱮ᱾ ᱦᱮᱡ ᱜᱚᱫᱚᱜ ᱢᱮ ᱛᱟᱲᱟᱛᱟᱲᱤ᱾ ᱟᱢ ᱪᱷᱚᱴᱠᱟ ᱨᱮᱜᱮ ᱢᱮᱱ ᱠᱟᱫᱤᱧᱟ, ᱢᱮᱱᱫᱟᱹᱧ ᱦᱤᱡᱩᱜᱼᱟ ᱟᱨᱤᱧ ᱥᱩᱨ ᱜᱚᱫ ᱞᱮᱭᱟ ᱦᱟᱸᱜ᱾ ᱟᱨᱮ ᱤᱥᱤᱱ ᱜᱚᱫᱟ ᱦᱟᱸᱜ, ᱱᱚᱝᱠᱟ ᱛᱮᱜᱮ ᱤᱥᱤᱱᱚᱜᱼᱟ᱾ ᱤᱥᱤᱱ ᱜᱚᱫᱟᱹᱧ ᱦᱟᱸᱜ᱾ ᱟᱨ ᱟᱭᱢᱟ ᱦᱚᱲ ᱠᱚ ᱧᱮᱞᱮᱫ ᱠᱟᱱ ᱛᱟᱵᱚᱱᱟ, ᱞᱟᱭᱤᱠ ᱛᱟᱵᱚᱱ ᱯᱮ᱾ ᱟᱨ ᱪᱮᱱᱮᱞ ᱠᱚ ᱱᱟᱣᱟ ᱠᱷᱟᱱ ᱥᱟᱵᱥᱠᱨᱟᱭᱤᱵ ᱛᱟᱵᱚᱱ ᱯᱮ, ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ, ᱜᱚᱲᱚ ᱥᱚᱯᱚᱦᱚᱫ ᱡᱟᱦᱟᱱᱟᱜ᱾ ᱟᱨ ᱟᱯᱮ ᱠᱚᱦᱚᱸ ᱪᱮᱫ ᱠᱚᱯᱮ ᱪᱤᱠᱟᱹ ᱵᱟᱲᱟᱭᱮᱫ ᱠᱟᱱ ᱛᱟᱵᱚᱱᱟ, ᱠᱚᱢᱮᱱᱴ ᱨᱮ ᱞᱟᱹᱭ ᱛᱟᱵᱚᱱ ᱯᱮ᱾ ᱟᱨ ᱟᱯᱮ ᱥᱮᱫ ᱫᱚ ᱫᱟᱜ ᱫᱟᱭ ᱥᱮ ᱵᱟᱝ, ᱠᱚᱢᱮᱱᱴ ᱨᱮ ᱞᱟᱹᱭ ᱛᱟᱵᱚᱱ ᱯᱮ᱾ ᱟᱞᱮ ᱥᱮᱫ ᱫᱚᱭ ᱫᱟᱜ ᱮᱫ ᱠᱟᱱ ᱛᱟᱦᱮᱸᱫ ᱜᱮ ᱥᱮᱛᱟᱜ ᱵᱮᱞᱟ, ᱧᱩᱨᱩᱜ ᱠᱟᱱ ᱛᱟᱦᱮᱸᱜᱼᱟ᱾ ᱟᱨ ᱱᱤᱛᱚᱜ ᱫᱚᱭ ᱟᱹᱥᱩᱲ ᱵᱟᱲᱟ ᱟᱠᱟᱫᱼᱟ ᱟᱨ ᱠᱷᱟᱹᱞᱤ ᱨᱤᱢᱤᱞ ᱵᱟᱲᱟᱭᱮᱫᱟ ᱱᱚᱛᱮ ᱫᱚ᱾ ᱟᱨ ᱫᱟᱜ ᱜᱮ ᱦᱟᱸᱜ ᱡᱟᱹᱥᱛᱤ ᱡᱟᱹᱥᱛᱤ ᱫᱟᱜ ᱠᱟᱭ ᱟᱞᱮ ᱥᱮᱫ ᱫᱚ᱾ ᱦᱳᱭ, ᱵᱟᱨ ᱫᱤᱱ ᱜᱟᱱ ᱦᱩᱭ ᱞᱮᱱ ᱜᱮ ᱵᱮᱥ ᱫᱟᱜ᱾ ᱮᱠᱮᱱ ᱦᱟᱨᱴ ᱮ ᱠᱚᱢᱮᱱᱴ ᱮᱫ ᱠᱟᱱ ᱛᱟᱵᱚᱱᱟ, ᱪᱮᱫ ᱠᱚᱢᱮᱱᱴ ᱮᱫ ᱠᱟᱱ ᱛᱟᱵᱚᱱᱟ, ᱫᱟᱫᱟ ᱞᱟᱹᱭ ᱜᱚᱫ ᱠᱟᱜ ᱢᱮ᱾ ᱟᱯᱮ ᱨᱮᱱ ᱛᱤᱧᱟᱹ ᱵᱨᱳᱠᱮᱱ ᱦᱟᱨᱴ ᱠᱚᱢᱮᱱᱴ ᱮᱫ ᱠᱟᱫᱟᱭ, ᱞᱟᱹᱭ ᱵᱟᱲᱟ ᱥᱮ ᱞᱤ ᱵᱟᱲᱟ ᱱᱚ, ᱞᱮᱵᱲᱟ ᱧᱚᱜ ᱜᱤᱭᱟᱹᱧ ᱦᱤᱞᱤ, ᱡᱟᱹᱥᱛᱤ ᱜᱮ ᱡᱚᱢ ᱫᱟᱲᱮᱭᱟᱜᱼᱟᱹᱧ᱾ ᱟᱪᱪᱷᱟ, ᱡᱚᱢ ᱜᱮ᱾ ᱵᱮᱥ, ᱴᱷᱤᱠ ᱜᱮᱭᱟ᱾ ᱧᱮᱞ ᱢᱮ ᱪᱮᱫ ᱞᱮᱠᱟᱢ ᱡᱚᱢ, ᱛᱤᱱᱟᱹᱜ ᱜᱟᱱᱮᱢ ᱡᱚᱢ ᱫᱟᱲᱮᱭᱟᱜᱼᱟ᱾ ᱞᱮᱵᱲᱟ ᱧᱚᱜ ᱜᱤᱭᱟᱹᱧ ᱟᱨᱠᱤ᱾ ᱦᱮᱸ, ᱛᱤᱱᱟᱹᱜ ᱜᱟᱱᱮᱢ ᱡᱚᱢ ᱫᱟᱲᱮᱭᱟᱜᱼᱟ, ᱦᱤᱡᱩᱜ ᱢᱮ ᱛᱮ᱾ ᱟᱭᱢᱟ ᱜᱮ ᱢᱮᱱᱟᱜ ᱠᱟᱫᱟ, ᱟᱵᱟᱨ ᱜᱟᱯᱟ ᱨᱚᱠᱚᱭ ᱞᱟᱝ ᱪᱟᱞᱟᱜᱼᱟ ᱦᱟᱸᱜ, ᱫᱚᱨᱠᱟᱨ ᱯᱟᱲᱟᱜ ᱠᱷᱟᱡ᱾ ᱡᱚᱛᱚ ᱦᱚᱲ ᱵᱚᱱ ᱪᱟᱞᱟᱜᱼᱟ, ᱨᱚᱠᱚᱭ ᱵᱚᱱ ᱦᱟᱞᱟᱝ ᱠᱚᱣᱟ, ᱢᱟᱴᱷ ᱠᱷᱚᱡ ᱟᱹᱥᱩᱞ ᱠᱚᱣᱟ᱾ ᱟᱨ ᱨᱚᱠᱚᱡ ᱛᱮᱵᱚᱱ ᱡᱚᱢᱟ ᱠᱷᱟᱹᱞᱤ᱾ ᱦᱮᱸ, ᱟᱨ ᱨᱚᱠᱚᱡ ᱛᱮᱵᱚᱱ ᱡᱚᱢᱟ᱾ ᱦᱮᱸ, ᱡᱚᱨᱚᱜ ᱠᱟᱱ ᱛᱟᱦᱮᱸ, ᱟᱫᱚᱧ ᱢᱮᱱᱫᱟ ᱵᱚᱫᱷᱚᱭ ᱤᱭᱟᱹ ᱥᱤᱠᱲᱤᱡ ᱠᱚ ᱜᱮᱨ ᱠᱟᱫᱤᱧᱟ ᱵᱚᱫᱷᱚᱭ, ᱤᱧ ᱫᱚ ᱚᱱᱠᱟ ᱡᱮ ᱦᱚᱞᱟ ᱡᱷᱟᱹᱲᱤᱧ ᱜᱟᱥᱟᱣ ᱫᱟ᱾ ᱦᱮᱸ, ᱜᱟᱥᱟᱣ ᱥᱟᱯᱷᱟ ᱠᱤᱫᱟᱹᱧ᱾ ᱦᱮᱸ, ᱦᱮᱸ᱾ ᱛᱤᱦᱤᱧ ᱟᱵᱟᱨ ᱫᱚ ᱠᱟᱱᱟ ᱚᱠᱚᱭ? ᱤᱧ ᱫᱚ ᱴᱷᱚ ᱡᱚᱨᱚ ᱠᱟᱱᱟ ᱚᱛ ᱨᱮ, ᱦᱮᱸ, ᱫᱤᱱ ᱫᱚ ᱪᱮᱫ ᱡᱚᱨᱚ ᱠᱟᱱᱟ ᱢᱟᱭᱟᱢ᱾ ᱫᱤᱭᱮ ᱧᱮᱞᱮᱫ ᱠᱟᱱᱟ ᱡᱟᱦᱟᱸ ᱡᱟᱸᱜᱟ ᱠᱷᱚᱱ ᱜᱮ ᱢᱟᱭᱟᱢ ᱦᱤᱡᱩᱜ ᱠᱟᱱᱟ᱾ ᱜᱚᱡᱚᱜ ᱠᱟᱱᱟ ᱥᱮ ᱪᱤᱠᱟᱹᱜ ᱠᱟᱱᱟ? ᱱᱤᱭᱟᱹ ᱡᱚᱛᱚ ᱨᱟᱢᱟ ᱜᱚᱡ ᱩᱛᱟᱹᱨᱚᱜᱼᱟ, ᱱᱤᱭᱟᱹ ᱯᱩᱨᱟᱹ ᱨᱟᱢᱟ ᱜᱮ᱾ ᱱᱚᱸᱰᱮ ᱡᱟᱹᱞᱤ ᱜᱮᱭᱟ, ᱚᱱᱟ ᱡᱟᱹᱞᱤ, ᱤᱭᱟᱹ, ᱚᱸᱰᱮ ᱫᱚ ᱵᱟᱝ ᱞᱟᱴᱷᱮ ᱠᱟᱱᱟ᱾ ᱚᱱᱟ ᱡᱟᱹᱞᱤ ᱨᱟᱢᱟ ᱨᱮᱜᱮ ᱠᱚᱴᱮᱡ ᱞᱮᱱᱟ, ᱵᱩᱡᱷᱟᱹᱣ? ᱚᱱᱟ ᱡᱟᱹᱞᱤ ᱠᱷᱟᱹᱛᱤᱨ ᱛᱮ ᱚᱱᱟ ᱡᱟᱹᱞᱤ ᱨᱟᱢᱟ ᱜᱮ ᱡᱚᱥ ᱠᱟᱱᱟ᱾ ᱫᱚᱢᱮ ᱢᱟᱭᱟᱢ, ᱥᱮᱭᱟ ᱢᱟᱭᱟᱢ ᱛᱩᱫᱩᱜ ᱠᱟᱱᱟ᱾ ᱫᱤᱭᱮ ᱚᱱᱟ ᱥᱮᱭᱟ ᱢᱟᱭᱟᱢ ᱛᱩᱫᱩᱜ ᱠᱟᱱᱟ, ᱵᱩᱡᱷᱟᱹᱣ? ᱡᱮᱴᱟ ᱵᱟᱹᱲᱛᱤ ᱚᱱᱟ ᱢᱟᱭᱟᱢ ᱛᱩᱫ ᱦᱚᱪᱚᱣᱟᱜ ᱠᱟᱱᱟ᱾ ᱟᱪᱪᱷᱟ, ᱵᱨᱳᱠᱮᱱ ᱦᱟᱨᱴ ᱠᱚᱢᱮᱱᱴ ᱠᱟᱱ ᱛᱟᱵᱚᱱᱟ, ᱠᱚᱢᱮᱱᱴ ᱠᱟᱜ ᱛᱟᱵᱚᱱᱟᱭ, ᱮᱭᱟᱱ ᱞᱟᱹᱭ ᱦᱚᱸ ᱞᱟᱹᱴᱩ ᱜᱮᱛᱟᱱᱭᱟ ᱦᱤᱞᱤ, ᱚᱲᱟᱜ ᱛᱮ ᱡᱟᱹᱥᱛᱤ ᱡᱚᱢ ᱫᱟ, ᱚᱱᱟᱛᱮ ᱡᱟᱹᱥᱛᱤ ᱜᱮ᱾ ᱚ, ᱟᱭᱟᱜ, ᱢᱟᱱᱮ, ᱟᱭᱟᱜ ᱞᱟᱡ ᱦᱚᱸ ᱞᱟᱹᱴᱩ ᱜᱮᱛᱟᱭᱟ, ᱚᱱᱟᱛᱮ ᱡᱟᱹᱥᱛᱤ ᱜᱤᱧ ᱡᱚᱢᱟ᱾ ᱟᱪᱪᱷᱟ, ᱴᱷᱤᱠ᱾ ᱚᱱᱟ ᱢᱟ ᱟᱹᱰᱤ ᱱᱟᱯᱟᱭ᱾ ᱧᱮᱞ ᱛᱟᱢᱟᱹᱧ ᱛᱤᱱ ᱢᱟᱨᱟᱝ ᱞᱟᱡ ᱦᱮᱱᱟᱜ ᱟᱠᱟᱫ ᱛᱟᱢᱟ, ᱛᱤᱱ ᱢᱟᱨᱟᱝ ᱞᱟᱡ ᱞᱟᱹᱴᱩ ᱜᱮᱛᱟᱢᱟ᱾ ᱵᱤᱱᱳᱫ ᱦᱮᱢᱵᱨᱚᱢ ᱠᱚᱢᱮᱱᱴ ᱠᱟᱱ ᱛᱟᱵᱚᱱᱟᱭ, ᱚᱠᱟ ᱠᱷᱚᱱᱟᱜ ᱠᱟᱱᱟ ᱵᱮᱱ? ᱟᱹᱞᱤᱧ ᱫᱚ ᱳᱭᱮᱥᱴ ᱵᱮᱝᱜᱚᱞ ᱨᱮᱱ ᱠᱟᱱᱟᱞᱤᱧ, ᱯᱩᱨᱵᱚ ᱵᱚᱨᱫᱷᱚᱢᱟᱱ᱾ ᱟᱢ ᱫᱚ ᱚᱠᱟ ᱠᱷᱚᱱ ᱠᱚᱢᱮᱱᱴ ᱠᱟᱱ ᱛᱟᱵᱚᱱᱟ? ᱩᱥᱟᱹᱨᱟ ᱞᱟᱹᱭ ᱜᱚᱫ ᱛᱟᱵᱚᱱ ᱢᱮ᱾ ᱞᱮᱠᱷᱟᱡ ᱟᱹᱰᱤ ᱱᱟᱯᱟᱭ ᱦᱩᱭᱩᱜᱼᱟ᱾ ᱟᱪᱪᱷᱟ, ᱵᱨᱳᱠᱮᱱ ᱦᱟᱨᱴ ᱠᱚᱢᱮᱱᱴ ᱠᱟᱱ ᱛᱟᱵᱚᱱᱟ, ᱴᱷᱤᱠ ᱜᱮᱭᱟ ᱦᱤᱞᱤ, ᱴᱷᱤᱠ ᱜᱮᱭᱟ, ᱠᱟᱹᱢᱤ ᱛᱟᱵᱚᱱ ᱢᱮ᱾ ᱦᱮᱸ, ᱵᱮᱥ ᱴᱷᱤᱠ ᱜᱮᱭᱟ᱾ ᱟᱨ ᱱᱤᱱᱟᱹᱜ ᱟᱨᱚ ᱦᱤᱡᱩᱜ ᱠᱟᱱᱟ, ᱚᱱᱟ ᱠᱚᱨᱮ ᱡᱟᱣᱨᱟ ᱠᱟᱱᱟ᱾ ᱥᱩᱫᱷᱩ ᱵᱟᱝ ᱥᱮ ᱠᱟᱱᱟ? ᱵᱟᱝ ᱥᱮ ᱦᱮᱸ᱾ ᱦᱮᱸ᱾ ᱟᱨ ᱟᱞᱚᱢ ᱞᱟᱹᱭ ᱰᱟᱠᱛᱟᱨ᱾ ᱟᱹᱜᱩ ᱦᱮᱡ ᱞᱮᱱ ᱜᱮ᱾ ᱵᱤᱱᱳᱫ ᱦᱮᱢᱵᱨᱚᱢ ᱠᱚᱢᱮᱱᱴ ᱠᱟᱱ ᱛᱟᱵᱚᱱᱟᱭ ᱠᱤ ᱵᱚᱦᱩᱛ ᱫᱤᱱ, ᱥᱮ ᱪᱮᱫ ᱞᱟᱹᱭ ᱫᱟ? ᱵᱚᱦᱩᱛ ᱫᱤᱱ᱾ ᱵᱚᱦᱩᱛ ᱫᱤᱱ ᱢᱟᱱᱮ, ᱦᱮᱸ, ᱵᱚᱦᱩᱛ ᱫᱤᱱ ᱢᱟᱱᱮ᱾ ᱵᱚᱦᱩᱛ ᱫᱤᱱ ᱫᱤᱱ, ᱵᱚᱦᱩᱛ ᱫᱤᱱ ᱛᱤᱦᱤ, ᱵᱚᱦᱩ ᱫᱤᱫᱤ, ᱥᱮ ᱵᱚᱦᱩ ᱫᱤᱫᱤ, ᱵᱚᱦᱩ ᱫᱤᱫᱤ᱾ ᱪᱮᱫ ᱮᱢ ᱞᱟᱹᱭ ᱦᱚᱪᱚᱭᱮᱫᱟ? ᱢᱚᱡᱽ ᱛᱮ ᱠᱚᱢᱮᱱᱴ ᱛᱟᱵᱚᱱ ᱢᱮ᱾ ᱵᱟᱝ ᱵᱩᱡᱷᱟᱹᱣ ᱞᱮᱱ ᱛᱟᱢᱟ᱾ ᱵᱚᱦᱩ ᱫᱤᱱ ᱞᱟᱹᱭ ᱫᱟ ᱥᱮ ᱵᱚᱦᱩᱛ ᱫᱤᱱ ᱞᱟᱹᱭ ᱫᱟ? ᱪᱮᱫ ᱮᱢ ᱞᱟᱹᱭ ᱦᱚᱪᱚ ᱠᱮᱫᱟ? ᱵᱟᱝ ᱵᱩᱡᱷᱟᱹᱣ ᱞᱮᱱ ᱛᱟᱢᱟ, ᱢᱚᱡᱽ ᱛᱮ ᱠᱚᱢᱮᱱᱴ ᱢᱮ᱾ ᱵᱤᱱᱳᱫ ᱦᱮᱢᱵᱨᱚᱢ ᱠᱚᱢᱮᱱᱴ ᱠᱟᱱ ᱛᱟᱵᱚᱱᱟ, ᱵᱚᱦᱩᱛ ᱫᱤᱱ ᱱᱮᱦᱤ, ᱵᱚᱦᱩᱛ ᱫᱤᱱ ᱥᱮ, ᱵᱚᱦᱩᱛ ᱫᱤᱱ ᱥᱮ, ᱪᱮᱫ ᱪᱚ ᱵᱚᱦᱩᱛ ᱫᱤᱱ ᱥᱮ, ᱵᱚᱦᱩᱛ ᱫᱤᱱ ᱱᱮᱦᱤ, ᱵᱚᱦᱩᱛ ᱫᱤᱱ ᱫᱚ ᱵᱟᱝ, ᱛᱟᱦᱞᱮ ᱪᱮᱫ? ᱵᱚᱦᱩᱛ ᱫᱤᱱ ᱥᱮ᱾ ᱵᱟᱹᱧ ᱵᱩᱡᱷᱟᱹᱣ ᱞᱮᱫ ᱛᱟᱢᱟ, ᱡᱩᱫᱟᱹᱱ ᱵᱷᱟᱥᱟ ᱛᱮ ᱠᱚᱢᱮᱱᱴ ᱢᱮ, ᱵᱟᱝᱞᱟ ᱛᱮ ᱵᱟᱠᱷᱟᱡ ᱤᱝᱞᱤᱥ ᱛᱮ ᱞᱟᱹᱭ ᱢᱮ, ᱛᱟᱦᱞᱮ ᱥᱟᱱᱛᱟᱲᱤ ᱛᱮ ᱠᱚᱢᱮᱱᱴ ᱛᱟᱵᱚᱱ ᱢᱮ᱾ ᱵᱟᱹᱧ ᱵᱩᱡᱷᱟᱹᱣ ᱞᱮᱫ ᱛᱟᱢᱟ᱾ ᱯᱚᱧᱪᱤᱛ ᱥᱮ, ᱯᱚᱧᱪᱤᱛ ᱥᱮ, ᱥᱮ ᱡᱟᱭᱦᱳᱠ, ᱯᱚᱧᱪᱤᱛ ᱥᱮ, ᱤᱧ ᱦᱚᱸ ᱟᱨᱦᱚᱸ ᱵᱟᱹᱧ ᱵᱩᱡᱷᱟᱹᱣ ᱞᱮᱫᱟ᱾ ᱵᱟᱝᱞᱟ ᱛᱮ ᱠᱚᱢᱮᱱᱴ ᱛᱟᱵᱚᱱ ᱥᱮ, ᱪᱮᱫ ᱮᱢ ᱞᱟᱹᱭ ᱦᱚᱪᱚ ᱠᱮᱫᱟ? ᱵᱟᱠᱷᱟᱡ ᱟᱵᱚ ᱥᱟᱱᱛᱟᱲ, ᱦᱮᱸ, ᱵᱟᱝᱞᱟ ᱛᱮ ᱵᱟᱠᱷᱟᱡ ᱤᱝᱞᱤᱥ ᱛᱮ ᱵᱟᱠᱷᱟᱡ ᱦᱤᱱᱫᱤ ᱛᱮ ᱠᱚᱢᱮᱱᱴ ᱛᱟᱵᱚᱱ ᱥᱮ᱾ ᱦᱤᱱᱫᱤ ᱛᱮᱢᱟ ᱟᱨ ᱵᱟᱢ ᱵᱩᱡᱽ ᱫᱟᱲᱮᱭᱟᱜᱼᱟ᱾ ᱟᱫᱚ ᱤᱭᱟᱹ ᱫᱚ ᱵᱟᱱᱟᱢ ᱛᱚ ᱤᱭᱟᱹ ᱤᱝᱞᱤᱥ ᱛᱮ ᱛᱟᱦᱮᱱ ᱛᱟᱭᱟ ᱵᱟᱝ, ᱚᱱᱟ ᱛᱮᱜᱮ ᱵᱩᱡᱷᱟᱹᱣᱟ᱾ ᱚᱠᱟ ᱠᱷᱚᱱ ᱡᱚᱨᱚ ᱤᱫᱤᱭᱮᱫ ᱠᱟᱱ? ᱡᱚᱨᱚ ᱫᱚ ᱵᱟᱝ, ᱚᱸᱰᱮ ᱤᱭᱟᱹ ᱞᱮᱵᱮᱫ ᱢᱮ, ᱚᱱᱟᱛᱮ ᱤᱭᱟᱹ᱾ ᱡᱟᱦᱟᱸ ᱨᱮ ᱞᱮᱵᱮᱫ ᱡᱚᱥ ᱠᱟᱱᱟ ᱥᱮ? ᱵᱟᱹᱧ ᱞᱮᱵᱮᱫ ᱡᱚᱥ ᱠᱟᱱᱟ ᱭᱟ, ᱱᱤᱛᱚᱝ ᱪᱟᱯ ᱵᱟᱭ ᱧᱟᱢ ᱞᱮᱠᱷᱟᱱ ᱚᱱᱟ ᱤᱭᱟᱹ ᱢᱟᱭᱟᱢ ᱩᱰᱩᱠᱚᱜ ᱠᱟᱱᱟ᱾ ᱟᱨ ᱟᱭᱢᱟ ᱦᱚᱲ ᱜᱮ ᱞᱟᱭᱤᱵᱷ ᱨᱮᱯᱮ ᱦᱤᱡᱩᱜ ᱠᱟᱱ ᱛᱟᱵᱚᱱᱟ, ᱠᱚᱢᱮᱱᱴ ᱛᱟᱵᱚᱱ ᱯᱮ ᱩᱥᱟᱹᱨᱟ ᱩᱥᱟᱹᱨᱟ ᱛᱮ᱾ ᱱᱤᱭᱟᱹ ᱨᱮᱢᱟ ᱛᱚᱢ ᱜᱚᱡ ᱪᱟᱵᱟᱭᱮᱱᱟ, ᱱᱤᱭᱟᱹ ᱨᱮᱫᱚ ᱜᱚᱡ ᱪᱟᱵᱟᱜᱼᱟ ᱟᱥᱛᱮ ᱟᱥᱛᱮ, ᱱᱤᱭᱟᱹ ᱨᱮᱫᱚ ᱵᱟᱝ ᱛᱟᱦᱮᱱᱟ᱾ ᱞᱟᱭᱤᱠ ᱛᱟᱵᱚᱱ ᱯᱮ ᱡᱚᱛᱚ ᱦᱚᱲ ᱜᱮ, ᱠᱚᱢᱮᱱᱴ ᱜᱚᱫ ᱛᱟᱵᱚᱱ ᱯᱮ ᱩᱥᱟᱹᱨᱟ ᱩᱥᱟᱹᱨᱟ ᱛᱮ, ᱞᱟᱭᱤᱠ ᱛᱟᱵᱚᱱ ᱯᱮ᱾ ᱟᱨ ᱞᱟᱭᱤᱵᱷ ᱨᱮ ᱟᱭᱢᱟ ᱦᱚᱲ ᱠᱚ ᱦᱤᱡᱩᱜ ᱠᱟᱱ ᱛᱟᱵᱚᱱᱟ᱾ ᱡᱟᱸᱜᱟ ᱢᱟ ᱚᱱᱮ ᱜᱮ ᱨᱟᱠᱟᱵ ᱠᱟᱱ ᱜᱮ᱾ ᱦᱟᱹᱥᱩ ᱵᱟᱝ ᱦᱟᱹᱥᱩᱭᱮᱫ ᱢᱮᱭᱟ? ᱵᱟᱝ ᱦᱟᱹᱥᱩᱭᱤᱫᱤᱧ ᱠᱟᱱᱟ ᱭᱟ, ᱢᱮᱛᱟᱢ ᱠᱟᱹᱱᱟᱹᱧ ᱵᱟᱝ ᱦᱟᱹᱥᱩᱭᱤᱫᱤᱧ ᱠᱟᱱᱟ᱾ ᱠᱚᱢᱮᱱᱴ ᱜᱚᱫ ᱛᱟᱵᱚᱱ ᱯᱮ, ᱠᱚᱢᱮᱱᱴ ᱜᱚᱫ ᱛᱟᱵᱚᱱ ᱯᱮ, ᱞᱟᱭᱤᱠ ᱜᱚᱫ ᱛᱟᱵᱚᱱ ᱯᱮ, ᱩᱥᱟᱹᱨᱟ ᱩᱥᱟᱹᱨᱟ ᱛᱮ᱾ ᱟᱭᱢᱟ ᱦᱚᱲ ᱯᱮ ᱦᱤᱡᱩᱜ ᱠᱟᱱ ᱛᱟᱵᱚᱱᱟ, ᱯᱮ ᱞᱟᱭᱤᱠ ᱠᱟᱱ ᱛᱟᱵᱚᱱᱟ, ᱯᱮ ᱠᱚᱢᱮᱱᱴ ᱠᱟᱱ ᱛᱟᱵᱚᱱᱟ᱾ ᱵᱷᱤᱰᱤᱭᱳ ᱛᱚ ᱵᱮᱱᱟᱣ ᱦᱩᱭᱩᱜᱼᱟ, ᱪᱟᱵᱟᱭᱮᱱᱟ, ᱨᱤᱪᱟᱨᱡᱽ ᱦᱩᱭᱩᱜᱼᱟ᱾ ᱠᱷᱟᱛᱚᱢ ᱦᱳ ᱨᱟᱦᱟ ᱦᱮ ᱰᱮᱴᱟ, ᱪᱟᱵᱟ ᱴᱷᱤᱠ ᱠᱟᱱᱟ ᱰᱮᱴᱟ᱾ ᱡᱚᱢ ᱧᱩ ᱨᱮ ᱟᱢ ᱤᱭᱟᱹ ᱵᱳᱭᱮᱢ ᱧᱮᱞ ᱫᱟ ᱥᱮ? ᱦᱮᱸ, ᱵᱳᱭ ᱧᱮᱞ ᱫᱟ, ᱵᱳᱭ ᱫᱚ ᱵᱟᱹᱧ ᱧᱮᱞ ᱠᱟᱫᱟ᱾ ᱛᱤᱦᱤᱧ ᱛᱤᱱ ᱜᱷᱟᱹᱲᱤᱡ ᱦᱩᱭᱱᱟ ᱧᱮᱞ ᱢᱮ, ᱟᱹᱰᱤ ᱜᱷᱟᱹᱲᱤᱡ ᱦᱩᱭᱱᱟ᱾ ᱩᱱᱟᱹᱜ ᱫᱤᱱ ᱵᱟᱭ ᱚᱨᱮᱫ ᱠᱟᱱ ᱛᱟᱦᱮᱸ, ᱱᱮᱛᱟᱨ ᱫᱤᱱ ᱫᱚ ᱚᱨ ᱮᱫᱟ᱾ ᱛᱤᱦᱤᱧ ᱫᱚ ᱨᱤᱢᱤᱞ ᱠᱟᱫᱟ, ᱚᱱᱟᱛᱮ ᱟᱨᱚ ᱵᱮᱥᱤ ᱚᱨ ᱮᱫᱟ᱾ ᱨᱤᱢᱤᱞ ᱞᱮᱠᱷᱟᱡ ᱟᱨ ᱱᱮᱴᱣᱟᱨᱠ ᱛᱟᱲᱟᱛᱟᱲᱤ ᱵᱟᱭ ᱧᱟᱢᱟ, ᱚᱱᱟᱛᱮ ᱟᱨᱚ ᱵᱮᱥᱤ᱾ ᱟᱨ ᱨᱤᱢᱤᱞ ᱵᱟᱝ ᱛᱟᱦᱮᱱ ᱠᱷᱟᱡ ᱛᱟᱦᱞᱮ ᱤᱭᱟᱹ ᱵᱟᱝ᱾ ᱪᱟᱵᱟᱜ ᱛᱟᱢ ᱛᱟᱦᱞᱮ? ᱵᱟᱝ᱾ ᱛᱷᱚᱲᱟᱢ ᱫᱚᱦᱚᱭᱟ? ᱵᱟᱝ ᱦᱩᱭᱩᱜᱼᱟ, ᱵᱷᱤᱰᱤᱭᱳ ᱵᱮᱱᱟᱣ᱾ ᱟᱨ ᱵᱷᱤᱰᱤᱭᱳ ᱵᱮᱱᱟᱣ ᱦᱩᱭᱩᱜᱼᱟ ᱟᱵᱟᱨ, ᱛᱷᱚᱲᱟ ᱰᱮᱴᱟ ᱠᱚᱢ ᱜᱮᱛᱟᱞᱮᱭᱟ᱾ ᱟᱨ ᱛᱮᱦᱮᱧ ᱫᱚ ᱱᱚᱝᱠᱟ ᱜᱮ, ᱟᱵᱟᱨ ᱜᱟᱯᱟ ᱞᱮ ᱦᱤᱡᱩᱜᱼᱟ ᱦᱟᱸᱜ ᱞᱟᱭᱤᱵᱷ ᱨᱮ᱾ ᱛᱟᱦᱞᱮ ᱢᱩᱪᱟᱹᱫ ᱢᱮ, ᱦᱮᱸ, ᱪᱟᱵᱟᱭ ᱢᱮ᱾ ᱟᱨᱮ, ᱵᱟᱹᱞᱤ ᱠᱟᱱᱟ ᱛᱚ᱾ ᱟᱪᱪᱷᱟ, ᱛᱚᱠᱚᱭ ᱢᱩᱨᱢᱩ, ᱛᱚᱠᱚᱭ ᱢᱩᱨᱢᱩ ᱠᱚᱢᱮᱱᱴ ᱠᱟᱱ ᱛᱟᱵᱚᱱᱟ, "क्या भाभी जी हाल चाल ठीक है?" भाभी जी से पूछो क्या हाल चाल है। भाभी जी को ᱞᱟᱹᱭ ᱢᱮ ᱪᱮᱫ ᱞᱮᱠᱟ ᱢᱮᱱᱟᱜ ᱟᱠᱟᱫ ᱢᱮᱭᱟ? ᱦᱮᱸ, ᱱᱟᱯᱟᱭ ᱩᱱᱤ ᱟᱵᱟᱨ ᱦᱤᱱᱫᱤ ᱵᱟᱭ ᱵᱩᱡᱷᱟᱹᱣ ᱛᱟᱵᱚᱱᱟ᱾ ᱦᱤᱱᱫᱤ ᱛᱮ ᱞᱟᱹᱭ ᱫᱟᱲᱮ ᱛᱤᱧ ᱯᱮ᱾ ᱦᱤᱱᱫᱤ ᱛᱮ ᱵᱟᱹᱧ ᱵᱟᱲᱟᱭᱟ᱾ ᱦᱚᱲ ᱛᱮ ᱞᱟᱹᱭ ᱢᱮ᱾ ᱦᱮᱸ, ᱱᱟᱯᱟᱭ ᱜᱮ ᱦᱤᱱᱟᱹᱧ ᱠᱟᱫᱤᱧᱟ, ᱵᱮᱥ ᱜᱮ ᱦᱤᱱᱟᱹᱧ ᱠᱟᱫᱤᱧᱟ᱾ ᱟᱢ ᱜᱮ ᱪᱮᱫ ᱞᱮᱠᱟ ᱦᱮᱱᱟᱜ ᱠᱟᱜ ᱢᱮᱭᱟ? ᱟᱢ ᱦᱤᱱᱫᱤ ᱛᱮᱢ ᱞᱟᱹᱭᱟᱹᱧ ᱠᱟᱱᱟ, ᱤᱧ ᱦᱚᱲ ᱛᱮᱧ ᱞᱟᱹᱭᱟᱢ ᱠᱟᱱᱟ᱾ ᱤᱧ ᱦᱤᱱᱫᱤ ᱛᱮ ᱨᱚᱲ ᱵᱟᱹᱧ ᱵᱟᱲᱟᱭᱟ ᱵᱟᱝ? ᱟᱢ ᱜᱮ ᱞᱟᱹᱭ ᱢᱮ, ᱪᱮᱫ ᱞᱮᱠᱟ ᱦᱮᱱᱟᱜ ᱠᱟᱜ ᱢᱮᱭᱟ? ᱪᱮᱫ ᱠᱚᱯᱮ ᱪᱤᱠᱟᱹ ᱵᱟᱲᱟᱭᱮᱫᱟ? ᱟᱨ ᱠᱚᱢᱮᱱᱴ ᱨᱮ ᱞᱟᱹᱭ ᱛᱟᱵᱚᱱ ᱯᱮ᱾ ᱵᱟᱝ, ᱵᱟᱝ, ᱵᱟᱝ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱹᱰᱤ ᱜᱷᱟᱹᱲᱤᱡ ᱞᱟᱭᱤᱵᱷ ᱨᱮ ᱦᱮᱡ ᱦᱩᱭᱱᱟ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱟᱵᱟᱨ ᱜᱟᱯᱟ ᱱᱤᱝᱠᱟᱱ ᱵᱮᱲᱟ ᱥᱚᱢᱚᱭ ᱜᱮ ᱞᱟᱭᱤᱵᱷ ᱨᱮ ᱦᱤᱡᱩᱜ ᱦᱩᱭᱩᱜᱼᱟ᱾ ᱟᱨ ᱛᱮᱦᱮᱧ ᱜᱟᱯᱟ ᱫᱚ ᱚᱲᱟᱜ ᱨᱮᱜᱮ ᱦᱮᱱᱟᱜ ᱟᱠᱟᱫ ᱞᱤᱧᱟ᱾ ᱫᱟᱹᱱᱤ ᱠᱮᱞᱟ ᱞᱟᱭᱤᱵᱷ ᱨᱮᱞᱤᱧ ᱵᱮᱱᱟᱣᱟ, ᱞᱟᱭᱤᱵᱷ ᱨᱮᱞᱤᱧ ᱦᱤᱡᱩᱜᱼᱟ ᱫᱟᱹᱱᱤ ᱠᱮᱞᱟ᱾ ᱟᱨ ᱛᱟᱦᱞᱮ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱵᱟᱭ ᱵᱟᱭ, ᱴᱟᱴᱟ᱾ ᱟᱨ ᱚᱱᱠᱟ ᱜᱮ ᱡᱚᱛᱚ ᱦᱚᱲ ᱜᱮ ᱚᱱᱠᱟ ᱜᱮ ᱥᱟᱯᱳᱨᱴ ᱮᱢᱟᱞᱤᱧ ᱯᱮ᱾ ᱟᱨ ᱚᱱᱠᱟ ᱜᱮᱯᱮ ᱦᱤᱡᱩᱜᱼᱟ᱾ ᱠᱚᱢᱮᱱᱴ ᱛᱟᱵᱚᱱ ᱯᱮ᱾ ᱦᱤᱡᱩᱜ ᱢᱮ ᱟᱵᱟᱨ ᱠᱚᱢᱮᱱᱴ ᱠᱟᱛᱮ ᱯᱮ᱾ ᱛᱮᱦᱮᱧᱟᱜ ᱞᱟᱭᱤᱵᱷ ᱫᱚ ᱞᱟᱹᱭ ᱞᱟᱹᱭ ᱛᱮᱜᱮ ᱟᱵᱟᱨ ᱠᱚ ᱠᱚᱢᱮᱱᱴ ᱠᱮᱫᱟ᱾ ᱛᱚᱠᱚᱭ ᱢᱩᱨᱢᱩ, ᱛᱚᱠᱚᱭ ᱢᱩᱨᱢᱩ᱾ ᱦᱟᱭ᱾ ᱛᱚᱠᱚᱭ ᱢᱩᱨᱢᱩ ᱠᱚᱢᱮᱱᱴ ᱮᱫ ᱠᱟᱱ ᱛᱟᱵᱚᱱᱟᱭ, "काम धंधा नहीं है भाभी जी, काम धंधा नहीं है, काम आराम होगा।" ᱪᱮᱫ ᱫᱷᱟᱱᱫᱟ ᱫᱚ ᱪᱮᱫ ᱠᱟᱱ? ᱢᱟᱱᱮ ᱠᱟᱹᱢᱤ ᱵᱟᱹᱱᱩᱜ ᱛᱟᱢᱟ, ᱚᱱᱟᱭ ᱞᱟᱹᱭ ᱫᱟ᱾ ᱵᱟᱝ, ᱤᱧᱟᱹᱜ ᱠᱟᱹᱢᱤ ᱵᱟᱹᱱᱩᱜ ᱠᱟᱜ ᱛᱤᱧᱟᱹ᱾ ᱟᱢ ᱦᱤᱱᱫᱤ ᱛᱮᱢ ᱞᱟᱹᱭᱟᱹᱧ ᱠᱟᱱᱟ, ᱤᱧ ᱵᱟᱝᱞᱟ ᱛᱮᱧ ᱞᱟᱹᱭᱟᱢ ᱠᱟᱱᱟ, ᱢᱟᱱᱮ ᱦᱚᱲ ᱛᱮᱧ ᱞᱟᱹᱭᱟᱢ ᱠᱟᱱᱟ᱾ ᱤᱧᱟᱹᱜ ᱠᱟᱹᱢᱤ ᱵᱟᱹᱱᱩᱜᱼᱟ, ᱚᱱᱟ ᱛᱮᱜᱮ ᱫᱚᱧ ᱢᱮᱛᱟ ᱯᱮ ᱠᱟᱱᱟ, ᱤᱧᱟᱹᱜ ᱠᱟᱹᱢᱤ ᱵᱟᱹᱱᱩᱜᱼᱟ, ᱪᱟᱵᱟ ᱵᱟᱲᱟ ᱮᱱ ᱛᱤᱧ ᱤᱧᱟᱹᱜ ᱠᱟᱹᱢᱤ᱾ ᱜᱟᱯᱟ ᱠᱷᱚᱱ ᱫᱚ ᱫᱟᱹᱭᱱᱤ ᱠᱷᱮᱞᱳ ᱞᱟᱭᱤᱠ ᱨᱮᱧ ᱦᱤᱡᱩᱜ ᱛᱟᱵᱚᱱᱟ᱾ ᱟᱨ ᱚᱱᱠᱟ ᱜᱮ ᱥᱟᱯᱳᱨᱴ ᱮᱢᱟᱞᱤᱧ ᱯᱮ᱾ ᱠᱟᱹᱢᱤ ᱫᱚ ᱢᱮᱱᱟᱜ ᱜᱮᱭᱟ, ᱜᱟᱯᱟ ᱫᱚ ᱵᱟᱹᱱᱩᱜᱼᱟ ᱯᱮ ᱦᱤᱡᱩᱜᱼᱟ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱᱟ᱾ ᱟᱹᱰᱤ ᱜᱮ ᱞᱟᱭᱤᱵᱷ ᱨᱮ ᱦᱮᱡ ᱦᱩᱭ ᱠᱟᱱᱟ᱾ ᱟᱨ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱵᱟᱭ ᱵᱟᱭ, ᱴᱟᱴᱟ᱾ ᱟᱵᱟᱨ ᱯᱮ ᱦᱤᱡᱩᱜ ᱛᱟᱵᱚᱱᱟ᱾ ᱟᱨ ᱰᱮᱴᱟ ᱠᱚᱢ ᱜᱮᱭᱟ᱾ ᱵᱟᱭ ᱵᱟᱭ, ᱴᱟᱴᱟ᱾ ᱛᱮᱦᱮᱧᱟᱜ ᱞᱟᱭᱤᱵᱷ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱚᱸᱰᱮ ᱫᱚ ᱪᱮᱫ ᱮᱢ ᱧᱮᱞ ᱠᱚᱣᱟ? ᱩᱱᱠᱩ ᱟᱭᱢᱟ ᱦᱮᱱᱟᱜ ᱠᱚᱣᱟ᱾ ᱱᱚᱰᱮ ᱫᱚ ᱵᱟᱝ᱾ ᱚᱸᱰᱮ ᱫᱚᱢ ᱵᱟᱲᱟᱭ ᱜᱮᱭᱟ, ᱚᱠᱚᱭᱴᱟᱜ ᱠᱟᱱᱟ ᱯᱷᱟᱥᱴ ᱤᱧ ᱧᱮᱞᱟᱭ ᱢᱮ᱾ ᱵᱟᱭ ᱵᱟᱭ, ᱴᱟᱴᱟ᱾